ᱥᱟᱱᱟᱢ ᱠᱚ ᱥᱟᱹᱜᱩᱱ ᱫᱟᱨᱟᱢ ᱟᱨ ᱥᱟᱹᱜᱩᱱ ᱥᱮᱛᱟᱜ᱾ ᱱᱤᱛᱚᱜ ᱡᱟᱦᱟᱸ ᱟᱵᱚᱣᱟᱜ ᱯᱟᱲᱦᱟᱣ ᱥᱟᱛᱟᱢ ᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ ᱡᱟᱦᱟᱸ ᱛᱷᱟᱢᱵᱱᱮᱞ ᱨᱮ ᱢᱮᱱᱟᱜ ᱟᱠᱟᱫᱟ ᱚᱱᱟ᱾ ᱟᱨ ᱡᱟᱦᱟᱸ ᱱᱚᱰᱮ ᱠᱟᱹᱴᱤᱡ ᱱᱚᱰᱮ ᱥᱤᱞᱮᱵᱟᱥ ᱠᱟᱹᱴᱤᱡ ᱵᱚᱱ ᱜᱟᱞᱢᱟᱨᱟᱣᱟ ᱥᱮ ᱵᱚᱱ ᱧᱮᱞᱟ ᱡᱮ ᱡᱟᱦᱟᱸ ᱱᱚᱣᱟ ᱜᱟᱭᱟᱱ ᱠᱚ ᱥᱮ ᱠᱟᱹᱦᱱᱤ ᱠᱚ ᱥᱮ ᱚᱱᱚᱬᱦᱮ ᱠᱚ ᱡᱟᱦᱟᱱᱟᱜ ᱠᱚᱜᱮ ᱞᱟᱭᱤᱵᱷ ᱠᱞᱟᱥ ᱦᱩᱭᱩᱜ ᱠᱟᱱ ᱥᱮ ᱵᱷᱤᱰᱤᱭᱳ ᱛᱟᱞᱟᱛᱮ ᱱᱚᱰᱮ ᱟᱯᱞᱳᱰ ᱦᱩᱭᱩᱜ ᱠᱟᱱᱟ, ᱛᱚ ᱚᱱᱟ ᱠᱚ ᱧᱮᱞ ᱛᱟᱵᱚᱱ ᱯᱮ, ᱚᱠᱟ ᱠᱚ ᱠᱷᱚᱱ ᱵᱟ ᱪᱮᱫ ᱪᱮᱫ ᱠᱚ ᱯᱟᱲᱦᱟᱣ ᱦᱩᱭᱩᱜ ᱠᱟᱱᱟ, ᱦᱮᱸ ᱥᱮ᱾ ᱛᱚ ᱱᱚᱰᱮ ᱡᱟᱦᱟᱸ ᱵᱚᱱ ᱦᱤᱡᱩᱜ ᱠᱟᱱᱟ, ᱛᱮᱦᱮᱧ ᱡᱟᱦᱟᱸ ᱯᱟᱲᱦᱟᱣ ᱨᱮᱱᱟᱜ ᱥᱟᱛᱟᱢ ᱠᱟᱱᱟ, ᱡᱮ ᱱᱚᱰᱮ ᱧᱮᱞ ᱛᱟᱵᱚᱱ ᱯᱮ, ᱡᱟᱦᱟᱸ ᱫᱚ ᱢᱮᱱᱟᱜ ᱟᱠᱟᱫᱟ ᱡᱮ ᱱᱚᱜᱼᱚᱭ ᱱᱚᱰᱮ ᱜᱟᱭᱟᱱ ᱠᱚ ᱢᱩᱫᱽᱨᱮ ᱨᱮᱰᱤᱭᱳ ᱜᱟᱭᱟᱱ ᱦᱩᱭ ᱠᱟᱱᱟ, ᱯᱚᱨᱤᱢᱚᱞ ᱦᱮᱢᱵᱨᱚᱢ, ᱱᱚᱣᱟ ᱫᱚ ᱯᱟᱲᱦᱟᱣ ᱦᱩᱭ ᱠᱟᱱᱟ, ᱥᱮ ᱟᱨ ᱚᱱᱟ ᱜᱟᱭᱟᱱ ᱠᱚ ᱡᱟᱦᱟᱸ ᱠᱚ ᱛᱟᱦᱮᱸ ᱠᱟᱱᱟ, ᱛᱚ ᱥᱟᱱᱟᱢ ᱜᱟᱭᱟᱱ ᱠᱚᱜᱮ ᱚᱸᱰᱮ ᱠᱷᱚᱱᱟᱜ ᱯᱟᱲᱦᱟᱣ ᱦᱩᱭ ᱠᱟᱱ ᱛᱟᱵᱚᱱᱟ᱾ ᱤᱱᱟᱹ ᱯᱚᱨᱮ ᱛᱮᱦᱮᱧ ᱡᱟᱦᱟᱸ ᱵᱚᱱ ᱯᱟᱲᱦᱟᱜᱼᱟ ᱡᱮ ᱡᱩᱰᱟᱹᱥᱤ ᱜᱟᱭᱟᱱ ᱢᱟᱞᱟ, ᱵᱟᱫᱚᱞ ᱦᱮᱢᱵᱨᱚᱢ ᱜᱚᱢᱠᱮᱭᱟᱜ, ᱦᱮᱸᱥᱮ᱾ ᱛᱚ ᱱᱚᱣᱟ ᱜᱟᱭᱟᱱ ᱜᱮ ᱛᱮᱦᱮᱧ ᱡᱟᱦᱟᱸ ᱵᱚᱱ ᱯᱟᱲᱦᱟᱜᱼᱟ, ᱡᱟᱦᱟᱸ ᱧᱩᱛᱩᱢ ᱫᱚ ᱦᱩᱭᱩᱜ ᱠᱟᱱᱟ ᱥᱚᱨᱮᱥ ᱜᱟᱭᱟᱱ ᱯᱩᱛᱷᱤ ᱢᱮᱱᱛᱮ, ᱨᱮᱦᱚᱸ ᱚᱱᱟ ᱜᱟᱭᱟᱱ ᱠᱚᱜᱮ ᱢᱮᱱᱟᱜ ᱟᱠᱟᱫᱟ᱾ ᱚᱱᱟ ᱜᱟᱭᱟᱱ ᱠᱚᱜᱮ ᱡᱟᱦᱟᱸ ᱟᱵᱚᱣᱟᱜ ᱫᱚ ᱱᱚᱣᱟ ᱥᱤᱞᱮᱵᱟᱥ ᱨᱮᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱢᱮᱱᱟᱜ ᱟᱠᱟᱫᱟ, ᱦᱮᱸᱥᱮ᱾ ᱟᱨ ᱱᱚᱣᱟ ᱨᱮᱫᱚ ᱠᱤᱱᱛᱩ ᱡᱟᱦᱟᱸ ᱠᱚ ᱜᱟᱭᱟᱱ ᱛᱤᱱᱟᱹᱜ ᱦᱮᱱᱟᱜ ᱟᱠᱟᱫᱟ, ᱡᱮ ᱢᱟᱭᱟ ᱥᱩᱛᱟᱹᱢ ᱢᱮᱱᱟᱜ ᱟᱠᱟᱫᱟ, ᱛᱚ ᱚᱱᱟ ᱫᱚ ᱧᱮᱞᱟᱵᱚᱱ ᱯᱚᱨᱚᱵᱚᱨᱛᱤ ᱠᱷᱮᱛᱨᱮ, ᱦᱮᱸᱥᱮ᱾ ᱟᱨ ᱤᱱᱟᱹ ᱢᱟᱲᱟᱝ ᱨᱮ ᱡᱟᱦᱟᱸ ᱠᱚ ᱮᱢ ᱞᱮᱱ ᱠᱟᱹᱦᱱᱤ ᱛᱚᱯᱮ, ᱜᱟᱛᱷᱟᱣ ᱢᱟᱞᱟ, ᱚᱱᱟ ᱠᱚᱨᱮᱱᱟᱜ ᱠᱟᱹᱦᱱᱤ ᱠᱚᱫᱚ ᱵᱟᱲᱟᱭ ᱦᱩᱭ ᱠᱟᱱᱟ, ᱥᱮ ᱚᱱᱟ ᱨᱮᱱᱟᱜ ᱡᱟᱦᱟᱸ ᱠᱩᱠᱞᱤ ᱛᱮᱞᱟ ᱠᱚ, ᱚᱱᱟ ᱠᱚᱦᱚᱸ ᱠᱤᱱᱛᱩ ᱜᱟᱞᱚᱪ ᱟᱠᱟᱱᱟ, ᱦᱮᱸᱥᱮ᱾ ᱤᱱᱟᱹ ᱯᱚᱨᱮ ᱡᱩᱫᱤ ᱵᱚᱱ ᱧᱮᱞᱟ, ᱡᱟᱦᱟᱸ ᱫᱚ ᱢᱮᱱᱟᱜ ᱟᱠᱟᱫᱟ, ᱟᱹᱨᱥᱤ ᱢᱮᱱᱟᱜ ᱟᱠᱟᱫ ᱜᱮᱭᱟ, 101 ᱠᱟᱹᱦᱱᱤ ᱢᱮᱱᱟᱜ ᱟᱠᱟᱫ ᱜᱮᱭᱟ᱾ ᱛᱚ ᱚᱸᱰᱮ ᱠᱷᱚᱱᱟᱜ ᱠᱚᱛᱚᱠ ᱜᱩᱞᱟᱹ ᱠᱟᱹᱦᱱᱤ ᱦᱚᱸ ᱯᱟᱲᱦᱟᱣ ᱦᱩᱭ ᱠᱟᱱᱟ, ᱦᱮᱸᱥᱮ᱾ ᱚᱱᱟ ᱠᱚᱵᱚᱱ ᱛᱟᱭᱚᱢ ᱛᱟᱭᱚᱢ ᱛᱮᱵᱚᱱ ᱯᱟᱲᱦᱟᱜᱼᱟ᱾ ᱛᱚ ᱱᱚᱣᱟ ᱛᱟᱦᱮᱸ ᱠᱟᱱᱟ ᱡᱮ ᱛᱮᱦᱮᱧ ᱡᱟᱦᱟᱸ ᱵᱚᱱ ᱯᱟᱲᱦᱟᱜᱼᱟ, ᱱᱚᱣᱟ ᱫᱚ ᱥᱤᱞᱮᱵᱟᱥ ᱨᱮᱱᱟᱜ ᱚᱠᱟ ᱴᱷᱮᱱ ᱢᱮᱱᱟᱜ ᱟᱠᱟᱫᱟ, ᱵᱟᱝ ᱚᱠᱟ ᱠᱚ ᱴᱷᱮᱱ ᱠᱷᱚᱱ ᱯᱟᱲᱦᱟᱜ ᱦᱩᱭᱩᱜ ᱠᱟᱱᱟ, ᱦᱮᱸ ᱥᱮ᱾ ᱡᱟᱦᱟᱸᱭ ᱠᱚ ᱡᱩᱫᱤ ᱵᱟᱝ ᱯᱮ ᱵᱩᱡᱽ ᱫᱟᱲᱮᱭᱟᱜ ᱠᱟᱱᱟ, ᱩᱱᱠᱩ ᱞᱟᱹᱜᱤᱫ ᱜᱮ ᱱᱚᱣᱟ ᱥᱤᱞᱮᱵᱟᱥ ᱦᱚᱸ ᱩᱫᱩᱜ ᱦᱩᱭᱩᱜ ᱠᱟᱱᱟ, ᱚᱱᱟ ᱦᱚᱛᱮᱡ ᱛᱮ ᱡᱮ ᱚᱠᱟᱨᱮ ᱱᱚᱣᱟ ᱫᱚ ᱢᱮᱱᱟᱜ ᱟᱠᱟᱫᱟ ᱢᱮᱱᱛᱮ, ᱦᱮᱸ ᱥᱮ᱾ ᱱᱚᱣᱟ ᱛᱟᱦᱮᱸ ᱠᱟᱱᱟ ᱱᱚᱰᱮ ᱥᱤᱞᱮᱵᱟᱥ, ᱱᱚᱰᱮ ᱧᱮᱞ ᱛᱟᱵᱚᱱ ᱯᱮ, ᱦᱮᱸ ᱥᱮ᱾ ᱛᱚ ᱟᱨ ᱢᱤᱫ ᱤᱱᱟᱹ ᱯᱚᱨᱮ ᱡᱟᱦᱟᱸ ᱵᱚᱱ ᱧᱮᱞᱟ ᱡᱮ ᱱᱚᱜᱼᱚ ᱱᱟᱴᱟᱜ, ᱡᱟᱦᱟᱸ ᱫᱚ ᱦᱩᱭᱩᱜ ᱠᱟᱱᱟ ᱡᱮ ᱱᱚᱣᱟ ᱠᱟᱱᱟ, ᱦᱮᱸ ᱥᱮ᱾ ᱦᱚᱸᱜᱼᱚ ᱱᱟ ᱡᱟᱦᱟᱸ ᱠᱟᱱᱟ ᱥᱟᱵ ᱥᱟᱠᱟᱢ, ᱱᱚᱰᱮ ᱧᱮᱞ ᱛᱟᱵᱚᱱ ᱯᱮ ᱡᱮ ᱥᱚᱨᱮᱥ ᱜᱟᱭᱟᱱ ᱢᱮᱱᱫᱚ ᱯᱳᱭᱞᱳ ᱦᱟᱹᱴᱤᱧ ᱡᱟᱦᱟᱸ ᱢᱮᱱᱟᱜ ᱟᱠᱟᱫᱟ, ᱱᱚᱰᱮ ᱯᱮ ᱧᱮᱞ ᱫᱟᱲᱮᱭᱟᱜ ᱠᱟᱱᱟ ᱱᱚᱣᱟ ᱜᱟᱭᱟᱱ ᱯᱩᱛᱷᱤ᱾ ᱛᱚ ᱱᱚᱣᱟ ᱜᱟᱭᱟᱱ ᱯᱩᱛᱷᱤ ᱫᱚ ᱱᱚᱣᱟ ᱢᱮᱱᱟᱜ ᱟᱠᱟᱫᱟ ᱯᱳᱭᱞᱳ ᱦᱟᱹᱴᱤᱧ ᱨᱮ, ᱮᱵᱚᱝ ᱱᱚᱣᱟ ᱜᱮ ᱡᱩᱰᱟᱹᱥᱤ ᱜᱟᱭᱟᱱ ᱯᱩᱛᱷᱤ ᱡᱟᱦᱟᱸ ᱞᱮᱠᱟᱛᱮ ᱚᱱᱚᱞ ᱢᱮᱱᱟᱜ ᱟᱠᱟᱫᱟ, ᱦᱮᱸ ᱥᱮ, ᱱᱚᱣᱟ ᱵᱟᱫᱚᱞ ᱦᱮᱢᱵᱨᱚᱢ ᱜᱚᱢᱠᱮᱭᱟᱜ᱾ ᱟᱨ ᱱᱚᱣᱟ ᱜᱟᱭᱟᱱ ᱠᱚᱜᱮ ᱯᱟᱲᱦᱟᱣ ᱦᱩᱭᱩᱜᱼᱟ᱾ ᱤᱱᱟᱹ ᱯᱚᱨᱮ ᱡᱩᱫᱤ ᱵᱚᱱ ᱧᱮᱞᱟ, ᱡᱟᱦᱟᱸ ᱫᱚ ᱱᱚᱰᱮ ᱞᱟᱛᱟᱨ ᱥᱮᱫ ᱨᱟᱠᱟᱵ ᱞᱮᱠᱷᱟᱱ ᱱᱚᱰᱮ ᱡᱟᱦᱟᱸ ᱡᱟᱦᱟᱸ ᱜᱟᱭᱟᱱ ᱢᱮᱱᱟᱜ ᱟᱠᱟᱫᱟ ᱥᱟᱦᱟᱵ ᱥᱟᱠᱟᱢ ᱨᱮ, ᱱᱚᱰᱮ ᱧᱮᱞ ᱛᱟᱵᱚᱱ ᱯᱮ ᱥᱟᱦᱟᱵ ᱥᱟᱠᱟᱢ ᱨᱮ ᱡᱟᱦᱟᱸ ᱠᱚ ᱢᱮᱱᱟᱜ ᱟᱠᱟᱫᱟ, ᱡᱮ ᱥᱟᱦᱟᱵ ᱥᱟᱠᱟᱢ ᱨᱮ ᱢᱮᱱᱟᱜ ᱟᱠᱟᱫᱟ ᱛᱤᱱᱟᱹᱜ ᱜᱟᱭᱟᱱ? ᱢᱚᱬᱮ ᱜᱚᱴᱟᱝ ᱜᱟᱭᱟᱱ, ᱦᱮᱸ ᱥᱮ᱾ ᱢᱚᱬᱮ ᱜᱚᱴᱟᱝ: ᱢᱟᱭᱟ ᱥᱩᱛᱟᱹᱢ, ᱢᱟᱹᱞᱤ ᱵᱟᱦᱟ, ᱛᱮᱦᱮᱧ ᱥᱮᱛᱟᱜ ᱨᱮᱱᱟᱜ ᱵᱟᱹᱲ ᱵᱟᱦᱟ, ᱛᱤᱠᱤᱱ ᱨᱮᱜᱮ ᱢᱩᱞᱤ ᱞᱮᱱ ᱫᱚ᱾ ᱛᱟᱯᱚᱨᱮ ᱢᱮᱱᱟᱜ ᱟᱠᱟᱫᱟ ᱨᱟᱢᱯᱚᱫᱚ, ᱛᱟᱯᱚᱨᱮ ᱢᱮᱱᱟᱜ ᱟᱠᱟᱫᱟ ᱫᱷᱚᱨᱚᱢ ᱟᱭᱳ ᱵᱟᱵᱟ, ᱦᱮᱸ ᱥᱮ᱾ ᱛᱚ ᱡᱩᱫᱤ ᱱᱚᱰᱮ ᱵᱚᱱ ᱧᱮᱞᱟ ᱡᱮ ᱡᱟᱦᱟᱸ ᱫᱚ ᱱᱚᱣᱟ ᱜᱟᱭᱟᱱ ᱠᱚ ᱢᱮᱱᱟᱜ ᱟᱠᱟᱫᱟ, ᱱᱤᱭᱟᱹ ᱢᱟᱲᱟᱝ ᱨᱮᱜᱮ ᱠᱚᱛᱚᱠ ᱡᱟᱦᱟᱸ ᱜᱟᱭᱟᱱ ᱠᱚᱫᱚ ᱱᱚᱰᱮ ᱢᱮᱱᱟᱜ ᱟᱠᱟᱫᱟ ᱡᱮ ᱫᱷᱚᱨᱚᱢ ᱟᱭᱳ ᱵᱟᱵᱟ, ᱱᱚᱣᱟᱴᱟᱜ ᱜᱟᱭᱟᱱ ᱫᱚ ᱠᱤᱱᱛᱩ ᱤᱭᱩᱴᱩᱵᱽ ᱨᱮ ᱱᱤᱭᱟᱹ ᱢᱟᱲᱟᱝ ᱨᱮᱜᱮ ᱯᱟᱲᱦᱟᱣ ᱦᱩᱭ ᱠᱟᱱᱟ ᱥᱮ ᱜᱟᱞᱚᱪ ᱦᱩᱭ ᱠᱟᱱᱟ, ᱚᱱᱟ ᱠᱚᱨᱮᱱᱟᱜ ᱡᱟᱦᱟᱸ ᱠᱩᱠᱞᱤ ᱛᱮᱞᱟ ᱠᱚ ᱥᱮ ᱚᱱᱠᱟ ᱠᱟᱛᱮ ᱯᱟᱲᱦᱟᱣ ᱦᱩᱭ ᱠᱟᱱᱟ᱾ ᱤᱱᱟᱹ ᱯᱚᱨᱮ ᱦᱚᱸ ᱡᱩᱫᱤ ᱵᱚᱱ ᱧᱮᱞᱟ, ᱢᱟᱭᱟ ᱥᱩᱛᱟᱹᱢ ᱦᱚᱸ ᱠᱤᱱᱛᱩ ᱱᱚᱣᱟ ᱜᱟᱭᱟᱱ ᱫᱚ ᱢᱟᱲᱟᱝ ᱨᱮᱜᱮ ᱯᱟᱲᱦᱟᱣ ᱦᱩᱭ ᱞᱮᱱ ᱛᱟᱦᱮᱸ ᱠᱟᱱᱟ, ᱦᱮᱸ ᱥᱮ᱾ ᱛᱚ ᱱᱚᱝᱠᱟ ᱞᱮᱠᱟᱛᱮ ᱱᱚᱣᱟ ᱡᱟᱦᱟᱸ ᱵᱟᱹᱠᱤ ᱡᱟᱦᱟᱸ ᱯᱮᱭᱟ ᱜᱟᱭᱟᱱ ᱢᱮᱱᱟᱜ ᱟᱠᱟᱫᱟ, ᱵᱟᱹᱠᱤ ᱱᱚᱣᱟ ᱠᱤᱱ ᱡᱟᱦᱟᱸ ᱫᱚ ᱢᱮᱱᱟᱜ ᱟᱠᱟᱫᱟ, ᱱᱚᱣᱟ ᱫᱚᱯᱮ ᱧᱮᱞ ᱫᱟᱲᱮᱭᱟᱜᱼᱟ, ᱤᱭᱩᱴᱩᱵᱽ ᱨᱮ ᱟᱯᱞᱳᱰ ᱠᱟᱛᱮ ᱢᱮᱱᱟᱜ ᱟᱠᱟᱫᱟ ᱵᱷᱤᱰᱤᱭᱳ, ᱦᱮᱸ ᱥᱮ᱾ ᱟᱨ ᱫᱷᱚᱨᱚᱢ ᱟᱭᱳ ᱵᱟᱵᱟ ᱟᱨ ᱢᱟᱭᱟ ᱥᱩᱛᱟᱹᱢ, ᱱᱚᱣᱟ ᱠᱤᱱ ᱫᱚ ᱞᱟᱦᱟ ᱨᱮᱜᱮ ᱯᱟᱲᱦᱟᱣ ᱦᱩᱭ ᱠᱟᱱᱟ᱾ ᱱᱤᱛᱚᱜ ᱡᱟᱦᱟᱸ ᱵᱚᱱ ᱯᱟᱲᱦᱟᱜᱼᱟ ᱥᱮ ᱱᱚᱰᱮ ᱡᱟᱦᱟᱸ ᱵᱚᱱ ᱮᱢ ᱠᱟᱫᱟ, ᱛᱷᱟᱢᱵᱽᱱᱮᱞ ᱨᱮ ᱢᱮᱱᱟᱜ ᱟᱠᱟᱫᱟ ᱨᱟᱢᱯᱚᱫᱚ, ᱱᱚᱣᱟᱴᱟᱜ ᱦᱩᱰᱤᱧ ᱜᱟᱭᱟᱱ ᱵᱚᱱ ᱯᱟᱲᱦᱟᱜᱼᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱛᱮᱦᱮᱧ ᱥᱮᱛᱟᱜ ᱨᱮᱱᱟᱜ ᱵᱟᱹᱲ ᱵᱟᱦᱟ ᱫᱚ, ᱛᱟᱨᱯᱚᱨᱮ ᱚᱱᱟ ᱵᱚᱱ ᱯᱟᱲᱦᱟᱜᱼᱟ ᱥᱮ ᱚᱱᱟ ᱵᱚᱱ ᱜᱟᱞᱢᱟᱨᱟᱣᱟ᱾ ᱤᱱᱟᱹ ᱥᱟᱶ ᱛᱮᱜᱮ ᱟᱨ ᱡᱟᱦᱟᱸ ᱫᱚ ᱛᱷᱟᱢᱵᱽᱱᱮᱞ ᱨᱮᱯᱮ ᱧᱮᱞᱮᱫ ᱠᱟᱱᱟ ᱡᱮ ᱡᱟᱦᱟᱸ ᱫᱚ ᱟᱞᱮᱭᱟᱜ ᱚᱱᱞᱟᱭᱤᱱ ᱠᱳᱨᱥ ᱪᱟᱞᱟᱜ ᱠᱟᱱᱟ, ᱦᱮᱸ, ᱚᱱᱟ ᱫᱚ ᱰᱤᱥᱠᱟᱣᱩᱱᱴ ᱢᱮᱱᱟᱜ ᱟᱠᱟᱫᱟ᱾ ᱡᱟᱦᱟᱸᱭ ᱠᱚᱣᱟᱜ ᱡᱩᱫᱤ ᱞᱟᱹᱠᱛᱤ ᱯᱮ ᱢᱚᱱᱮᱭᱮᱫ ᱠᱷᱟᱱ ᱟᱞᱮᱭᱟᱜ ᱠᱳᱨᱥ ᱡᱚᱭᱮᱱ ᱞᱟᱹᱜᱤᱫ ᱥᱮ ᱦᱟᱛᱟᱣ ᱞᱟᱹᱜᱤᱫ ᱛᱮ ᱟᱯᱮ ᱯᱮ ᱡᱳᱜᱟᱡᱳᱜᱽ ᱫᱟᱲᱮᱭᱟᱜᱼᱟ, ᱦᱮᱸ ᱥᱮ᱾ ᱛᱚ ᱚᱱᱟ ᱞᱮᱠᱟᱛᱮ ᱛᱮᱦᱮᱧᱟᱜ ᱡᱟᱦᱟᱸ ᱜᱟᱭᱟᱱ ᱠᱟᱱᱟ ᱚᱱᱟ ᱵᱚᱱ ᱯᱟᱲᱦᱟᱜᱼᱟ᱾ ᱟᱨ ᱚᱱᱟ ᱞᱮᱠᱟ ᱛᱮᱜᱮ ᱚᱱᱟ ᱜᱟᱭᱟᱱ ᱨᱮᱱᱟᱜ ᱡᱟᱦᱟᱸ ᱫᱚ ᱢᱩᱞ ᱵᱤᱥᱚᱭ ᱵᱚᱥᱛᱩ, ᱚᱱᱟ ᱚᱸᱰᱮ ᱵᱚᱱ ᱪᱟᱞᱟᱜᱼᱟ᱾ ᱤᱱᱟᱹ ᱱᱚᱰᱮ ᱵᱚᱱ ᱡᱟᱦᱟᱸ ᱵᱚᱱ ᱧᱮᱞ ᱫᱟᱲᱮᱭᱟᱜ ᱠᱟᱱᱟ, ᱨᱟᱢᱯᱚᱫᱚ ᱛᱮᱦᱮᱧ ᱡᱟᱦᱟᱸ ᱜᱟᱭᱟᱱ ᱵᱚᱱ ᱵᱟᱰᱟᱭᱟ ᱥᱮᱵᱚᱱ ᱯᱟᱲᱦᱟᱜᱼᱟ ᱱᱤᱛᱚᱜ, ᱟᱨ ᱚᱱᱟ ᱨᱮᱱᱟᱜ ᱡᱟᱦᱟᱸ ᱵᱚᱱ ᱜᱟᱞᱚᱪᱟ, ᱚᱱᱟᱜᱮ ᱪᱚᱞᱚ ᱛᱟᱦᱚᱞᱮ ᱵᱚᱱ ᱮᱛᱚᱦᱚᱵ ᱞᱮᱜᱮ, ᱦᱮᱸ ᱥᱮ᱾ ᱛᱚ ᱱᱚᱰᱮ ᱜᱮ ᱡᱚᱛᱚ ᱜᱩᱞᱟᱹ ᱡᱟᱦᱟᱸ ᱜᱟᱭᱟᱱ ᱠᱟᱱᱟ, ᱛᱚ ᱠᱚᱛᱚ ᱜᱩᱞᱟᱹ ᱜᱟᱭᱟᱱ ᱨᱮᱫᱚ ᱢᱮᱱᱟᱜ ᱟᱠᱟᱫᱟ, ᱚᱱᱟ ᱫᱚ ᱮᱠᱮᱱ ᱛᱤᱨᱞᱟᱹ ᱪᱩᱨᱤᱛ ᱠᱚ ᱟᱛᱮᱫ, ᱦᱮᱸ, ᱟᱨ ᱚᱠᱟ ᱠᱚᱫᱚ ᱵᱟᱝ ᱠᱟᱱᱟ, ᱚᱱᱟ ᱫᱚ ᱠᱤᱱᱛᱩ ᱯᱳᱭᱞᱳ ᱨᱮᱜᱮ ᱚᱱᱟ ᱚᱞ ᱢᱮᱱᱟᱜ ᱟᱠᱟᱫᱟ᱾ ᱛᱚ ᱱᱚᱣᱟ ᱞᱮᱠᱟᱛᱮ ᱡᱩᱫᱤ ᱵᱚᱱ ᱧᱮᱞᱟ, ᱱᱚᱣᱟ ᱦᱚᱸ ᱠᱤᱱᱛᱩ ᱱᱚᱰᱮ ᱧᱮᱞ ᱛᱟᱵᱚᱱ ᱯᱮ, ᱚᱠᱚᱭ ᱚᱠᱚᱭ ᱪᱩᱨᱤᱛ ᱠᱚ ᱟᱛᱮᱫ ᱱᱚᱣᱟ ᱜᱟᱭᱟᱱ ᱜᱟᱵᱟᱱ ᱢᱮᱱᱟᱜ ᱟᱠᱟᱫᱟ, ᱦᱮᱸ ᱥᱮ᱾ ᱱᱚᱰᱮ ᱠᱚᱫᱚ ᱵᱚᱞᱛᱮ ᱧᱮᱞ ᱢᱮ, ᱰᱚᱢᱟᱱ, ᱨᱟᱢᱯᱚᱫᱚ, ᱞᱚᱵᱟ, ᱪᱚᱯᱮᱭᱟ, ᱨᱤᱵᱤ ᱟᱨ ᱪᱟᱸᱫᱽᱢᱩᱱᱤ, ᱱᱩᱠᱩ ᱡᱟᱦᱟᱸ ᱛᱩᱨᱩᱭ ᱜᱚᱴᱟᱝ ᱪᱩᱨᱤᱛ, ᱱᱩᱠᱩ ᱟᱛᱮᱫ ᱱᱚᱣᱟ ᱜᱟᱭᱟᱱ ᱫᱚ ᱵᱟᱫᱚᱞ ᱦᱮᱢᱵᱨᱚᱢ ᱜᱚᱢᱠᱮ ᱜᱟᱵᱟᱱ ᱟᱠᱟᱫᱟᱭ᱾ ᱛᱚ ᱱᱚᱰᱮ ᱫᱚ ᱠᱤᱱᱛᱩ ᱠᱳᱱᱳ ᱢᱟᱱᱮ ᱪᱮᱫ ᱵᱟᱹᱱᱩᱜ ᱟᱠᱟᱫᱟ ᱡᱮ ᱚᱱᱠᱟ ᱚᱞ ᱵᱟᱹᱱᱩᱜ ᱟᱠᱟᱫᱟ ᱡᱮ ᱱᱚᱣᱟ ᱫᱚ ᱮᱠᱮᱱ ᱛᱤᱨᱞᱟᱹ ᱪᱩᱨᱤᱛ ᱠᱚ ᱟᱛᱮᱫ ᱜᱟᱭᱟᱱ ᱠᱟᱱᱟ᱾ ᱠᱤᱱᱛᱩ ᱤᱱᱟᱹ ᱨᱮᱦᱚᱸ ᱡᱩᱫᱤ ᱵᱚᱱ ᱧᱮᱞᱟ ᱢᱟᱭᱟ ᱥᱩᱛᱟᱹᱢ, ᱦᱮᱸ, ᱚᱱᱟ ᱨᱮᱫᱚ ᱠᱤᱱᱛᱩ ᱯᱚᱨᱤᱥᱠᱟᱨ ᱚᱞ ᱢᱮᱱᱟᱜ ᱟᱠᱟᱫᱟ ᱡᱮ ᱱᱚᱣᱟ ᱫᱚ ᱮᱠᱮᱱ ᱛᱤᱨᱞᱟᱹ ᱠᱚ ᱟᱛᱮᱫ ᱜᱮ ᱡᱟᱦᱟᱸ ᱜᱟᱭᱟᱱ, ᱱᱚᱣᱟ ᱫᱚ ᱜᱟᱭᱟᱱ ᱠᱟᱱᱟ᱾ ᱚᱸᱰᱮ ᱫᱚ ᱠᱳᱱᱳ ᱠᱚᱲᱟ ᱪᱩᱨᱤᱛ ᱠᱤᱱᱛᱩ ᱵᱟᱹᱱᱩᱜ ᱟᱠᱟᱫᱟ᱾ ᱤᱱᱟᱹ ᱯᱚᱨᱮ ᱡᱟᱦᱟᱸ ᱜᱟᱭᱟᱱ ᱢᱮᱱᱟᱜ ᱟᱠᱟᱫᱟ, ᱡᱩᱫᱤ ᱵᱚᱱ ᱧᱮᱞᱟ, ᱢᱟᱹᱞᱤ ᱵᱟᱦᱟ, ᱦᱮᱸ, ᱢᱟᱹᱞᱤ ᱵᱟᱦᱟ ᱨᱮᱦᱚᱸ ᱚᱱᱟᱜᱮ ᱮᱠᱮᱱ ᱛᱤᱨᱞᱟᱹ ᱠᱚ ᱪᱩᱨᱤᱛ ᱟᱛᱮᱫ ᱜᱟᱵᱟᱱ ᱜᱟᱭᱟᱱ ᱠᱟᱱᱟ ᱞᱮᱠᱟᱱᱟᱜ ᱵᱤᱥᱚᱭ ᱢᱮᱱᱟᱜ ᱟᱠᱟᱫᱟ᱾ ᱢᱤᱫ ᱪᱷᱚᱴ ᱢᱤᱫ ᱦᱟᱹᱴᱤᱧ ᱨᱮ ᱡᱟᱦᱟᱸ ᱫᱚ ᱢᱮᱱᱟᱜ ᱟᱠᱟᱫᱟ, ᱱᱚᱰᱮ ᱞᱟᱹᱭ ᱫᱟᱭ ᱡᱮ ᱚᱠᱛᱚ ᱫᱚ ᱛᱟᱨᱟᱥᱤᱧ, ᱰᱚᱢᱟᱱ ᱢᱟᱥᱴᱟᱨ ᱥᱠᱩᱞ ᱠᱷᱚᱱ ᱪᱷᱩᱴᱤ ᱛᱟᱭᱚᱢ ᱮ ᱚᱰᱚᱠ ᱦᱤᱡᱩᱜ ᱠᱟᱱᱟ᱾ ᱧᱮᱞᱮᱭᱟᱭ ᱢᱟᱨᱦᱟ ᱜᱤᱫᱽᱨᱟᱹ ᱨᱟᱢᱯᱚᱫᱚ ᱫᱟᱨᱮ ᱵᱩᱴᱟᱹ ᱨᱮ ᱛᱤᱸᱜᱩ ᱠᱟᱛᱮᱫ ᱥᱠᱩᱞ ᱜᱤᱫᱽᱨᱟᱹ ᱠᱚᱭ ᱠᱚᱭᱚᱜ ᱟᱠᱟᱫ ᱠᱚᱣᱟ᱾ ᱨᱟᱢᱯᱚᱫᱚᱣᱟᱜ ᱵᱚᱦᱚᱜ ᱨᱮ ᱫᱟᱹᱲᱦᱤ ᱟᱨ ᱜᱟᱢᱪᱷᱟ ᱛᱮᱭ ᱫᱷᱩᱛᱤ ᱟᱠᱟᱱᱟ᱾ ᱩᱫᱽᱢᱟᱹ ᱦᱚᱲᱢᱚ, ᱛᱤ ᱨᱮ ᱛᱟᱭ ᱛᱤᱨᱭᱳ ᱟᱨ ᱰᱟᱸᱰᱟ ᱨᱮ ᱵᱟᱴᱳᱞ ᱨᱮᱵᱮᱫ ᱨᱮᱱᱟᱜ ᱢᱮᱱᱟᱜᱼᱟ᱾ ᱰᱚᱢᱟᱱ ᱩᱱᱤ ᱥᱩᱨ ᱛᱮᱭ ᱥᱮᱱᱚᱜᱼᱟ, ᱵᱩᱜᱤ ᱴᱷᱤᱠ ᱠᱚᱭᱚᱜ ᱛᱟᱭᱚᱢ᱾ ᱛᱚ ᱱᱚᱰᱮ ᱡᱟᱦᱟᱸ ᱢᱤᱫᱴᱟᱝ ᱯᱳᱭᱞᱳ ᱨᱮ ᱡᱟᱦᱟᱸ ᱵᱚᱱ ᱧᱮᱞ ᱮᱫᱟ, ᱢᱤᱫᱴᱟᱝ ᱪᱤᱛᱟᱹᱨ, ᱡᱟᱦᱟᱸ ᱫᱚ ᱟᱵᱚ ᱥᱟᱱᱛᱟᱲ ᱜᱤᱫᱽᱨᱟᱹ ᱠᱚᱣᱟᱜ ᱡᱟᱦᱟᱸ ᱞᱮᱠᱟᱱ ᱢᱤᱫᱴᱟᱝ ᱩᱯᱨᱩᱢ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ᱾ ᱰᱟᱝᱨᱟ ᱜᱩᱯᱤ ᱠᱟᱱᱟᱭ ᱟᱨ ᱩᱱᱤ ᱪᱤᱠᱟᱹᱭᱮᱫᱟᱭ ᱡᱮ ᱱᱚᱰᱮ ᱰᱚᱢᱟᱱ ᱢᱟᱥᱴᱟᱨ ᱪᱤᱠᱟᱹᱭᱮᱫᱟᱭ, ᱩᱱᱤ ᱥᱮᱫ ᱮ ᱠᱚᱭᱚᱜ ᱟᱠᱟᱫᱟ ᱟᱨ ᱩᱱᱤ ᱨᱟᱢᱯᱚᱫᱚ ᱦᱚᱸ ᱠᱤᱱᱛᱩ ᱡᱟᱦᱟᱸ ᱞᱮᱠᱟᱭ ᱥᱟᱡᱟᱣ ᱠᱟᱱᱟ, ᱫᱟᱹᱲᱦᱤ ᱠᱟᱱᱟᱭ, ᱜᱟᱢᱪᱷᱟ ᱛᱮ ᱫᱷᱩᱛᱤ ᱠᱟᱱᱟᱭ, ᱥᱮ ᱩᱫᱽᱢᱟᱹ ᱦᱚᱲᱢᱚ ᱛᱤᱨᱤ ᱱᱚᱝᱠᱟᱱᱟᱜ ᱡᱟᱦᱟᱸ ᱥᱟᱯᱟᱵ ᱠᱚᱭ ᱥᱟᱵ ᱟᱠᱟᱫᱟ᱾ ᱛᱚ ᱱᱚᱣᱟ ᱞᱮᱠᱟᱛᱮ ᱱᱚᱣᱟ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱦᱮᱸ ᱥᱮ᱾ ᱱᱚᱰᱮ ᱢᱤᱫᱴᱟᱝ ᱡᱟᱦᱟᱸ ᱫᱚ ᱟᱹᱰᱤ, ᱚᱱᱟ ᱫᱚ ᱥᱟᱱᱟᱢᱟᱜ ᱜᱮ ᱢᱤᱫᱴᱟᱝ ᱩᱯᱨᱩᱢ ᱪᱤᱛᱟᱹᱨ ᱠᱟᱱᱟ, ᱦᱮᱸ ᱥᱮ᱾ ᱛᱟᱨᱯᱚᱨᱮ ᱰᱚᱢᱟᱱ ᱞᱟᱹᱭᱫᱟ, "ᱮ ᱵᱟᱹᱵᱩ, ᱥᱠᱩᱞ ᱜᱤᱫᱽᱨᱟᱹ ᱠᱚ ᱥᱮᱫ ᱪᱮᱫᱟᱜ ᱚᱱᱠᱟᱢ ᱠᱚᱭᱚᱜ ᱟᱠᱟᱫᱟ?" ᱨᱟᱢᱯᱚᱫᱚ ᱪᱚᱢᱠᱟᱣ ᱧᱚᱜ ᱠᱟᱛᱮ ᱞᱟᱹᱭᱫᱟ, "ᱩᱠᱩᱨ, ᱵᱚᱛᱚᱨ ᱧᱚᱜ ᱵᱟᱝ ᱛᱚ?" ᱰᱚᱢᱟᱱ, "ᱧᱮᱞ ᱠᱮᱫ ᱢᱮᱭᱟ ᱞᱟᱝ, ᱠᱚᱭᱚᱜ ᱟᱠᱟᱫ ᱛᱟᱦᱮᱸ ᱮᱢ, ᱟᱨ ᱮᱢ ᱞᱟᱹᱭᱫᱟ ᱵᱟᱝ? ᱦᱮᱸ, ᱫᱤᱱᱟᱹᱢ ᱜᱤᱧ ᱧᱮᱞᱮᱫ ᱢᱮᱭᱟ, ᱥᱠᱩᱞ ᱮᱛᱚᱦᱚᱵ ᱚᱠᱛᱚ ᱟᱨ ᱪᱷᱩᱴᱤ ᱚᱠᱛᱚ ᱠᱚᱭᱚᱜ ᱠᱟᱜ ᱠᱟᱱᱟᱢ, ᱦᱮᱸ ᱥᱮ?" ᱨᱟᱢᱯᱚᱫᱚ ᱫᱟᱹᱲ ᱨᱮᱱᱟᱜ ᱮ ᱨᱤᱠᱟᱹᱭᱟ᱾ "ᱮᱭᱟ, ᱮᱭ ᱵᱟᱹᱵᱩ ᱜᱤᱫᱽᱨᱟᱹ, ᱪᱮᱫᱟᱜ ᱮᱢ ᱫᱟᱹᱲ ᱮᱫᱟ? ᱦᱟᱯᱮ ᱛᱤᱸᱜᱩ ᱞᱮᱱ ᱢᱮ᱾ ᱮᱭᱟ, ᱤᱧ ᱫᱩᱧ ᱦᱚᱲ ᱢᱟᱥᱴᱟᱨ ᱠᱟᱱᱟ, ᱵᱚᱛᱚᱨ ᱨᱮᱭᱟᱜ ᱪᱮᱫ ᱢᱮᱱᱟᱜᱼᱟ?" ᱨᱟᱢᱯᱚᱫᱚᱭ ᱛᱤᱸᱜᱩᱱᱟ᱾ ᱥᱩᱨ ᱛᱮ ᱥᱮᱱ ᱠᱟᱛᱮᱫ, "ᱤᱧ ᱛᱚ ᱵᱩᱜᱤ ᱠᱟᱛᱷᱟ ᱜᱤᱧ ᱠᱩᱞᱤ ᱠᱮᱫ ᱢᱮᱭᱟ, ᱪᱮᱫᱟᱜ ᱮᱢ ᱫᱟᱹᱲᱮᱫ ᱛᱟᱦᱮᱸᱫ? ᱢᱟᱥᱴᱟᱨ ᱧᱮᱞᱛᱮ ᱩᱱᱟᱹᱜ ᱵᱚᱛᱚᱨ ᱞᱮᱱᱠᱷᱟᱱ ᱜᱟᱱᱚᱜᱼᱟ? ᱫᱩᱞᱟᱹᱲ ᱥᱟᱞᱟᱜ ᱪᱮᱫ ᱛᱟᱢ ᱧᱩᱛᱩᱢ?" ᱛᱟᱨᱯᱚᱨᱮ ᱞᱟᱹᱭᱫᱟᱭ, ᱱᱚᱰᱮ ᱫᱚ ᱞᱟᱹᱭᱫᱟᱭ, ᱨᱟᱢᱯᱚᱫᱚ ᱦᱮᱢᱵᱨᱚᱢ᱾ ᱛᱚ ᱱᱚᱣᱟ ᱠᱟᱹᱦᱱᱤ ᱡᱟᱦᱟᱸ ᱪᱩᱨᱤᱛ ᱠᱟᱱᱟ ᱨᱟᱢᱯᱚᱫᱚ, ᱮᱵᱚᱝ ᱱᱚᱣᱟ ᱪᱩᱨᱤᱛ ᱨᱮᱱ ᱡᱟᱦᱟᱸᱭ ᱠᱟᱱᱟᱭ ᱡᱮ ᱨᱟᱢᱯᱚᱫᱚ, ᱩᱱᱤᱭᱟᱜ ᱴᱟᱭᱴᱮᱞ ᱫᱚ ᱦᱩᱭᱩᱜ ᱠᱟᱱᱟ ᱦᱮᱢᱵᱨᱚᱢ, ᱱᱚᱰᱮ ᱵᱚᱱ ᱵᱟᱰᱟᱭ ᱠᱮᱫ ᱛᱟᱭᱟ, ᱡᱮᱦᱮᱛᱩ ᱟᱭᱟᱜ ᱧᱩᱛᱩᱢ ᱞᱮᱠᱟ ᱛᱮᱜᱮ ᱱᱚᱣᱟ ᱡᱟᱦᱟᱸ ᱦᱩᱰᱤᱧ ᱜᱟᱭᱟᱱ ᱨᱮᱱᱟᱜ ᱥᱤᱨᱳᱱᱟᱢ ᱠᱟᱱᱟ, ᱦᱮᱸ ᱥᱮ᱾ ᱚᱱᱟ ᱞᱮᱠᱟᱛᱮ ᱩᱱᱤᱭᱟᱜ ᱴᱟᱭᱴᱮᱞ ᱥᱮ ᱥᱤᱨᱳᱱᱟᱢ ᱫᱚ ᱡᱟᱦᱟᱸ ᱢᱮᱱᱟᱜ ᱟᱠᱟᱫᱟ, ᱚᱱᱟ ᱟᱨ ᱩᱱᱤᱭᱟᱜ ᱧᱩᱛᱩᱢ ᱥᱟᱶᱛᱮ ᱡᱟᱦᱟᱸ ᱟᱭᱟᱜ ᱯᱟᱹᱨᱤᱥ ᱠᱟᱛᱷᱟ ᱵᱚᱱ ᱵᱟᱰᱟᱭ ᱧᱟᱢ ᱠᱮᱫᱟ᱾ ᱛᱟᱨᱯᱚᱨᱮ ᱰᱚᱢᱟᱱ ᱞᱟᱹᱭᱫᱟᱭ, "ᱵᱟᱦ, ᱟᱹᱰᱤ ᱱᱟᱯᱟᱭ ᱧᱩᱛᱩᱢ ᱛᱚ᱾ ᱧᱮᱞᱮᱫ ᱛᱟᱢᱟᱹᱧ ᱛᱤᱨᱮ ᱛᱤᱨᱭᱳ, ᱰᱟᱸᱰᱟ ᱨᱮ ᱜᱩᱞᱤ ᱵᱟᱴᱳᱞ, ᱟᱫᱚᱢ ᱥᱮᱸᱫᱽᱨᱟᱭ ᱜᱮᱭᱟ?" ᱨᱟᱢᱯᱚᱫᱚ, "ᱦᱳᱭ᱾" ᱰᱚᱢᱟᱱ, "ᱪᱤᱞᱤ ᱠᱚᱢ ᱜᱚᱡ ᱵᱟᱲᱟ ᱠᱚᱣᱟ?" ᱨᱟᱢᱯᱚᱫᱚ, "ᱠᱟᱠᱲᱟ, ᱪᱮᱬᱮ᱾" ᱰᱚᱢᱟᱱ, "ᱵᱟᱦ, ᱮᱸᱰᱮᱠᱷᱟᱱ ᱛᱚ ᱟᱢ ᱫᱚ ᱟᱹᱰᱤ ᱢᱟᱨᱟᱝ ᱥᱤᱠᱟᱹᱨᱤᱭᱟᱹ, ᱟᱨ ᱛᱤᱨᱭᱳ ᱠᱚᱴᱟᱵ ᱫᱚᱢ ᱵᱟᱲᱟᱭᱟ ᱥᱮ?" ᱨᱟᱢᱯᱚᱫᱚ ᱞᱟᱹᱭᱟ, "ᱪᱷᱚᱲᱮ ᱪᱷᱚᱲᱮ᱾" ᱛᱚ ᱢᱤᱫᱴᱟᱝ ᱡᱟᱦᱟᱸ ᱩᱯᱨᱩᱢ ᱮᱵᱚᱝ ᱢᱤᱫᱴᱟᱝ ᱦᱩᱰᱤᱧ ᱜᱤᱫᱽᱨᱟᱹᱣᱟᱜ ᱠᱟᱛᱷᱟ ᱞᱮᱠᱟᱛᱮ ᱱᱚᱰᱮ ᱡᱟᱦᱟᱸ ᱰᱚᱢᱟᱱ ᱢᱟᱥᱴᱟᱨ ᱩᱱᱤ ᱥᱟᱶᱛᱮ ᱜᱟᱯᱟᱞ ᱢᱟᱨᱟᱣᱮᱫ ᱠᱟᱱᱟᱭ ᱫᱩᱞᱟᱹᱲ ᱟᱛᱮᱫ, ᱦᱮᱸ ᱥᱮ᱾ ᱫᱚ ᱩᱱᱤ ᱜᱤᱫᱽᱨᱟᱹ ᱡᱟᱦᱟᱸ ᱯᱚᱛᱚᱭᱞᱮ ᱡᱟᱦᱟᱸᱭ ᱧᱮᱞ ᱠᱮᱫᱮᱭᱟ ᱡᱮ ᱩᱱᱤ ᱫᱟᱹᱲᱮᱫ ᱛᱟᱦᱮᱸ ᱠᱟᱱᱟᱭ ᱵᱚᱛᱚᱨ ᱛᱮ, ᱠᱤᱱᱛᱩ ᱡᱟᱦᱟᱸ ᱫᱚᱭ ᱢᱮᱛᱟ ᱫᱮᱭᱟ ᱡᱮ, "ᱵᱟᱝ, ᱤᱧ ᱫᱚ ᱦᱚᱲ ᱢᱟᱥᱴᱟᱨ ᱠᱟᱹᱱᱟᱹᱧ, ᱟᱨ ᱤᱧ ᱪᱮᱫᱟᱜ ᱫᱟᱹᱲ ᱨᱮᱱᱟᱜ ᱵᱚᱛᱚᱨ ᱨᱮᱱᱟᱜ ᱠᱟᱨᱚᱱ ᱜᱮ ᱵᱟᱹᱱᱩᱜ ᱟᱠᱟᱫᱟ᱾" ᱚᱱᱟ ᱛᱟᱭᱚᱢ ᱡᱟᱦᱟᱸ ᱫᱚ ᱩᱱᱤ ᱥᱟᱶᱛᱮ ᱨᱟᱢᱯᱚᱫᱚ ᱟᱨ ᱰᱚᱢᱟᱱᱟᱜ ᱡᱟᱦᱟᱸ ᱞᱮᱠᱟ ᱠᱟᱛᱷᱟ ᱱᱚᱰᱮ ᱵᱟᱵᱚᱱ ᱵᱟᱲᱟᱭ ᱫᱟᱲᱮᱭᱟᱜ ᱠᱟᱱᱟ᱾ ᱰᱚᱢᱟᱱ ᱞᱟᱹᱭᱫᱟᱭ, "ᱵᱚᱴᱷᱮ, ᱢᱟᱥᱮ ᱢᱤᱫ ᱫᱷᱟᱣ ᱠᱚᱴᱟᱵ ᱜᱚᱫ ᱢᱮ, ᱤᱧ ᱪᱷᱚᱲᱮ ᱪᱷᱚᱲᱮᱧ ᱟᱸᱡᱚᱢ ᱞᱮᱜᱮ᱾" ᱨᱟᱢᱯᱚᱫᱚ, "ᱱᱤᱛᱚᱜ ᱫᱚ ᱵᱟᱹᱧ ᱚᱨᱚᱝᱟ, ᱚᱨᱚᱝ ᱵᱟᱝ ᱥᱟᱱᱟᱧ ᱠᱟᱱᱟ᱾" ᱰᱚᱢᱟᱱ ᱞᱟᱹᱭᱫᱟ, "ᱳᱦ, ᱥᱟᱹᱨᱤ ᱜᱮᱛᱚ, ᱚᱨᱚᱝ ᱵᱟᱝ ᱵᱩᱡᱷᱟᱹᱣ ᱞᱮᱱᱠᱷᱟᱱ ᱪᱮᱫᱟᱜ ᱮᱢ ᱚᱨᱚᱝᱟ? ᱴᱷᱤᱠ ᱜᱮᱭᱟ, ᱮᱴᱟᱜ ᱫᱤᱱᱤᱧ ᱟᱸᱡᱚᱢᱟ᱾" ᱨᱟᱢᱯᱚᱫᱚ ᱟᱣᱟᱜ ᱫᱟᱹᱵᱤ ᱨᱮ ᱥᱟᱵ ᱠᱟᱛᱮᱫ ᱴᱷᱮᱞᱟᱣ, "ᱨᱟᱢᱯᱚᱫᱚ, ᱪᱚᱞᱚ ᱚᱱᱟ ᱫᱟᱨᱮ ᱵᱩᱴᱟᱹ ᱨᱮ ᱫᱩᱲᱩᱵ ᱠᱟᱛᱮᱫ ᱠᱟᱹᱴᱤᱡ ᱞᱟᱝ ᱜᱚᱞᱚᱯ ᱞᱮᱜᱮ᱾" ᱴᱷᱮᱞᱟᱣ ᱤᱫᱤ ᱠᱟᱛᱮᱫ ᱥᱩᱨ ᱥᱩᱯᱩᱨ ᱠᱤᱱ ᱫᱩᱲᱩᱵ ᱮᱱᱟ᱾ "ᱟᱢ ᱫᱚ ᱚᱠᱚᱭ ᱨᱮᱱ ᱰᱟᱝᱨᱟᱢ ᱜᱩᱯᱤ ᱠᱟᱱᱟ?" ᱨᱟᱢᱯᱚᱫᱚ, "ᱢᱟᱹᱡᱷᱤ ᱠᱚᱨᱮᱱ᱾" ᱢᱟᱹᱡᱷᱤ ᱠᱚᱨᱮᱱ᱾ ᱰᱚᱢᱟᱱ ᱞᱮᱫᱟᱭ, "ᱛᱤᱱᱟᱹᱜ ᱜᱟᱱ ᱰᱟᱝᱨᱟᱢ ᱜᱩᱯᱤ ᱠᱟᱱᱟ?" ᱨᱟᱢᱯᱚᱫᱚ ᱞᱮᱫᱟᱭ, "ᱯᱩᱱᱭᱟᱹ ᱰᱟᱝᱨᱟ ᱟᱨ ᱢᱚᱬᱮ ᱜᱚᱴᱟᱝ ᱢᱮᱨᱚᱢ᱾" ᱰᱚᱢᱟᱱ ᱞᱮᱫᱟᱭ, "ᱚᱲᱟᱜ ᱫᱚ ᱚᱠᱟ ᱴᱷᱮᱱ ᱛᱟᱯᱮ?" "ᱦᱮᱥᱟᱜ ᱵᱟᱥᱟ, ᱤᱧ ᱫᱚ ᱦᱟᱲᱟᱢ ᱵᱟ ᱴᱷᱮᱱ ᱜᱤᱧ ᱛᱟᱦᱮᱱᱟ᱾" ᱰᱚᱢᱟᱱ, "ᱟᱢ ᱵᱟᱵᱟ, ᱟᱢ ᱟᱭᱳ ᱫᱚ?" ᱨᱟᱢᱯᱚᱫᱚ ᱞᱟᱹᱭ, "ᱤᱧ ᱵᱟᱵᱟ ᱫᱚᱢᱮᱭ ᱵᱩᱞᱩᱜ ᱛᱮ ᱤᱧ ᱜᱚᱜᱚ ᱫᱚᱭ ᱡᱟᱢᱟᱭ ᱠᱟᱱᱟ᱾" ᱦᱮᱸ ᱥᱮ? ᱞᱟᱹᱭ, "ᱤᱧ ᱜᱚᱜᱚ ᱫᱚᱭ ᱡᱟᱢᱟᱭ ᱠᱟᱱᱟ᱾" ᱛᱟᱦᱞᱮ ᱱᱚᱰᱮ ᱡᱟᱦᱟᱸ ᱢᱤᱫᱴᱟᱝ ᱠᱟᱛᱷᱟ ᱧᱮᱞᱚᱜ ᱠᱟᱱᱟ ᱡᱮ ᱟᱵᱚᱣᱟᱜ ᱥᱚᱢᱟᱡᱽ ᱥᱮ ᱥᱟᱶᱛᱟ ᱨᱮ ᱡᱩᱫᱤ ᱵᱚᱱ ᱞᱟᱹᱭᱟ ᱡᱮ ᱡᱟᱦᱟᱸ ᱢᱤᱫᱴᱟᱝ ᱪᱤᱛᱟᱹᱨ ᱠᱟᱱᱟ, ᱥᱮᱫᱟᱭ ᱠᱷᱚᱱᱟᱜ ᱥᱮ ᱱᱤᱛᱚᱜ ᱦᱚᱸ ᱱᱚᱣᱟ ᱨᱮᱱᱟᱜ ᱡᱟᱦᱟᱸ ᱵᱮᱵᱚᱥᱛᱷᱟ ᱥᱮ ᱢᱤᱫᱴᱟᱝ ᱡᱟᱦᱟᱸ ᱫᱚ ᱵᱟᱝ ᱟᱹᱨᱩ ᱯᱷᱮᱨᱟᱣ ᱠᱟᱱᱟ᱾ ᱛᱚ ᱱᱚᱰᱮ ᱢᱤᱫᱴᱟᱝ ᱪᱮᱫ ᱧᱮᱞᱚᱜ ᱠᱟᱱᱟ ᱡᱮ ᱡᱟᱦᱟᱸ ᱫᱚ ᱡᱮ ᱟᱡ ᱜᱚᱜᱚ ᱫᱚ ᱪᱤᱠᱟᱹ ᱠᱟᱱᱟᱭ ᱞᱟᱹᱭᱫᱟ, ᱡᱟᱢᱟᱭ ᱠᱟᱱᱟᱭ, ᱢᱟᱱᱮ ᱮᱴᱟᱜ ᱴᱷᱮᱱ, ᱢᱟᱱᱮ ᱮᱴᱟᱜ ᱦᱚᱲ ᱥᱟᱶᱛᱮ ᱟᱸᱜᱤᱨ ᱠᱟᱱᱟᱭ᱾ ᱟᱨ ᱟᱡ ᱵᱟᱵᱟ ᱪᱮᱫᱟᱜ, ᱟᱡ ᱵᱟᱵᱟ ᱚᱵᱚᱥᱛᱷᱟ ᱪᱮᱫ ᱞᱮᱠᱟ ᱞᱮᱫᱟᱭ, ᱩᱱᱤ ᱫᱚ ᱠᱤᱱᱛᱩ ᱥᱟᱨᱟ ᱜᱷᱟᱹᱲᱤᱡ ᱫᱚᱢᱮ ᱧᱩ ᱥᱮ ᱯᱟᱹᱣᱨᱟᱹ ᱦᱟᱺᱰᱤ ᱧᱩ ᱵᱩᱞ ᱠᱟᱛᱮ ᱛᱟᱦᱮᱱᱟ᱾ ᱱᱚᱰᱮ ᱢᱤᱫᱴᱟᱝ ᱟᱵᱚᱣᱟᱜ ᱥᱚᱢᱟᱡᱽ ᱨᱮᱱᱟᱜ ᱢᱤᱫᱴᱟᱝ ᱵᱟᱹᱲᱤᱡ ᱪᱤᱛᱟᱹᱨ ᱠᱤᱱᱛᱩ ᱵᱟᱝ ᱟᱹᱨᱩ ᱯᱷᱮᱨᱟᱜ ᱠᱟᱱᱟ, ᱥᱮ ᱱᱚᱣᱟ ᱨᱮᱱᱟᱜ ᱯᱚᱨᱮ ᱛᱮ ᱡᱟᱦᱟᱸ ᱫᱚ ᱰᱚᱢᱟᱱ ᱢᱟᱥᱴᱟᱨ ᱪᱮᱫ ᱞᱮᱠᱟᱱᱟᱜ ᱫᱤᱥ ᱦᱩᱫᱤᱥ ᱛᱟᱞᱟᱛᱮ ᱨᱟᱢᱯᱚᱫᱚ ᱛᱟᱹᱠᱤᱱ ᱠᱤᱱ ᱜᱟᱯᱟᱞ ᱢᱟᱨᱟᱣ ᱮᱫᱟ, ᱚᱱᱟ ᱠᱤᱱᱛᱩ ᱟᱵᱚ ᱵᱚᱱ ᱵᱟᱰᱟᱭ ᱧᱟᱢ ᱫᱟᱲᱮᱭᱟᱜᱼᱟ᱾ ᱦᱮᱸ ᱥᱮ? ᱛᱚ ᱱᱚᱜᱼᱚᱭ ᱡᱮ ᱢᱤᱫᱴᱟᱝ ᱡᱟᱦᱟᱸ ᱪᱤᱛᱟᱹᱨ ᱡᱮ ᱟᱨᱦᱚᱸ ᱢᱤᱫ ᱦᱚᱲ ᱥᱟᱶᱛᱮ ᱫᱟᱹᱲ ᱮᱵᱚᱝ ᱜᱤᱫᱽᱨᱟᱹ ᱯᱤᱫᱽᱨᱟᱹ ᱨᱮᱱᱟᱜ ᱡᱤᱭᱚᱱ, ᱢᱮᱱᱫᱚ ᱩᱱᱤᱭᱟᱜ ᱟᱜᱟᱢ ᱵᱟᱝ ᱩᱭᱦᱟᱹᱨ ᱵᱷᱟᱵᱽᱱᱟ ᱠᱟᱛᱮᱫ ᱡᱮ ᱢᱤᱫᱴᱟᱝ ᱛᱤᱨᱞᱟᱹ ᱦᱚᱯᱚᱱ ᱟᱨᱦᱚᱸ ᱮᱴᱟᱜ ᱴᱷᱮᱱᱮ ᱡᱟᱶᱟᱭᱚᱜ ᱠᱟᱱᱟ᱾ ᱦᱮᱸ ᱥᱮ? ᱛᱚ ᱱᱚᱣᱟ ᱫᱚ ᱢᱤᱫᱴᱟᱝ ᱡᱟᱦᱟᱸ ᱵᱟᱹᱲᱤᱡ ᱪᱤᱛᱟᱹᱨ ᱠᱟᱱᱟ, ᱱᱚᱰᱮ ᱢᱤᱫᱴᱟᱝ ᱱᱚᱣᱟ ᱦᱩᱰᱤᱧ ᱜᱟᱭᱟᱱ ᱛᱟᱞᱟ ᱡᱟᱦᱟᱸ ᱫᱚ ᱵᱟᱫᱚᱞ ᱦᱮᱢᱵᱨᱚᱢ ᱜᱚᱢᱠᱮ ᱟᱵᱚᱭ ᱩᱫᱩᱜ ᱥᱚᱫᱚᱨ ᱟᱵᱚᱱ ᱠᱟᱱᱟ᱾ ᱟᱨ ᱱᱚᱣᱟ ᱠᱚ ᱨᱮᱱᱟᱜ ᱪᱮᱫ ᱠᱟ ᱫᱤᱥ ᱦᱩᱫᱤᱥ, ᱱᱤᱭᱟᱹ ᱫᱚ ᱛᱟᱭᱚᱢ ᱫᱟᱨᱟᱢ ᱵᱚᱱ ᱧᱮᱞᱟ᱾ ᱨᱟᱢᱯᱚᱫᱚ, ᱤᱧ ᱵᱟᱵᱟ, ᱦᱮᱸ, ᱰᱚᱢᱟᱱ, ᱟᱢ ᱜᱚ ᱫᱚᱭ ᱡᱟᱶᱟᱭ ᱠᱟᱱᱟ? ᱨᱟᱢᱯᱚᱫᱚ, ᱦᱳᱭ, ᱚᱱᱟᱛᱮ ᱤᱧ ᱫᱚ ᱦᱟᱲᱟᱢ ᱵᱟ ᱨᱮᱱ ᱰᱟᱝᱨᱟᱧ ᱜᱩᱯᱤᱭᱮᱫ ᱠᱚᱣᱟ ᱟᱨ ᱚᱸᱰᱮ ᱜᱤᱧ ᱛᱟᱦᱮᱱ ᱠᱟᱱᱟ᱾ ᱰᱚᱢᱟᱱ, ᱟᱢ ᱵᱟᱵᱟ, ᱟᱢ ᱟᱭᱳ ᱟᱢ ᱴᱷᱮᱱ ᱵᱟᱝᱠᱤᱱ ᱦᱤᱡᱩᱜ ᱜᱮᱭᱟ? ᱨᱟᱢᱯᱚᱫᱚ, ᱜᱚᱜᱚᱭ ᱦᱤᱡᱩᱜ ᱜᱮᱭᱟ, ᱵᱟᱵᱟ ᱫᱚ ᱵᱟᱝ᱾ ᱰᱚᱢᱟᱱ, ᱟᱨ ᱟᱢ ᱫᱚ ᱟᱢ ᱜᱚᱜᱚ ᱴᱷᱮᱱᱮᱢ ᱪᱟᱞᱟᱜ ᱜᱮᱭᱟ ᱥᱮ? ᱨᱟᱢᱯᱚᱫᱚ, ᱚᱸᱰᱮ ᱫᱚ ᱵᱟᱝ, ᱢᱤᱫᱴᱟᱝ ᱵᱷᱟᱹᱭ ᱢᱮᱱᱟᱭᱟ, ᱵᱷᱟᱹᱭ ᱤᱧ ᱥᱟᱶ ᱫᱚᱢᱮᱭ ᱠᱷᱮᱞ ᱜᱮᱭᱟ᱾ ᱵᱟᱰᱟᱭᱟᱢ ᱵᱷᱟᱹᱭ, ᱟᱡ ᱵᱟᱵᱟ ᱢᱤᱫ ᱫᱤᱱ ᱞᱩᱸᱰᱩ ᱞᱩᱸᱰᱩ ᱠᱚᱭᱚᱜ ᱠᱟᱛᱮᱭ ᱢᱮᱛᱟᱫᱤᱧᱟ, ᱨᱟᱢᱯᱚᱫᱚ ᱱᱚᱰᱮ ᱮᱠᱟᱞ ᱟᱞᱚᱢ ᱦᱤᱡᱩᱜᱼᱟ᱾ ᱚᱱᱟᱛᱮ ᱟᱹᱰᱤ ᱫᱤᱱ ᱵᱟᱹᱧ ᱥᱮᱱ ᱟᱠᱟᱱᱟ᱾ ᱜᱚᱜᱚ ᱜᱮ ᱵᱷᱟᱹᱭ ᱟᱛᱮᱭ ᱦᱮᱡ ᱞᱮᱱ᱾ ᱵᱟᱰᱟᱭᱟᱢ, ᱜᱚᱜᱚ ᱴᱷᱮᱱ ᱜᱮ ᱛᱟᱦᱮᱱ ᱥᱟᱱᱟᱧᱟ᱾ ᱱᱚᱰᱮ ᱡᱟᱦᱟᱸ ᱢᱤᱫᱴᱟᱝ ᱨᱟᱢᱯᱚᱫᱚᱣᱟᱜ ᱢᱤᱫᱴᱟᱝ ᱫᱩᱠ ᱨᱮᱱᱟᱜ ᱠᱟᱛᱷᱟ ᱡᱟᱦᱟᱸ ᱱᱚᱰᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱡᱟᱦᱟᱸ ᱟᱡ ᱵᱟᱵᱟ, ᱢᱮᱱᱫᱚ ᱟᱡ ᱜᱚᱜᱚ ᱡᱟᱦᱟᱸ ᱴᱷᱮᱱᱮ ᱡᱟᱶᱟᱭ ᱠᱟᱱᱟ, ᱩᱱᱤ ᱦᱚᱸ ᱠᱤᱱᱛᱩ ᱡᱟᱦᱟᱸ ᱫᱚ ᱨᱟᱢᱯᱚᱫᱚ ᱠᱤᱱᱛᱩ ᱵᱟᱭ ᱠᱩᱥᱤᱭᱟᱭ ᱠᱟᱱᱟ᱾ ᱦᱮᱸ ᱥᱮ, ᱱᱚᱰᱮ ᱡᱟᱦᱟᱸ ᱠᱟᱛᱷᱟ ᱞᱮᱫᱟ, ᱨᱟᱢᱯᱚᱫᱚ ᱱᱚᱰᱮ ᱟᱞᱚᱢ ᱦᱤᱡᱩᱜᱼᱟ, ᱡᱟᱦᱟᱸ ᱫᱚ ᱢᱤᱫᱴᱟᱝ ᱫᱷᱚᱢᱠᱟᱣ ᱥᱮ ᱵᱚᱛᱚᱨ ᱟᱲᱟᱝ ᱛᱮᱭ ᱢᱮᱱ ᱠᱟᱣᱫᱮᱭᱟ᱾ ᱠᱤᱱᱛᱩ ᱟᱡ ᱵᱟᱵᱟ ᱫᱚ ᱵᱟᱭ ᱦᱤᱡᱩᱜᱼᱟ ᱨᱟᱢᱯᱚᱫᱚ ᱴᱷᱮᱱ, ᱠᱤᱱᱛᱩ ᱟᱡ ᱜᱚᱜᱚ ᱫᱚ ᱦᱤᱡᱩᱜ ᱨᱮᱦᱚᱸ ᱠᱤᱱᱛᱩ ᱵᱟᱭ ᱛᱟᱦᱮᱱᱟ ᱥᱮ ᱵᱟᱭ ᱤᱫᱤᱭᱟ, ᱱᱚᱝᱠᱟᱱᱟᱜ ᱡᱟᱦᱟᱸ ᱪᱤᱛᱟᱹᱨ ᱱᱚᱰᱮ ᱵᱚᱱ ᱱᱤᱛ ᱯᱚᱨᱡᱚᱱᱛᱚ ᱵᱚᱱ ᱵᱟᱰᱟᱭ ᱧᱟᱢᱮᱫ ᱠᱟᱱᱟ᱾ ᱰᱚᱢᱟᱱ ᱞᱟᱹᱭᱫᱟ, ᱟᱪᱪᱷᱟ ᱨᱟᱢᱯᱚᱫᱚ, ᱟᱢ ᱦᱟᱲᱟᱢᱵᱟ ᱴᱷᱮᱱ ᱪᱮᱫ ᱠᱚ ᱠᱟᱹᱢᱤ ᱦᱩᱭᱩᱜ ᱜᱮᱛᱟᱢᱟ? ᱨᱟᱢᱯᱚᱫᱚ ᱞᱟᱹᱭᱟ, ᱜᱩᱨᱤᱡ ᱜᱤᱰᱤ, ᱡᱟᱵ ᱜᱮᱫ, ᱰᱟᱵᱟ ᱨᱮ ᱫᱟᱜ ᱫᱩᱞ ᱟᱨ ᱰᱟᱹᱝᱨᱤ ᱜᱩᱯᱤ᱾ ᱟᱨ ᱰᱚᱢᱟᱱ, ᱢᱟᱥᱮ ᱱᱤᱛᱚᱜ ᱫᱚ ᱢᱤᱫᱴᱟᱝ ᱥᱟᱹᱨᱤ ᱠᱟᱛᱷᱟ ᱞᱟᱹᱭ ᱢᱮ᱾ ᱨᱟᱢᱯᱚᱫᱚᱭ ᱞᱟᱹᱭᱫᱟ, ᱪᱮᱫ ᱠᱟᱛᱷᱟᱧ ᱞᱟᱹᱭᱟ ᱥᱟᱹᱨᱤ ᱠᱟᱛᱷᱟ ᱫᱚ? ᱦᱮᱸᱥᱮ? ᱛᱚ ᱤᱱᱟᱹ ᱯᱚᱨᱮ ᱡᱟᱦᱟᱸ ᱞᱟᱹᱭᱫᱟ ᱡᱮ ᱰᱚᱢᱟᱱ, ᱪᱮᱫᱟᱜ ᱥᱠᱩᱞ ᱜᱤᱫᱽᱨᱟᱹ ᱥᱮᱫ ᱟᱢ ᱚᱱᱠᱟᱢ ᱠᱚᱭᱚᱜ ᱠᱟᱜᱼᱟ? ᱫᱤᱱᱟᱹᱢ ᱜᱤᱧ ᱧᱮᱞ ᱢᱮᱭᱟ, ᱚᱱᱟᱛᱤᱧ ᱠᱩᱞᱤᱭᱮᱫ ᱢᱮᱭᱟ᱾ ᱨᱟᱢᱯᱚᱫᱚ ᱞᱟᱹᱭᱟ, ᱡᱷᱚᱛᱚ ᱜᱮ ᱱᱟᱯᱟᱭ ᱱᱟᱯᱟᱭ ᱯᱮᱱᱴ ᱡᱟᱢᱟ ᱦᱚᱨᱚᱜ ᱠᱟᱛᱮ ᱪᱮᱫ ᱞᱮᱠᱟ ᱚᱞᱚᱜ ᱠᱚ ᱥᱮᱱᱚᱜᱼᱟ, ᱩᱱᱠᱩ ᱧᱮᱞ ᱠᱟᱛᱮ ᱫᱚᱢᱮ ᱵᱷᱟᱜᱤᱧ ᱵᱩᱡᱟ᱾ ᱢᱟᱱᱮ ᱱᱚᱰᱮ ᱡᱟᱦᱟᱸ ᱨᱟᱢᱯᱚᱫᱚᱣᱟᱜ ᱠᱟᱛᱷᱟ ᱞᱮᱠᱟᱛᱮ, ᱡᱟᱦᱟᱸ ᱫᱚ ᱥᱟᱹᱨᱤ ᱠᱟᱛᱮ ᱡᱚᱠᱷᱚᱱᱮ ᱠᱩᱞᱤᱭᱮ ᱠᱟᱱᱟ ᱰᱚᱢᱟᱱ ᱢᱟᱥᱴᱟᱨ, ᱟᱫᱚ ᱞᱟᱹᱭᱫᱟᱭ, ᱩᱱᱠᱩ ᱡᱷᱚᱛᱚ ᱦᱚᱲ ᱠᱤᱱᱛᱩ ᱱᱟᱯᱟᱭ ᱱᱟᱯᱟᱭ ᱯᱮᱱᱴ ᱡᱟᱢᱟ ᱦᱚᱨᱚᱜ ᱠᱟᱛᱮ ᱠᱤᱱᱛᱩ ᱚᱞᱚᱜ ᱠᱚ ᱥᱮᱱᱚᱜ ᱠᱟᱱᱟ᱾ ᱢᱤᱫᱴᱟᱝ ᱡᱟᱦᱟᱸ ᱫᱚ ᱢᱤᱫᱴᱟᱝ ᱱᱚᱰᱮ ᱨᱟᱢᱯᱚᱫᱚᱭ ᱢᱮᱱᱮᱫ ᱠᱟᱱᱟ, ᱡᱟᱦᱟᱸ ᱫᱚ ᱤᱧ ᱵᱟᱹᱧ ᱧᱟᱢ ᱟᱠᱟᱫᱟ ᱥᱮ ᱤᱧ ᱚᱱᱟ ᱠᱷᱚᱱᱤᱧ ᱪᱷᱟᱰᱟ ᱨᱮ ᱢᱤᱱᱟᱹᱧ ᱠᱟᱫᱤᱧᱟ, ᱠᱤᱱᱛᱩ ᱩᱱᱠᱩ ᱡᱮ ᱡᱟᱦᱟᱸ ᱢᱤᱫᱴᱟᱝ ᱟᱹᱰᱤ ᱢᱚᱱᱮᱭᱮᱫᱟᱭ ᱦᱚᱭᱛᱳ ᱟᱹᱰᱤ ᱨᱟᱹᱥᱠᱟᱹ ᱛᱮ ᱥᱮ ᱚᱱᱠᱟ ᱪᱟᱞᱟᱣ ᱦᱤᱡᱩᱜ ᱨᱮᱱᱟᱜ ᱫᱟᱣ ᱫᱚ ᱠᱤᱱᱛᱩ ᱟᱡ ᱫᱚ ᱵᱟᱭ ᱧᱟᱢᱮᱫ ᱠᱟᱱᱟ᱾ ᱛᱚ ᱱᱚᱝᱠᱟ ᱛᱟᱨᱯᱚᱨᱮ ᱞᱟᱹᱭᱫᱟ, ᱰᱚᱢᱟᱱ, ᱟᱢ ᱦᱚᱸ ᱩᱱᱠᱩ ᱞᱮᱠᱟ ᱥᱠᱩᱞ ᱥᱮᱱᱚᱜ ᱵᱩᱡᱷᱟᱹᱣᱮᱫ ᱢᱮᱭᱟ, ᱦᱮᱸ ᱥᱮ? ᱨᱟᱢᱯᱚᱫᱚ ᱢᱩᱞᱩᱡ ᱢᱟᱪᱷᱟ ᱞᱟᱸᱫᱟ ᱠᱟᱛᱮ ᱞᱟᱹᱭᱫᱟ, ᱦᱮᱸ, ᱟᱪᱪᱷᱟ ᱢᱟᱥᱴᱟᱨ ᱵᱟᱹᱵᱩ, ᱥᱠᱩᱞ ᱨᱮ ᱢᱟᱥᱴᱟᱨ ᱠᱚᱠᱚ ᱫᱟᱫᱟᱞ ᱜᱮᱭᱟ? ᱛᱚ ᱱᱚᱰᱮ ᱢᱤᱫᱴᱟᱝ ᱡᱟᱦᱟᱸ ᱫᱚ ᱢᱤᱫᱴᱟᱝ ᱟᱨ ᱢᱤᱫᱴᱟᱝ ᱠᱩᱠᱞᱤ, ᱚᱱᱠᱟ ᱚᱱᱠᱟᱛᱮ ᱡᱟᱦᱟᱸ ᱫᱚ ᱰᱚᱢᱟᱱ ᱢᱟᱥᱴᱟᱨ ᱥᱟᱶᱛᱮ ᱨᱟᱢᱯᱚᱫᱚᱣᱟᱜ ᱢᱤᱫᱴᱟᱝ ᱡᱟᱦᱟᱸ ᱫᱚ ᱱᱤᱛᱚᱜ ᱫᱚ ᱟᱹᱠᱤᱱᱟᱜ ᱢᱚᱞᱮ ᱢᱮᱞ ᱠᱟᱱᱟ ᱥᱮ, ᱮᱵᱚᱝ ᱨᱟᱢᱯᱚᱫᱚ ᱫᱚ ᱠᱤᱱᱛᱩ ᱰᱚᱢᱟᱱ ᱢᱟᱥᱴᱟᱨ ᱥᱟᱶᱛᱮ ᱪᱤᱠᱟᱹ ᱢᱤᱫᱴᱟᱝ ᱥᱟᱱᱟᱢ ᱞᱮᱠᱟᱱᱟᱜ ᱠᱟᱛᱷᱟ ᱜᱮ ᱜᱚᱞᱯᱚ ᱛᱟᱞᱟᱛᱮ ᱠᱤᱱᱛᱩ ᱞᱟᱹᱭᱟᱭ ᱠᱟᱱᱟᱭ᱾ ᱰᱚᱢᱟᱱ ᱞᱟᱹᱭᱫᱟ, "ᱚᱠᱚᱭᱮ ᱢᱮᱛᱟᱫ ᱢᱮᱭᱟ?" ᱨᱟᱢᱯᱚᱫᱚ ᱞᱟᱹᱭᱫᱟᱭ, "ᱛᱟᱵᱚᱲ, ᱛᱟᱢᱵᱚᱲ", ᱦᱮᱸ ᱥᱮ? ᱱᱚᱰᱮ ᱢᱤᱫᱴᱟᱝ ᱡᱟᱦᱟᱸ ᱛᱟᱢᱵᱚᱲ, ᱰᱚᱢᱟᱱ, "ᱛᱟᱢᱵᱚᱲ ᱫᱚ ᱟᱵᱟᱨ ᱚᱠᱚᱭ ᱠᱟᱱᱟᱭ?" ᱨᱟᱢᱯᱚᱫᱚ ᱞᱟᱹᱭᱫᱟᱭ, "ᱩᱱᱤ ᱫᱚ ᱦᱟᱲᱟᱢᱵᱟ ᱨᱮᱱ ᱜᱤᱫᱽᱨᱟᱹ, ᱢᱤᱫ ᱫᱤᱱ ᱢᱮᱱᱮᱫ ᱛᱟᱦᱮᱸᱫ ᱤᱥᱠᱩᱞ ᱨᱮ ᱢᱟᱥᱴᱟᱨ ᱠᱚ ᱫᱟᱫᱟᱞ ᱜᱮᱭᱟ᱾" ᱱᱚᱰᱮ ᱦᱟᱲᱟᱢᱵᱟ ᱵᱚᱞᱛᱮ ᱡᱟᱦᱟᱸ ᱫᱚ ᱟᱵᱚ ᱵᱚᱱ ᱞᱟᱹᱭᱫᱟ ᱢᱟᱹᱡᱷᱤ ᱦᱟᱲᱟᱢ ᱨᱮᱱ ᱠᱟᱛᱷᱟ ᱞᱟᱹᱭᱫᱟ, ᱦᱟᱲᱟᱢᱵᱟ ᱢᱮᱱᱫᱚ ᱡᱟᱦᱟᱸ ᱴᱷᱮᱱ ᱨᱟᱢᱯᱚᱫᱚᱭ ᱛᱟᱦᱮᱱ ᱠᱟᱱᱟ, ᱩᱱᱤ ᱨᱤᱱᱤᱡ ᱜᱤᱫᱽᱨᱟᱹ ᱠᱤᱱᱛᱩ ᱚᱱᱟ ᱠᱟᱛᱷᱟ ᱫᱚᱭ ᱢᱮᱛᱟᱫᱮ ᱛᱟᱦᱮᱸ ᱠᱟᱱᱟ, ᱠᱤᱱᱛᱩ ᱡᱮ ᱢᱟᱥᱴᱟᱨ ᱫᱚᱠᱚ ᱫᱟᱫᱟᱞ ᱜᱮᱭᱟ, ᱦᱮᱸ ᱥᱮ? ᱛᱚ ᱰᱚᱢᱟᱱ ᱞᱟᱹᱭᱫᱟ, "ᱦᱮᱸ, ᱛᱚᱵᱮ ᱛᱟᱵᱚᱲ ᱫᱚ ᱥᱟᱹᱨᱤ ᱠᱟᱛᱷᱟᱭ ᱞᱟᱹᱭ ᱟᱠᱟᱫᱟ᱾ ᱮᱸᱰᱮᱠᱷᱟᱱ ᱟᱢᱜᱮ ᱢᱤᱫᱴᱟᱝ ᱠᱟᱛᱷᱟᱧ ᱠᱩᱞᱤ ᱢᱮᱜᱮ, ᱰᱟᱝᱨᱟ ᱟᱨ ᱵᱟᱝᱠᱷᱟᱱ ᱢᱮᱨᱚᱢ ᱟᱫ ᱞᱮᱠᱚ ᱠᱷᱟᱱ ᱟᱨ ᱵᱟᱝᱠᱷᱟᱱᱮᱢ ᱠᱷᱩᱣᱟᱹᱲ ᱚᱪᱚ ᱞᱮᱠᱚ ᱠᱷᱟᱱ ᱦᱟᱲᱟᱢ ᱵᱟᱭ ᱨᱳᱦᱮᱫ ᱜᱮᱭᱟ ᱥᱮ?" ᱦᱮᱸ ᱥᱮ, ᱱᱚᱰᱮ ᱡᱟᱦᱟᱸ ᱠᱟᱛᱷᱟ ᱰᱚᱢᱟᱱᱮ ᱢᱮᱛᱟᱭ ᱠᱟᱱᱟ ᱨᱟᱢᱯᱚᱫ, ᱟᱨ ᱚᱱᱟ ᱠᱟᱛᱷᱟ ᱨᱮ ᱡᱮ ᱩᱱᱤ ᱫᱚ ᱞᱟᱹᱭ, ᱛᱟᱵᱚᱲ ᱢᱟ ᱴᱷᱤᱠ ᱥᱟᱹᱨᱤ ᱠᱟᱛᱷᱟ ᱜᱮ ᱢᱮᱱ ᱟᱠᱟᱫᱟᱭ, ᱡᱮ ᱡᱩᱫᱤ ᱟᱢ ᱦᱚᱸ ᱛᱟᱦᱚᱞᱮ ᱢᱤᱫᱴᱟᱝ ᱠᱟᱛᱷᱟᱧ ᱢᱮᱛᱟᱢ ᱠᱟᱱᱟ, ᱡᱟᱦᱟᱸ ᱫᱚ ᱦᱩᱭᱩᱜ ᱠᱟᱱᱟ ᱟᱢ ᱢᱮᱨᱚᱢ ᱰᱟᱝᱨᱟ ᱡᱟᱦᱟᱸ ᱜᱮᱢ ᱟᱫ ᱞᱮᱠᱚ ᱠᱷᱟᱱ ᱥᱮ ᱡᱟᱦᱟᱱᱟᱜ ᱮᱴᱟᱜ ᱦᱚᱲᱟᱜ ᱮᱢ ᱡᱚᱢ ᱦᱚᱪᱚ ᱞᱮᱠᱚ ᱠᱷᱟᱱ ᱟᱢ ᱦᱚᱲ ᱠᱚ ᱪᱤᱠᱟᱹ ᱢᱮᱭᱟ, ᱮᱜᱮᱨ ᱢᱮᱭᱟ᱾ ᱴᱷᱤᱠ ᱚᱱᱠᱟ ᱜᱮ ᱟᱢ ᱡᱟᱦᱟᱸ ᱦᱟᱲᱟᱢᱵᱟ ᱥᱮ ᱢᱟᱹᱡᱷᱤ ᱦᱟᱲᱟᱢ ᱱᱚᱰᱮ ᱡᱟᱦᱟᱸᱭ ᱵᱚᱱ ᱵᱟᱲᱟᱭ ᱧᱟᱢᱮ ᱠᱟᱱᱟ, ᱩᱱᱤ ᱦᱚᱸᱛᱚ ᱠᱤᱱᱛᱩ ᱟᱢᱮ ᱪᱤᱠᱟᱹ ᱢᱮᱭᱟ, ᱮᱜᱮᱨ ᱢᱮᱭᱟ ᱥᱮ ᱫᱟᱞ ᱢᱮᱭᱟᱭ᱾ ᱛᱟᱦᱚᱞᱮ ᱪᱮᱫ, ᱛᱟᱨᱯᱚᱨᱮ ᱪᱮᱫ ᱞᱟᱹᱭᱫᱟᱭ ᱨᱟᱢᱯᱚᱫ ᱞᱟᱹᱭᱫᱟᱭ, "ᱦᱮᱸ, ᱰᱟᱝᱨᱟ ᱠᱷᱩᱣᱟᱹᱲ ᱚᱪᱚ ᱟᱨ ᱵᱟᱝᱠᱷᱟᱱ ᱟᱫ ᱞᱮᱠᱷᱟᱱ ᱠᱷᱟᱱ ᱜᱚᱲᱚᱢ ᱵᱟᱭ ᱫᱟᱫᱟᱞ ᱜᱮᱭᱟ᱾" ᱰᱚᱢᱟᱱ ᱞᱟᱹᱭᱫᱟ, "ᱛᱚᱵᱮ ᱚᱞᱚᱜ ᱨᱮᱦᱚᱸ ᱚᱱᱠᱟ ᱜᱮ, ᱡᱟᱦᱟᱸᱭ ᱵᱳᱜᱮ ᱴᱷᱤᱠ ᱚᱞᱚᱜ ᱵᱟᱠᱚ ᱥᱮᱬᱟᱭᱟ, ᱩᱱᱠᱩ ᱫᱚ ᱫᱟᱞ ᱠᱚ ᱡᱚᱢ ᱜᱮᱭᱟ᱾ ᱟᱨ ᱡᱟᱦᱟᱸᱭ ᱜᱤᱫᱽᱨᱟᱹ ᱵᱳᱜᱮ ᱴᱷᱤᱠ ᱠᱚ ᱚᱞᱚᱜᱼᱟ, ᱮᱠᱮᱱ ᱢᱟᱥᱴᱟᱨ ᱫᱚ ᱵᱟᱝ, ᱡᱷᱚᱛᱚ ᱦᱚᱲ ᱜᱮᱠᱚ ᱠᱩᱥᱤᱭᱟᱠᱚᱣᱟ, ᱵᱤᱰᱟᱹᱣ ᱨᱮᱦᱚᱸ ᱠᱚ ᱯᱟᱥᱟ᱾" ᱛᱚ ᱱᱚᱰᱮ ᱡᱟᱦᱟᱸ ᱫᱚ ᱨᱟᱢᱯᱚᱫᱚᱣᱟᱜ ᱡᱟᱦᱟᱸ ᱞᱮᱠᱟᱱ ᱠᱟᱛᱷᱟ ᱠᱩᱠᱞᱤ ᱨᱮᱱᱟᱜ ᱛᱮᱞᱟ, ᱴᱷᱤᱠ ᱚᱱᱠᱟ ᱜᱮ ᱡᱟᱦᱟᱸ ᱫᱚ ᱟᱹᱰᱤ ᱢᱚᱡᱽ ᱛᱮ ᱨᱟᱢᱯᱚᱫᱚ ᱡᱟᱛᱮ ᱵᱩᱡᱷᱟᱹᱣ ᱫᱟᱲᱮᱭᱟᱜ ᱢᱟ, ᱚᱱᱠᱟ ᱞᱮᱠᱟᱛᱮ ᱫᱟᱹᱭᱠᱟᱹ ᱞᱮᱠᱟᱛᱮ ᱮᱢ ᱠᱟᱛᱮᱫ ᱰᱚᱢᱟᱱ ᱢᱟᱥᱴᱟᱨ ᱪᱤᱠᱟᱹ ᱨᱟᱢᱯᱚᱫᱚᱭ ᱵᱟᱰᱟᱭ ᱦᱚᱪᱚᱭᱮ ᱠᱟᱱᱟ ᱥᱮ ᱵᱩᱡᱷᱟᱹᱣ ᱦᱚᱪᱚᱭᱮ ᱠᱟᱱᱟᱭ᱾ ᱦᱮᱸ, ᱤᱱᱟᱹ ᱯᱚᱨᱮ ᱞᱟᱹᱭ ᱨᱟᱢᱯᱚᱫᱚ, "ᱢᱟᱹᱦᱤᱨ ᱢᱟᱪᱷᱟ, ᱤᱧ ᱦᱚᱸ ᱫᱚᱢᱮ ᱯᱟᱲᱦᱟᱜ ᱥᱟᱱᱟᱧᱟ, ᱥᱠᱩᱞ ᱪᱟᱞᱟᱜ ᱥᱟᱱᱟᱧᱟ, ᱪᱤᱠᱟᱹᱛᱮ ᱯᱟᱲᱦᱟᱜᱼᱟ? ᱦᱮᱸ, ᱪᱤᱠᱟᱹᱛᱮᱧ ᱯᱟᱲᱦᱟᱜᱼᱟ? ᱜᱚᱜᱚ ᱵᱟᱵᱟ ᱚᱠᱚᱭ ᱦᱚᱸ ᱥᱩᱨ ᱨᱮ ᱵᱟᱹᱱᱩᱜ ᱠᱤᱱᱟ, ᱚᱠᱚᱭᱮ ᱯᱟᱲᱦᱟᱣᱤᱧᱟ?" ᱢᱚᱴᱟ ᱥᱟᱺᱦᱤᱡ ᱥᱟᱦᱮᱫ, "ᱵᱟᱰᱟᱭᱟᱢ ᱛᱟᱵᱚᱲ, ᱵᱟᱝ ᱟᱹᱭᱩᱵ ᱵᱮᱲᱟ ᱫᱩᱫᱲᱩᱢ ᱫᱩᱫᱲᱩᱢ ᱛᱮᱭ ᱯᱟᱲᱦᱟᱜᱼᱟ, ᱞᱟᱸᱫᱟ ᱞᱟᱸᱫᱟ ᱵᱷᱟᱵᱽ᱾ ᱦᱮᱸ, ᱟᱡ ᱡᱚᱠᱷᱚᱱ ᱯᱟᱲᱦᱟᱜᱼᱟ, ᱩᱱ ᱵᱟᱝ ᱟᱡ ᱥᱩᱨ ᱨᱤᱧ ᱫᱩᱲᱩᱵ ᱠᱚᱜᱼᱟ, ᱡᱟᱦᱟᱸ ᱠᱚ ᱡᱳᱨ ᱛᱮᱭ ᱯᱟᱲᱦᱟᱜᱼᱟ, ᱟᱹᱛᱷᱟᱹᱱ ᱤᱧᱟᱹᱜ ᱢᱚᱱᱮ ᱢᱮᱱᱟᱜ ᱟᱠᱟᱫᱟ", ᱦᱮᱸᱥᱮ᱾ ᱰᱚᱢᱟᱱ ᱟᱸᱡᱚᱢ ᱠᱟᱛᱮ ᱫᱤᱥᱟᱹ ᱫᱚᱦᱚ ᱟᱠᱟᱫᱟᱭ, "ᱢᱟᱥᱮ ᱞᱟᱹᱭ ᱢᱮ, ᱪᱮᱫ ᱠᱚ ᱫᱤᱥᱟᱹ ᱢᱮᱱᱟᱜ ᱛᱟᱢᱟ?" ᱛᱚ ᱱᱚᱰᱮ ᱡᱟᱦᱟᱸ ᱫᱚ ᱟᱡ ᱦᱟᱲᱟᱢᱵᱟ ᱢᱮᱱᱫᱚ ᱢᱟᱹᱡᱷᱤ ᱨᱮᱱ ᱡᱟᱦᱟᱸᱭ ᱜᱤᱫᱽᱨᱟᱹ, ᱠᱤᱱᱛᱩ ᱩᱱᱤ ᱡᱚᱠᱷᱚᱱ ᱯᱟᱲᱦᱟᱜ ᱮ ᱫᱩᱲᱩᱵᱼᱟ, ᱩᱱᱤ ᱥᱩᱨ ᱨᱮ ᱫᱩᱲᱩᱵ ᱠᱚᱜᱼᱟᱭ ᱟᱨ ᱪᱤᱠᱟᱹᱭᱟᱭ ᱡᱮ ᱧᱮᱞᱮᱭᱟᱭ ᱥᱮ ᱪᱮᱫ ᱚᱠᱟ ᱞᱮᱠᱟᱭ ᱯᱟᱲᱦᱟᱜ ᱠᱟᱱᱟ ᱵᱟᱭ ᱯᱟᱲᱦᱟᱜ ᱠᱟᱱᱟ, ᱠᱤᱱᱛᱩ ᱟᱨ ᱚᱱᱟ ᱡᱟᱦᱟᱸ ᱠᱚᱭ ᱨᱚᱲᱟ ᱥᱮ ᱡᱟᱦᱟᱸ ᱡᱳᱨ ᱡᱳᱨᱮ ᱯᱟᱲᱦᱟᱜᱼᱟ ᱥᱮ ᱩᱪᱪᱟᱨᱚᱱᱟ ᱡᱟᱦᱟᱸ ᱠᱚᱫᱚ, ᱚᱱᱟ ᱠᱤᱱᱛᱩ ᱩᱱᱤ ᱢᱤᱫᱴᱟᱝ ᱵᱟᱨᱭᱟᱭ ᱫᱤᱥᱟᱹ ᱵᱟᱲᱟᱭᱟ, ᱫᱤᱥᱟᱹ ᱫᱚᱦᱚᱭᱟ᱾ ᱮᱵᱚᱝ ᱚᱱᱟ ᱞᱮᱠᱟᱛᱮ ᱱᱚᱰᱮ ᱢᱤᱫᱴᱟᱝ ᱡᱟᱦᱟᱸ ᱫᱚ ᱨᱟᱢᱯᱚᱫᱚ ᱢᱟ ᱛᱚᱵᱮ ᱟᱸᱡᱚᱢ ᱢᱮ ᱚᱱᱚᱬᱦᱮ ᱢᱤᱫᱴᱟᱝ ᱚᱱᱠᱟ ᱞᱮᱠᱟᱭ ᱫᱤᱥᱟᱹ ᱫᱚᱦᱚ ᱟᱠᱟᱫᱟ᱾ ᱦᱮᱸ, কাল ছিল ডালখালি, আজ ফুলে যায় ভরে, বল দেখি তুই মালি, হয় সে কেমন করে। আলো হয় গেল ভয়, চারিদিকে ঝিকিমিকি, বায়ু বয় বনময়, বাঁশি গাছ করে নাচ। কালো রাতি গেল ঘুচে, পূব দিকে ঘুম ভাঙা, আলো তারে দিল মুছে, হাসে উষা চোখ রাঙা। ᱦᱮᱸ ᱥᱮ? ᱛᱚ ᱱᱚᱣᱟ ᱠᱚ ᱠᱟᱛᱷᱟ ᱠᱤᱱᱛᱩ ᱡᱟᱦᱟᱸ ᱫᱚ ᱨᱟᱢᱯᱚᱫᱚ ᱢᱟᱱᱮ ᱢᱟᱹᱡᱷᱤ ᱢᱮᱱᱫᱚ ᱟᱡ ᱦᱟᱲᱟᱢᱵᱟ ᱨᱮᱱ ᱜᱤᱫᱽᱨᱟᱹ ᱴᱷᱮᱱ ᱠᱷᱚᱱ ᱱᱚᱝᱠᱟᱱᱟᱜ ᱡᱟ ᱠᱟᱛᱷᱟ ᱠᱚ ᱫᱤᱥᱟᱹ ᱫᱚᱦᱚ ᱟᱠᱟᱫᱟᱭ᱾ ᱦᱮᱸ ᱥᱮ? ᱰᱚᱢᱟᱱ ᱦᱟᱦᱟᱲᱟᱜ ᱵᱟᱝ, ᱡᱷᱚᱛᱚ ᱟᱸᱡᱚᱢ ᱠᱟᱛᱮ ᱮᱢ ᱥᱮᱬᱟ ᱟᱠᱟᱫᱟ᱾ ᱨᱟᱢᱯᱚᱫᱚ ᱫᱟ, ᱦᱳᱭ, ᱦᱚᱲ ᱛᱮᱦᱚᱧ ᱞᱟᱹᱭ ᱫᱟᱲᱮᱭᱟᱜᱼᱟ᱾ ᱟᱨ ᱰᱚᱢᱟᱱ, ᱦᱚᱲ ᱛᱮ ᱚᱱᱟ ᱛᱚ ᱵᱟᱠᱚ ᱯᱟᱲᱦᱟᱣ ᱠᱚᱣᱟ, ᱚᱱᱟ ᱫᱚᱢ ᱥᱮᱬᱟ ᱠᱮᱫᱟ ᱪᱤᱠᱟᱹᱛᱮ? ᱦᱮᱸ ᱥᱮ? ᱱᱚᱰᱮ ᱡᱟᱦᱟᱸ ᱢᱤᱫᱴᱟᱝ, ᱡᱟᱦᱟᱸ ᱫᱚ ᱢᱤᱫᱴᱟᱝ ᱰᱚᱢᱟᱱ ᱢᱤᱫᱴᱟᱝ ᱦᱟᱦᱟᱲᱟᱜ ᱱᱟᱭ ᱨᱟᱢᱯᱚᱫᱚᱣᱟᱜ ᱱᱚᱝᱠᱟᱱᱟᱜ ᱚᱱᱚᱬᱦᱮ ᱥᱮ ᱟᱸᱡᱚᱢ ᱟᱸᱡᱚᱢ ᱛᱮ ᱫᱤᱥᱟᱹ ᱫᱚᱦᱚ ᱨᱮᱱᱟᱜ ᱡᱟᱦᱟᱸ ᱫᱟᱲᱮ ᱥᱮ ᱫᱟᱲᱮ ᱠᱟᱱ ᱛᱟᱭᱟ, ᱦᱮᱸ, ᱥᱢᱨᱤᱛᱤ ᱥᱚᱠᱛᱤ ᱡᱟᱦᱟᱸ ᱵᱚᱱ ᱞᱟᱹᱭᱟ, ᱛᱚ ᱱᱚᱝᱠᱟᱭ ᱫᱤᱥᱟᱹ ᱫᱚᱦᱚ ᱫᱟᱲᱮᱭᱟᱜ ᱠᱟᱱᱟ᱾ ᱛᱟᱦᱚᱞᱮ ᱱᱩᱭ ᱡᱩᱫᱤ ᱚᱸᱰᱮ ᱯᱟᱲᱦᱟᱜ ᱟᱭ ᱥᱮ ᱚᱱᱠᱟ ᱡᱟᱦᱟᱱᱟᱜ ᱢᱤᱫᱴᱟᱝ ᱜᱚᱲᱚ ᱥᱚᱯᱚᱦᱚᱫ ᱮᱢᱟᱭ ᱦᱩᱭᱩᱜᱼᱟ ᱥᱮ ᱩᱱᱤ ᱥᱠᱩᱞ ᱛᱮ ᱪᱟᱞᱟᱣ ᱫᱟᱲᱮᱭᱟᱜᱼᱟᱭ, ᱮᱸᱰᱮᱠᱷᱟᱱ ᱫᱚ ᱠᱤᱱᱛᱩ ᱩᱱᱤᱭᱟᱜ ᱟᱹᱰᱤ ᱢᱚᱡᱽ᱾ ᱛᱟᱨᱯᱚᱨᱮ ᱰᱚᱢᱟᱱ ᱟᱨ ᱞᱟᱹᱭᱫᱟ ᱱᱚᱰᱮ ᱦᱚᱲ ᱛᱮᱦᱚᱸ ᱚᱱᱟ ᱫᱚ ᱞᱟᱹᱭᱫᱟ, ᱨᱟᱢᱯᱚᱫᱚ ᱟᱨᱚ ᱪᱮᱫ ᱞᱟᱹᱭᱫᱟ ᱡᱮ ᱱᱚᱣᱟ ᱫᱚ ᱦᱚᱲ ᱛᱮᱦᱚᱸᱧ ᱞᱟᱹᱭ ᱫᱟᱲᱮᱭᱟᱜᱼᱟ, ᱦᱮᱸ ᱥᱮ? ᱟᱫᱚ ᱞᱟᱹᱭᱫᱟ ᱚᱱᱟ ᱫᱚ ᱪᱤᱠᱟᱹᱛᱮ, ᱚᱠᱚᱭᱮ ᱥᱮᱬᱟ ᱟᱠᱟᱫ ᱢᱮᱭᱟ? ᱨᱟᱢᱯᱚᱫᱚ ᱞᱟᱹᱭᱫᱟ ᱛᱟᱵᱚᱲ ᱟᱡ ᱢᱟᱢᱟ ᱞᱩᱵᱤᱱ ᱴᱷᱮᱱ, ᱦᱮᱸ ᱥᱮ? ᱱᱚᱰᱮ ᱟᱨᱚ ᱧᱮᱞ ᱫᱟᱭ ᱡᱮ ᱛᱟᱵᱚᱲ ᱟᱡ ᱢᱟᱢᱟ ᱞᱩᱵᱤᱱ ᱴᱷᱮᱱ, ᱛᱟᱵᱚᱲ ᱟᱡ ᱢᱟᱢᱟ ᱞᱩᱵᱤᱱ ᱢᱤᱫᱴᱟᱝ ᱟᱨ ᱢᱤᱫᱴᱟᱝ ᱪᱩᱨᱤᱛ ᱵᱚᱱ ᱧᱟᱢᱮ ᱠᱟᱱᱟ, ᱡᱟᱦᱟᱸ ᱫᱚ ᱩᱱᱤ ᱵᱟᱝ ᱫᱚᱢᱮᱭ ᱵᱷᱟᱜᱮᱭᱟᱹᱧᱟ, ᱦᱮᱡ ᱞᱮᱱᱠᱷᱟᱱ ᱠᱷᱟᱱ ᱜᱮ ᱦᱚᱦᱚᱣᱟᱹᱧᱟ᱾ ᱢᱤᱫ ᱫᱤᱱ ᱵᱟᱝ ᱢᱤᱫᱴᱟᱝ ᱯᱩᱛᱷᱤ ᱥᱟᱵ ᱠᱟᱛᱮ ᱡᱳᱨ ᱛᱮᱭ ᱯᱟᱲᱦᱟᱜ ᱠᱟᱱ ᱛᱟᱦᱮᱸ, ᱟᱸᱡᱚᱢ ᱠᱟᱛᱮ ᱫᱚᱢᱮ ᱵᱷᱟᱜᱮᱧ ᱵᱩᱡᱷᱟᱹᱣ ᱠᱮᱫᱟ, ᱚᱱᱟᱛᱮ ᱟᱨ ᱢᱤᱫ ᱫᱷᱟᱣ ᱞᱟᱹᱞᱟᱹᱭ ᱢᱮᱛᱟᱫᱤᱧᱟ᱾ ᱰᱚᱢᱟᱱ ᱞᱟᱹᱭᱫᱟ, ᱟᱫᱚ ᱵᱟᱨ ᱫᱷᱟᱣ ᱟᱸᱡᱚᱢ ᱠᱟᱛᱮ ᱫᱤᱥᱟᱹ ᱫᱚᱦᱚ ᱫᱟᱲᱮᱭᱟᱫᱟᱢ? ᱨᱟᱢᱯᱚᱫᱚ ᱞᱟᱹᱭᱫᱟ, ᱦᱮᱸ᱾ ᱰᱚᱢᱟᱱ, ᱢᱟᱥᱮ ᱞᱟᱹᱭ ᱢᱮ᱾ ᱨᱟᱢᱯᱚᱫᱚ, ᱚᱬᱦᱮ, ᱤᱧ ᱦᱚᱸ᱾ ᱛᱚ ᱛᱚ ᱱᱚᱜᱼᱚᱭ ᱡᱮ ᱢᱤᱫᱴᱟᱝ ᱱᱚᱰᱮ ᱟᱨᱦᱚᱸ ᱢᱤᱫᱴᱟᱝ ᱵᱟᱹᱲᱛᱤ ᱰᱚᱢᱟᱱ ᱢᱟᱦᱴᱟ ᱪᱤᱠᱟᱹ ᱨᱟᱢᱯᱚᱫᱚᱣᱟᱜ ᱡᱟᱦᱟᱸ ᱞᱮᱠᱟᱱᱟᱜ ᱠᱟᱛᱷᱟ ᱟᱸᱡᱚᱢ ᱠᱟᱛᱮ ᱩᱱᱤ ᱠᱤᱱᱛᱩ ᱟᱨᱚ ᱪᱤᱠᱟᱹ ᱟᱹᱰᱤ ᱦᱟᱦᱟᱲᱟᱜ ᱜᱮᱭ ᱵᱩᱡᱷᱟᱹᱣᱮᱫ ᱠᱟᱱᱟ ᱡᱮ ᱩᱱᱤ ᱢᱤᱫᱴᱟᱝ ᱡᱤᱱᱤᱥ ᱪᱤᱠᱟᱹ ᱞᱮᱫᱟᱭ, ᱵᱟᱨ ᱫᱷᱟᱣ ᱟᱸᱡᱚᱢ ᱛᱮᱜᱮ ᱠᱤᱱᱛᱩ ᱚᱱᱟ ᱡᱟᱦᱟᱸ ᱫᱚᱭ ᱫᱤᱥᱟᱹ ᱫᱚᱦᱚ ᱨᱮᱱᱟᱜ ᱡᱟᱦᱟᱸ ᱫᱟᱲᱮ ᱠᱟᱱ ᱛᱟᱭᱟ, ᱢᱮᱱᱫᱚ ᱥᱢᱨᱤᱛᱤ ᱥᱚᱠᱛᱤ, ᱦᱮᱸ ᱥᱮ? ᱛᱚ ᱟᱹᱰᱤ ᱛᱤᱠᱷᱚᱲ ᱥᱮ ᱞᱟᱥᱮᱨ ᱦᱟᱛᱟᱝᱟᱱ ᱜᱤᱫᱽᱨᱟᱹ ᱞᱮᱠᱟᱛᱮ ᱱᱚᱰᱮ ᱡᱟᱦᱟᱸ ᱩᱯᱨᱩᱢ ᱠᱤᱱᱛᱩ ᱵᱟᱹᱭ ᱵᱟᱹᱭᱛᱮ ᱨᱟᱢᱯᱚᱫᱚᱣᱟᱜ ᱡᱟᱦᱟᱸ ᱚᱱᱟ ᱵᱚᱱ ᱵᱟᱰᱟᱭ ᱫᱟᱲᱮᱭᱟᱜ ᱠᱟᱱᱟ, ᱦᱮᱸ ᱥᱮ, ᱡᱮ ᱪᱮᱫ ᱠᱟᱱᱟ ᱩᱱᱤᱭᱟᱜ ᱜᱤᱫᱽᱨᱟᱹ, ᱪᱮᱫ ᱞᱮᱠᱟᱱ ᱟᱹᱠᱤᱞ ᱜᱮᱭᱟᱱ ᱥᱮ ᱵᱩᱫᱽᱫᱷᱤ ᱪᱮᱫᱠᱟ ᱢᱮᱱᱟᱜ ᱟᱠᱟᱫ ᱛᱟᱭᱟ᱾ ᱱᱚᱰᱮ ᱡᱟᱦᱟᱸ ᱥᱟᱱᱛᱟᱲᱤ ᱛᱮ ᱠᱟᱛᱷᱟ ᱞᱮᱫᱟ, ᱟᱢ ᱞᱮᱠᱟᱱ ᱤᱧ ᱦᱚᱸ ᱢᱟᱹᱱᱢᱤ ᱠᱟᱹᱱᱟᱹᱧ, ᱤᱧᱟᱹᱜ ᱦᱚᱸ ᱦᱚᱲᱢᱚ ᱡᱤᱣᱤ ᱦᱮᱱᱟᱜ ᱛᱤᱧᱟᱹ, ᱤᱧ ᱦᱚᱸ ᱱᱟᱯᱟᱭ ᱚᱠᱚᱡ ᱛᱟᱦᱮᱱ ᱥᱟᱱᱟᱧ, ᱱᱚᱣᱟ ᱦᱚᱨ ᱠᱷᱚᱱ ᱚᱠᱚᱭ ᱥᱟᱦᱟ ᱠᱤᱧᱟ? ᱦᱮᱸᱥᱮ? ᱤᱧ ᱦᱚᱸ ᱦᱮᱱᱟᱜ ᱛᱤᱧᱟᱹ ᱨᱮᱸᱜᱮᱡ ᱨᱟᱵᱟᱝ, ᱤᱧ ᱦᱚᱸ ᱦᱮᱱᱟᱜ ᱛᱤᱧᱟᱹ ᱢᱚᱱᱮ ᱚᱱᱛᱚᱨ, ᱤᱧ ᱦᱚᱸ ᱧᱟᱯᱟᱢ ᱜᱤᱭᱟᱹᱧ ᱜᱩᱡᱩᱜ ᱫᱚ ᱵᱟᱝ, ᱧᱟᱧᱟᱢ ᱜᱤᱭᱟᱹᱧ ᱜᱩᱡᱩᱜ ᱫᱚ ᱵᱟᱝ, ᱫᱟᱲᱮ ᱵᱷᱳᱨ ᱫᱚᱧ ᱛᱟᱦᱮᱱ ᱥᱚᱱᱛᱚᱨ᱾ ᱡᱮ ᱦᱚᱸᱜᱼᱚᱭ ᱢᱤᱫᱴᱟᱝ ᱟᱹᱰᱤ ᱢᱚᱡᱽ ᱢᱤᱫᱴᱟᱝ ᱚᱱᱚᱬᱦᱮ ᱡᱟᱦᱟᱸ ᱫᱚ ᱱᱚᱰᱮ ᱨᱟᱢᱯᱚᱫᱚ ᱠᱤᱱᱛᱩ ᱟᱵᱚ ᱥᱟᱱᱛᱟᱲᱤ ᱛᱮ ᱥᱮ ᱟᱭᱟᱜ ᱟᱭᱳ ᱟᱲᱟᱝ ᱯᱟᱹᱨᱥᱤ ᱛᱮ ᱡᱟᱦᱟᱸ ᱫᱚ ᱚᱸᱰᱮ ᱞᱟᱹᱭᱫᱟᱭ ᱡᱮ ᱤᱧ ᱦᱚᱲ ᱛᱮᱦᱚᱸ ᱱᱚᱝᱠᱟᱱᱟᱜ ᱟᱹᱰᱤ ᱟᱭᱢᱟ ᱢᱟᱱᱮ ᱞᱟᱹᱭ ᱫᱟᱲᱮᱭᱟᱜᱼᱟ᱾ ᱟᱫᱚ ᱱᱚᱰᱮ ᱨᱟᱢᱯᱚᱫᱚ ᱢᱟᱱᱮ ᱰᱚᱢᱟᱱ ᱢᱟᱥᱴᱟᱨ ᱞᱟᱹᱭᱫᱟ ᱚᱠᱚᱭ ᱚᱱᱟ ᱠᱚᱫᱚᱭ ᱥᱮᱬᱟ ᱟᱠᱟᱫ ᱢᱮᱭᱟ? ᱟᱫᱚ ᱞᱟᱹᱭᱫᱟ ᱡᱟᱦᱟᱸ ᱫᱚ ᱦᱩᱭᱩᱜ ᱠᱟᱱᱟ ᱞᱩᱵᱤᱱ, ᱢᱮᱱᱫᱚ ᱦᱟᱲᱟᱢᱵᱟ ᱨᱮᱱ ᱜᱤᱫᱽᱨᱟᱹ ᱡᱟᱦᱟᱸ ᱫᱚ ᱛᱟᱵᱚᱲ, ᱦᱮᱸ, ᱛᱟᱵᱚᱲ ᱵᱚᱱ ᱧᱟᱢᱮ ᱠᱟᱱᱟ, ᱛᱟᱵᱚᱲ ᱟᱡ ᱢᱟᱢᱟᱭ ᱱᱚᱣᱟ ᱠᱚᱫᱚᱭ ᱥᱮᱬᱟ ᱠᱟᱣᱫᱮᱭᱟ ᱟᱨ ᱢᱤᱫᱴᱟᱝ ᱵᱳᱭ ᱦᱚᱸᱭ ᱮᱢᱟᱫᱮ ᱛᱟᱦᱮᱸ ᱠᱟᱱᱟ, ᱦᱮᱸ ᱥᱮ᱾ ᱛᱚ ᱱᱚᱜᱼᱚ ᱱᱚᱝᱠᱟ ᱞᱮᱠᱟᱛᱮ ᱡᱟᱦᱟᱸ ᱵᱚᱱ ᱧᱮᱞᱮᱫ ᱠᱟᱱᱟ, ᱤᱱᱟᱹ ᱯᱚᱨᱮ ᱡᱟᱦᱟᱸ ᱵᱚᱱ ᱧᱮᱞᱟ ᱠᱤᱱᱛᱩ ᱛᱟᱨᱯᱚᱨ ᱚᱱᱟ ᱟᱨᱦᱚᱸ ᱢᱮᱱᱟᱜ ᱟᱠᱟᱫᱟ, ᱞᱮᱫᱟᱭ, ᱤᱧ ᱦᱚᱸ ᱢᱮᱱᱟᱜ ᱠᱚᱛᱤᱧ ᱜᱟᱛᱮ ᱯᱮᱲᱟ, ᱤᱧ ᱦᱚᱸ ᱢᱮᱱᱟᱜ ᱠᱚᱛᱤᱧ ᱮᱨᱟ ᱩᱨᱩ, ᱤᱧ ᱦᱚᱸ ᱠᱟᱹᱱᱟᱹᱧ ᱟᱯᱮ ᱚᱨᱟ ᱥᱚᱨᱟ, ᱤᱧ ᱦᱚᱸ ᱦᱮᱱᱟᱜ ᱠᱚᱛᱤᱧ ᱵᱚᱸᱜᱟ ᱵᱩᱨᱩ, ᱤᱧ ᱦᱚᱸ ᱢᱮᱱᱟᱜ ᱛᱤᱧᱟᱹ ᱠᱟᱹᱢᱤ ᱞᱟᱸᱜᱟ, ᱤᱧ ᱦᱚᱸ ᱦᱮᱱᱟᱜ ᱛᱤᱧᱟᱹ ᱟᱹᱲᱤᱥ ᱵᱮᱡᱟᱨ, ᱦᱟᱹᱥᱩ ᱡᱚᱠᱷᱟᱱ ᱫᱚ ᱤᱧ ᱦᱚᱧ ᱨᱟᱜᱟ, ᱤᱧ ᱦᱚᱸ ᱦᱮᱱᱟᱜ ᱛᱤᱧᱟᱹ ᱨᱩᱣᱟᱹ ᱟᱡᱟᱨ᱾ ᱱᱚᱣᱟ ᱡᱟᱦᱟᱸ ᱚᱱᱚᱬᱦᱮ ᱱᱚᱰᱮ ᱵᱚᱱ ᱧᱮᱞ ᱠᱮᱫᱟ, ᱥᱮ ᱱᱚᱣᱟ ᱚᱱᱚᱬᱦᱮ ᱡᱟᱦᱟᱸ ᱟᱹᱰᱤ ᱢᱚᱡᱽ ᱢᱤᱫᱴᱟᱝ ᱚᱱᱚᱬᱦᱮ, ᱡᱟᱦᱟᱸ ᱫᱚ ᱞᱩᱵᱤᱱ ᱱᱚᱣᱟ ᱚᱱᱚᱬᱦᱮ ᱫᱚ ᱠᱤᱱᱛᱩ ᱨᱟᱢᱯᱚᱫᱚᱭ ᱥᱮᱬᱟ ᱟᱫᱮ ᱛᱟᱦᱮᱸᱫ ᱥᱮ ᱪᱮᱫ ᱟᱫᱮ ᱛᱟᱦᱮᱸ ᱠᱟᱱᱟ᱾ ᱛᱟᱨᱯᱚᱨ ᱚᱸᱰᱮ ᱟᱸᱡᱚᱢ ᱠᱟᱛᱮ ᱰᱚᱢᱟᱱ ᱦᱟᱦᱟᱲᱟᱜ ᱮᱱᱟ, ᱵᱟᱦ, ᱵᱟᱦᱟᱭᱟᱢ, ᱱᱚᱣᱟ ᱫᱚ ᱚᱠᱚᱭᱟᱜ ᱚᱞ ᱨᱟᱢᱯᱚᱫᱚ? ᱵᱟᱝ ᱛᱚ ᱰᱚᱢᱟᱱ, ᱱᱚᱣᱟ ᱚᱱᱚᱬᱦᱮ ᱨᱮᱭᱟᱜ ᱧᱩᱛᱩᱢ ᱫᱚ ᱤᱧ ᱦᱚᱸ ᱚᱞ ᱟᱠᱟᱫᱟᱭ ᱩᱱᱤ ᱯᱩᱨᱩᱫᱷᱩᱞ ᱧᱩᱛᱩᱢ ᱩᱨᱩᱢ ᱠᱚᱵᱤ ᱥᱟᱨᱚᱫᱟ ᱯᱨᱚᱥᱟᱫᱽ ᱠᱤᱥᱠᱩ, ᱧᱩᱛᱩᱢ ᱫᱚ ᱫᱤᱥᱟᱹ ᱠᱟᱜ ᱢᱮ ᱦᱳᱭ᱾ ᱛᱚ ᱱᱚᱣᱟ ᱡᱟᱦᱟᱸ ᱚᱱᱚᱬᱦᱮ ᱠᱟᱱᱟ, ᱠᱤᱱᱛᱩ ᱨᱟᱢᱯᱚᱫᱚ ᱠᱤᱱᱛᱩ ᱵᱟᱭ ᱵᱟᱰᱟᱭ ᱛᱟᱦᱮᱸᱫ ᱡᱮ ᱚᱠᱚᱭᱟᱜ ᱚᱞ ᱠᱟᱱᱟ, ᱠᱤᱱᱛᱩ ᱱᱚᱣᱟ ᱰᱚᱢᱚᱱ ᱢᱟᱦᱟᱴᱟ ᱫᱚᱭ ᱵᱟᱰᱟᱭ ᱛᱟᱦᱮᱸᱫ, ᱡᱟᱦᱟᱸ ᱫᱚ ᱱᱚᱣᱟ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱞ ᱚᱱᱚᱬᱦᱮ ᱠᱟᱱᱟ, ᱦᱮᱸ ᱥᱮ᱾ ᱛᱚ ᱱᱚᱰᱮ ᱞᱮᱠᱟᱛᱮ ᱡᱟᱦᱟᱸ ᱫᱚ ᱤᱢᱯᱚᱨᱴᱮᱱᱴ, ᱡᱟᱦᱟᱸ ᱱᱚᱰᱮ ᱢᱤᱫᱴᱟᱝ ᱟᱨᱚ ᱱᱚᱣᱟ ᱛᱟᱞᱟ ᱨᱮᱜᱤᱧ ᱞᱟᱹᱭᱟᱫ ᱠᱟᱱᱟ ᱡᱮ ᱱᱚᱣᱟ ᱤᱢᱯᱚᱨᱴᱮᱱᱴ ᱡᱟᱦᱟᱸ ᱫᱚ ᱚᱞ ᱠᱟᱱᱟ, ᱱᱚᱣᱟ ᱚᱱᱚᱬᱦᱮ ᱨᱮᱱᱟᱜ ᱛᱷᱟᱨ ᱮᱢ ᱠᱟᱛᱮᱫ ᱦᱚᱸ ᱠᱤᱱᱛᱩ ᱠᱩᱠᱞᱤ ᱦᱮᱡ ᱫᱟᱲᱮᱭᱟᱜᱼᱟ᱾ ᱱᱚᱣᱟ ᱡᱟᱦᱟᱸ ᱨᱟᱢᱯᱚᱫᱚ ᱚᱱᱚᱬᱦᱮ ᱮ ᱯᱟᱲᱦᱟᱣ ᱠᱮᱫᱟ, ᱱᱚᱣᱟ ᱚᱱᱚᱬᱦᱮ ᱫᱚ ᱚᱠᱚᱭᱟᱜ ᱧᱩᱛᱩᱢ ᱦᱚᱭᱛᱳ ᱢᱤᱫᱴᱟᱝ ᱛᱷᱟᱨ ᱠᱚ ᱮᱢ ᱠᱟᱛᱮᱫ, ᱦᱮᱸ ᱥᱮ, ᱤᱧ ᱦᱚᱸ᱾ ᱛᱚ ᱱᱚᱣᱟ ᱞᱮᱠᱟᱛᱮ ᱢᱤᱫᱴᱟᱝ ᱠᱩᱠᱞᱤ ᱦᱮᱡ ᱫᱟᱲᱮᱭᱟᱜᱼᱟ ᱡᱩᱫᱤ, ᱱᱚᱣᱟ ᱦᱚᱸ ᱠᱤᱱᱛᱩ ᱱᱳᱴ ᱠᱟᱛᱮ ᱯᱮ ᱫᱚᱦᱚ ᱫᱟᱲᱮᱭᱟᱜᱼᱟ᱾ ᱨᱟᱢᱯᱚᱫᱚ ᱠᱚᱵᱤ ᱥᱟᱨᱚᱫᱟ ᱯᱨᱚᱥᱟᱫᱽ ᱠᱤᱥᱠᱩ, ᱰᱚᱢᱟᱱ ᱦᱳᱭ᱾ ᱨᱟᱢᱯᱚᱫᱚ, ᱟᱪᱪᱷᱟ ᱢᱟᱥᱴᱟᱨ ᱵᱟᱹᱵᱩ, ᱱᱚᱣᱟ ᱠᱚᱫᱚ ᱥᱠᱩᱞ ᱨᱮ ᱵᱟᱠᱚ ᱯᱟᱲᱦᱟᱣ ᱠᱚᱣᱟ? ᱰᱚᱢᱟᱱ, ᱨᱟᱢᱯᱚᱫᱚ, ᱱᱚᱣᱟ ᱛᱚ ᱥᱟᱱᱟᱢ ᱥᱟᱱᱛᱟᱲ ᱦᱚᱯᱚᱱᱟᱜ ᱜᱮ ᱠᱩᱠᱞᱤ᱾ ᱛᱚᱵᱮ ᱢᱤᱫ ᱫᱤᱱ ᱡᱟᱹᱱᱤᱡ ᱦᱩᱭᱩᱜᱼᱟ᱾ ᱡᱟᱠ, ᱟᱢᱟᱜ ᱫᱤᱥᱟᱹ ᱫᱚᱦᱚ ᱫᱟᱲᱮ ᱧᱮᱞ ᱠᱟᱛᱮ ᱤᱧ ᱦᱟᱦᱟᱲᱟᱜ ᱟᱠᱟᱱᱟ᱾ ᱟᱪᱪᱷᱟ ᱨᱟᱢᱯᱚᱫᱚ, ᱥᱠᱩᱞ ᱨᱮᱢ ᱯᱟᱲᱦᱟᱜᱼᱟ? ᱛᱚ ᱱᱚᱰᱮ ᱟᱨᱦᱚᱸ ᱨᱟᱢᱯᱚᱫᱚ ᱜᱮ ᱠᱩᱞᱤᱭᱮ ᱠᱟᱱᱟᱭ, ᱥᱮ ᱩᱱᱤ ᱴᱷᱮᱱ ᱠᱷᱚᱱ ᱵᱟᱰᱟᱭ ᱥᱟᱱᱟᱭᱮ ᱠᱟᱱᱟ ᱡᱮ ᱟᱢ ᱡᱮ ᱯᱟᱲᱦᱟᱜ ᱥᱟᱱᱟᱢ ᱞᱟᱹᱭᱮᱫ ᱛᱟᱦᱮᱸ ᱠᱟᱱᱟ ᱥᱮ ᱯᱟᱲᱦᱟᱜ ᱟᱢ, ᱛᱚ ᱱᱚᱣᱟ ᱠᱤ ᱡᱩᱫᱤ ᱟᱢᱮᱢ ᱦᱮᱸ ᱠᱷᱟᱱ, ᱮᱸᱰᱮᱠᱷᱟᱱ ᱦᱚᱭᱛᱳ ᱚᱱᱠᱟ᱾ ᱤᱧ ᱨᱟᱢᱯᱚᱫᱚ ᱞᱟᱹᱭ, ᱤᱧ ᱫᱚ ᱪᱤᱠᱟᱹᱛᱤᱧ ᱚᱞᱚᱜᱼᱟ ᱢᱟᱥᱴᱟᱨ ᱵᱟᱹᱵᱩ, ᱤᱧ ᱜᱚ ᱵᱟᱵᱟ ᱚᱠᱚᱭ ᱦᱚᱸᱛᱚ ᱥᱩᱨ ᱨᱮ ᱵᱟᱹᱱᱩᱜ ᱠᱤᱱᱟ᱾ ᱛᱚ ᱱᱚᱣᱟ ᱡᱟᱦᱟᱸ ᱠᱩᱠᱞᱤ ᱠᱟᱱᱟ ᱡᱮ ᱤᱧ ᱚᱠᱚᱭᱮ ᱜᱚᱲᱚᱣᱟᱹᱧᱟ ᱥᱮ ᱚᱠᱚᱭᱮ ᱞᱟᱹᱭᱟᱹᱧᱟ ᱥᱮ ᱤᱧᱟᱹᱜ ᱡᱟᱦᱟᱸ ᱞᱟᱹᱠᱛᱤ ᱠᱚ ᱚᱱᱟ ᱠᱚ ᱚᱠᱚᱭᱮ ᱯᱩᱨᱚᱱ ᱛᱤᱧᱟ᱾ ᱛᱚ ᱚᱱᱟ ᱞᱮᱠᱟᱛᱮ ᱞᱟᱹᱭᱫᱟᱭ, ᱪᱤᱠᱟᱹᱛᱮᱭ ᱯᱟᱲᱦᱟᱜᱼᱟ? ᱱᱚᱰᱮ ᱢᱤᱫᱴᱟᱝ ᱨᱟᱢᱯᱚᱫᱚᱣᱟᱜ ᱢᱚᱱᱮᱨᱮ ᱠᱩᱠᱞᱤ ᱵᱟᱨ ᱵᱟᱨ ᱜᱮ ᱦᱤᱡᱩᱜ ᱠᱟᱱᱟ, ᱡᱟᱦᱟᱸ ᱫᱚᱭ ᱞᱟᱹᱭᱮᱫ ᱠᱟᱱᱟ, ᱦᱮᱸ ᱥᱮ, ᱤᱧ ᱵᱟᱵᱟ ᱟᱨ ᱤᱧ ᱜᱚᱜᱚ ᱤᱧᱟᱹᱜ ᱥᱩᱨ ᱨᱮ ᱥᱮ ᱤᱧᱟᱹᱜ ᱜᱚᱲᱚ ᱨᱮ ᱵᱟᱹᱱᱩᱜ ᱟᱠᱟᱫ ᱠᱤᱱᱟ᱾ ᱟᱨ ᱢᱤᱫᱴᱟᱝ ᱡᱟᱦᱟᱸ ᱠᱩᱠᱞᱤ ᱠᱟᱱᱟ ᱱᱚᱰᱮ, ᱡᱟᱦᱟᱸ ᱵᱚᱱ ᱧᱮᱞᱮᱫ ᱠᱟᱱᱟ ᱡᱮ ᱨᱟᱢᱯᱚᱫᱚ ᱱᱚᱜᱼᱚᱭ ᱡᱮ ᱚᱱᱠᱟᱱᱟᱜ ᱠᱟᱛᱷᱟ ᱠᱟᱱᱟ, ᱟᱪᱪᱷᱟ, ᱱᱚᱣᱟ ᱥᱠᱩᱞ ᱨᱮᱫᱚ ᱵᱟᱠᱚ ᱯᱟᱲᱦᱟᱣ ᱠᱚᱣᱟ, ᱡᱟᱦᱟᱸ ᱫᱚ ᱱᱚᱣᱟ ᱫᱚᱵᱚᱱ ᱧᱮᱞ ᱫᱟᱲᱮᱭᱟᱜᱼᱟ ᱮᱸᱰᱮᱠᱷᱟᱱ ᱟᱵᱚᱣᱟᱜ ᱡᱟᱦᱟᱸ ᱫᱚ ᱛᱚᱠᱷᱚᱱ ᱫᱚ ᱥᱟᱱᱛᱟᱲᱤ ᱯᱟᱹᱨᱥᱤ, ᱡᱟᱦᱟᱸ ᱫᱚ ᱥᱟᱱᱛᱟᱲᱤ ᱯᱟᱹᱨᱥᱤ ᱛᱮ ᱩᱱ ᱚᱠᱛᱚ ᱯᱟᱲᱦᱟᱣ ᱫᱚ ᱥᱠᱩᱞ ᱨᱮ ᱚᱞᱚᱜ ᱯᱟᱲᱦᱟᱣ ᱨᱮᱱᱟᱜ ᱡᱟᱦᱟᱸ ᱫᱚ ᱵᱚᱱᱫᱮᱡ ᱥᱮ ᱵᱮᱵᱚᱥᱛᱷᱟ ᱵᱟᱝ ᱛᱟᱦᱮᱸ ᱠᱟᱱᱟ᱾ ᱛᱟᱦᱞᱮ ᱩᱱ ᱚᱠᱛᱚ ᱢᱟᱲᱟᱝ ᱨᱮ ᱱᱚᱣᱟ ᱡᱟᱦᱟᱸ ᱢᱤᱫ ᱠᱤᱛᱟᱹ ᱜᱟᱭᱟᱱ ᱠᱟᱱᱟ, ᱱᱚᱣᱟ ᱫᱚ ᱵᱟᱫᱚᱞ ᱦᱮᱢᱵᱨᱚᱢ ᱜᱚᱢᱠᱮ ᱡᱟᱦᱟᱸᱭ ᱚᱞ ᱟᱠᱟᱫᱟ, ᱦᱮᱸ ᱥᱮ, ᱩᱱ ᱠᱷᱚᱱ ᱵᱚᱱ ᱵᱟᱲᱟᱭ ᱫᱟᱲᱮᱭᱟᱜ ᱠᱟᱱᱟ ᱡᱮ ᱛᱤᱱᱟᱹᱜ ᱢᱟᱲᱟᱝ ᱨᱮᱱᱟᱜ ᱱᱚᱣᱟ ᱢᱤᱫ ᱠᱤᱛᱟᱹ ᱜᱟᱭᱟᱱ ᱠᱟᱱᱟ ᱥᱮ ᱛᱤᱱ ᱚᱠᱛᱚ ᱨᱮᱱᱟᱜ ᱜᱟᱭᱟᱱ ᱠᱟᱱᱟ᱾ ᱦᱮᱸ, ᱡᱟᱦᱟᱸ ᱫᱚ ᱟᱵᱚ ᱥᱟᱱᱛᱟᱲᱤ ᱯᱟᱹᱨᱥᱤ ᱢᱮᱱᱫᱚ ᱚᱞᱪᱤᱠᱤ ᱥᱮ ᱚᱞᱪᱤᱠᱤ ᱢᱮᱱᱫᱚ ᱟᱵᱚ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱡᱟᱦᱟᱸ ᱠᱟᱛᱷᱟ, ᱱᱚᱰᱮ ᱠᱤᱱᱛᱩ ᱚᱱᱟᱭ ᱥᱟᱵ ᱨᱟᱠᱟᱵ ᱮᱫᱟ, ᱦᱮᱸ ᱥᱮ, ᱚᱱᱚᱞᱤᱭᱟᱹ᱾ ᱛᱟᱨᱯᱚᱨᱮ ᱡᱟᱦᱟᱸᱭ ᱞᱟᱹᱭᱫᱟ ᱱᱚᱰᱮ ᱯᱟᱲᱦᱟᱜ ᱟᱭ, ᱰᱚᱢᱟᱱ ᱞᱟᱹᱭᱫᱟ ᱦᱮᱸ, ᱨᱟᱢᱯᱚᱫᱚ ᱦᱮᱸ, ᱯᱟᱲᱦᱟᱜ ᱟᱹᱧ, ᱵᱷᱟᱵᱽᱱᱟ ᱧᱚᱜ ᱦᱟᱲᱟᱢᱵᱟ ᱨᱮᱱ ᱰᱟᱝᱨᱟ, ᱦᱮᱸ ᱥᱮ᱾ ᱛᱚ ᱱᱚᱰᱮ ᱦᱚᱸᱛᱚ ᱠᱟᱹᱴᱤᱡ ᱩᱭᱦᱟᱹᱨᱟᱜ ᱠᱟᱱᱟ ᱡᱮ ᱦᱟᱲᱟᱢᱵᱟ ᱨᱮᱱ ᱰᱟᱝᱨᱟ ᱫᱚ ᱛᱟᱦᱚᱞᱮ ᱚᱠᱚᱭ ᱜᱩᱯᱤᱭᱟᱭ? ᱰᱚᱢᱟᱱ, ᱦᱟᱲᱟᱢᱵᱟ ᱨᱮᱱ ᱰᱟᱝᱨᱟ ᱚᱠᱚᱭᱮ ᱜᱩᱯᱤ ᱠᱚᱣᱟ? ᱚᱱᱟ ᱫᱚ ᱦᱟᱲᱟᱢ ᱵᱷᱟᱜᱮ ᱵᱟᱵᱟ ᱟᱢ ᱦᱟᱲᱟᱢᱵᱟ ᱜᱮ ᱵᱷᱟᱵᱽᱱᱟ ᱚᱪᱚᱣᱟᱭ ᱢᱮ᱾ ᱟᱢ ᱫᱚ ᱤᱧ ᱴᱷᱮᱱ ᱛᱟᱦᱮᱸ ᱠᱟᱛᱮ ᱚᱞᱚᱜ ᱮᱢ ᱥᱮᱬᱟᱭᱟ, ᱨᱟᱹᱡᱤ ᱢᱮᱱᱟᱢᱟ ᱛᱚ? ᱛᱚ ᱱᱚᱰᱮ ᱡᱟᱦᱟᱸ ᱫᱚ ᱰᱚᱢᱟᱱ ᱢᱟᱥᱴᱟᱨ ᱢᱮᱱᱫᱚ ᱨᱟᱢᱯᱚᱫᱚᱣᱟᱜ ᱡᱟᱦᱟᱸ ᱞᱮᱠᱟᱱᱟᱜ ᱟᱹᱠᱤᱞ ᱜᱮᱭᱟᱱ ᱢᱤᱫᱴᱟᱝ ᱡᱟᱦᱟᱸ ᱫᱚ ᱱᱚᱰᱮ ᱰᱚᱢᱟᱱ ᱢᱟᱥᱴᱟᱨᱮ ᱧᱮᱞ ᱠᱮᱫᱟ, ᱢᱮᱱᱫᱚ ᱡᱟᱦᱟᱸ ᱫᱚ ᱵᱟᱨ ᱫᱟᱦᱟ ᱚᱱᱚᱬᱦᱮ ᱫᱤᱥᱟᱹ ᱞᱟᱹᱭ ᱟᱸᱡᱚᱢ ᱠᱟᱛᱮ ᱡᱟᱦᱟᱸ ᱫᱚ ᱫᱤᱥᱟᱹ ᱫᱚᱦᱚ ᱨᱮᱱᱟᱜ ᱫᱟᱲᱮ ᱛᱟᱭ, ᱦᱮᱸ, ᱚᱱᱟ ᱫᱚ ᱠᱤᱱᱛᱩ ᱦᱟᱦᱟᱲᱟᱜ ᱟᱠᱟᱱᱟᱭ᱾ ᱟᱨ ᱡᱟᱦᱟᱸ ᱫᱚ ᱛᱟᱵᱚᱲ ᱟᱡ ᱦᱟᱲᱟᱢᱵᱟ ᱨᱮᱱ ᱜᱤᱫᱽᱨᱟᱹ, ᱩᱱᱤᱭᱟᱜ ᱯᱟᱲᱦᱟᱣ ᱟᱸᱡᱚᱢ ᱠᱟᱛᱮ ᱡᱟᱦᱟᱸ ᱠᱚᱫᱚ ᱫᱤᱥᱟᱹ ᱫᱚᱦᱚ ᱨᱮᱱᱟᱜ ᱡᱟᱦᱟᱸ ᱫᱟᱲᱮ, ᱚᱱᱟᱛᱮ ᱠᱤᱱᱛᱩ ᱰᱚᱢᱟᱱ ᱢᱟᱥᱴᱟᱨᱟᱜ ᱢᱚᱱᱮ ᱫᱚ ᱠᱤᱱᱛᱩ ᱪᱤᱠᱟᱹ ᱟᱠᱟᱫᱟᱭ, ᱩᱱᱤᱭᱟᱜ, ᱨᱟᱢᱯᱚᱫᱚᱣᱟᱜ ᱡᱟᱦᱟᱸ ᱚᱱᱟ ᱟᱹᱠᱤᱞ ᱜᱮᱭᱟᱱ ᱧᱮᱞᱛᱮ ᱠᱤᱱᱛᱩ ᱩᱱᱤ ᱫᱚ ᱢᱤᱫᱴᱟᱝ ᱪᱤᱠᱟᱹ ᱟᱠᱟᱱᱟᱭ ᱡᱮ ᱢᱚᱱᱮᱨᱮ ᱱᱚᱝᱠᱟᱱᱟᱜ ᱠᱟᱛᱷᱟ ᱥᱮᱴᱮᱨ ᱠᱟᱣᱫᱮᱭᱟ ᱥᱮ ᱵᱩᱡᱷᱟᱹᱣ ᱫᱟᱲᱮᱭᱟᱜ ᱠᱟᱱᱟ ᱡᱮ ᱨᱟᱢᱯᱚᱫᱚ ᱡᱩᱫᱤ ᱚᱱᱠᱟ ᱯᱟᱲᱦᱟᱜ ᱨᱮ ᱜᱚᱲᱚ ᱥᱚᱯᱚᱦᱚᱫ ᱮᱢᱟᱭ ᱦᱩᱭᱩᱜᱼᱟ, ᱮᱸᱰᱮᱠᱷᱟᱱ ᱩᱱᱤ ᱫᱚ ᱠᱤᱱᱛᱩ ᱟᱹᱰᱤ ᱪᱮᱛᱟᱱ ᱫᱷᱟᱠ ᱥᱮᱫ ᱮ ᱞᱟᱦᱟ ᱫᱟᱲᱮᱭᱟᱜᱼᱟ, ᱟᱭᱟᱜ ᱡᱤᱭᱚᱱ ᱨᱮᱱᱟᱜ ᱰᱟᱦᱟᱨ ᱠᱤᱱᱛᱩ ᱟᱡᱛᱮᱭ ᱢᱟᱨᱥᱟᱞ ᱫᱟᱲᱮᱭᱟᱜᱼᱟ᱾ ᱦᱟᱲᱟᱢᱵᱟ ᱫᱚ ᱡᱩᱫᱤ ᱫᱟᱞᱤᱧ ᱠᱷᱟᱱ, ᱰᱚᱢᱟᱱ ᱞᱟᱹᱭᱟᱭ, ᱛᱮᱸᱜᱚᱱ ᱛᱮ ᱨᱟᱢᱯᱚᱫᱚᱭ ᱦᱟᱹᱲᱩᱵᱮᱭᱟ᱾ ᱮᱭᱟ ᱵᱚᱠᱟ ᱜᱤᱫᱽᱨᱟᱹ, ᱤᱧ ᱛᱟᱦᱮᱱ ᱛᱮ ᱚᱠᱚᱭ ᱦᱚᱸ ᱵᱟᱠᱚ ᱫᱟᱞ ᱢᱮᱭᱟ᱾ ᱜᱟᱯᱟ ᱨᱳᱵᱵᱟᱨ ᱚᱲᱟᱜ ᱨᱮᱜᱮᱧ ᱛᱟᱦᱮᱱᱟ᱾ ᱛᱮᱦᱮᱧ ᱦᱟᱲᱟᱢᱵᱟ ᱞᱟᱹᱭᱟᱭ ᱢᱮ ᱡᱮ ᱟᱫᱚ ᱰᱟᱝᱨᱟ ᱢᱮᱨᱚᱢ ᱫᱚ ᱵᱟᱢ ᱜᱩᱯᱤ ᱠᱚᱣᱟ᱾ ᱜᱟᱯᱟ ᱟᱢᱟᱜ ᱛᱟᱺᱜᱤ ᱨᱤᱧ ᱛᱟᱦᱮᱱᱟ᱾ ᱩᱫᱩᱜ ᱦᱟᱱᱮ ᱧᱮᱞᱚᱜ ᱠᱟᱱ ᱴᱤᱱ ᱚᱲᱟᱜ, ᱚᱱᱟ ᱜᱤᱛᱤᱡ ᱚᱲᱟᱜ, ᱥᱮᱛᱟᱜ ᱥᱮᱫ ᱜᱮ ᱦᱤᱡᱩᱜ ᱢᱮ ᱦᱳᱭ᱾ ᱚᱱᱮ ᱤᱧ ᱦᱚᱸ ᱚᱱᱚᱬᱦᱮ ᱨᱮᱭᱟᱜ ᱢᱩᱪᱟᱹᱫ ᱥᱟᱨ ᱠᱚ ᱡᱟᱦᱟᱸ ᱵᱟᱞᱟᱝ ᱢᱩᱪᱟᱹᱫ ᱚᱪᱚ ᱟᱠᱟᱫ ᱢᱮᱭᱟ, ᱚᱱᱟ ᱫᱚ ᱤᱧ ᱜᱤᱧ ᱞᱟᱹᱭ ᱮᱫᱟ᱾ ᱚᱱᱚᱬᱦᱮ ᱡᱟᱦᱟᱸ ᱫᱚ ᱞᱟᱹᱭᱫᱟᱭ, ᱟᱞᱚᱢ ᱢᱚᱱᱮᱧ ᱤᱧ ᱫᱚ ᱱᱤᱨᱞᱟ ᱢᱚᱱ, ᱱᱤᱪᱷᱚᱨᱟ ᱥᱩᱠ ᱡᱤᱣᱤ ᱠᱮᱫᱮᱡ ᱠᱮᱫᱮᱡ, ᱱᱤᱯᱷᱩᱴ ᱦᱚᱲᱢᱚ ᱡᱤᱣᱤ ᱟᱢᱮᱞᱟ ᱫᱷᱚᱱ, ᱥᱟᱱᱟᱢ ᱛᱮᱜᱮ ᱦᱮᱱᱟᱜ ᱯᱩᱨᱚᱱ ᱯᱮᱨᱮᱡ᱾ ᱚᱱᱚᱬᱦᱮ ᱛᱟᱭᱚᱢ, ᱦᱮᱸᱥᱮ? ᱡᱟᱦᱟᱸ ᱫᱚ ᱱᱚᱰᱮ ᱫᱚ ᱚᱱᱟ ᱰᱚᱢᱟᱱ ᱢᱟᱥᱴᱟᱨ ᱚᱱᱟ ᱚᱱᱚᱬᱦᱮ ᱨᱮᱱᱟᱜ ᱡᱟᱦᱟᱸ ᱫᱚ ᱢᱩᱪᱟᱹᱫ ᱚᱝᱥᱚ ᱛᱮᱫ ᱥᱮ ᱢᱩᱪᱟᱹᱫ ᱛᱮᱫ ᱱᱚᱰᱮ ᱠᱤᱱᱛᱩᱭ ᱞᱟᱹᱭ ᱠᱮᱫᱟ᱾ ᱟᱨ ᱨᱟᱢᱯᱚᱫᱚ ᱪᱤᱠᱟᱹᱭᱮᱱᱟ? ᱛᱟᱨᱯᱚᱨᱮ ᱟᱫᱚ ᱪᱤᱠᱟᱹᱭᱮᱱᱟᱭ? ᱨᱟᱢᱯᱚᱫᱚ ᱪᱤᱠᱟᱹ ᱞᱮᱫᱟᱭ? ᱟᱢ ᱦᱚᱸ ᱦᱚᱲ ᱞᱮᱠᱟ ᱦᱚᱲ ᱦᱩᱭᱩᱜ ᱛᱟᱢᱟ, ᱟᱢ ᱦᱚᱸ ᱢᱟᱹᱱᱢᱤ ᱫᱷᱟᱹᱨᱛᱤ ᱨᱮ ᱵᱩᱜᱤ ᱴᱷᱤᱠ ᱵᱟᱧᱪᱟᱣ ᱛᱟᱦᱮᱱ ᱨᱮᱭᱟᱜ ᱠᱩᱠᱢᱩ ᱦᱚᱸ ᱧᱮᱞ ᱫᱟᱲᱮᱭᱟᱜ ᱟᱢ᱾ ᱛᱮᱦᱮᱧ ᱠᱷᱚᱱ ᱤᱧ ᱫᱚ ᱟᱢᱤᱡ ᱢᱟᱥᱴᱟᱨ ᱵᱟᱹᱵᱩ ᱫᱚ ᱵᱟᱝ ᱠᱟᱹᱱᱟᱹᱧ, ᱢᱟᱥᱴᱟᱨ ᱵᱟ᱾ ᱥᱴᱮᱡᱽ ᱧᱩᱛᱟᱹᱛ ᱮᱱᱟ, ᱡᱟᱦᱟᱸ ᱫᱚ ᱱᱚᱰᱮ ᱢᱤᱫᱴᱟᱝ ᱪᱤᱛᱟᱹᱨ ᱱᱚᱰᱮ ᱢᱩᱪᱟᱹᱫ ᱮᱱᱟ ᱢᱤᱫᱴᱟᱝ ᱥᱤᱱ᱾ ᱤᱱᱟᱹ ᱯᱚᱨᱮ ᱫᱚᱥᱟᱨ ᱥᱤᱱ ᱢᱮᱱᱫᱚ 2 ᱱᱟᱢᱵᱟᱨ ᱨᱮ ᱪᱮᱫ? ᱰᱚᱢᱟᱱ ᱚᱲᱟᱜ ᱚᱲᱟᱜ, ᱦᱮᱸ, ᱜᱚᱫ ᱠᱮᱫ ᱨᱤᱵᱤ ᱫᱚ ᱪᱟᱞ ᱪᱟᱞ ᱞᱮᱭ ᱜᱩᱜᱩᱢ ᱠᱟᱱᱟ᱾ ᱛᱟᱦᱮᱸᱫ᱾ ᱰᱚᱢᱟᱱ ᱫᱚ ᱢᱟᱹᱪᱤ ᱨᱮ ᱫᱩᱲᱩᱵ ᱠᱟᱛᱮ ᱢᱤᱫᱴᱟᱝ ᱯᱩᱛᱷᱤᱭ ᱯᱟᱲᱦᱟᱜ ᱠᱟᱱᱟ᱾ ᱪᱟᱣᱞᱮ ᱜᱩᱢ ᱥᱟᱹᱛ ᱟᱨ ᱥᱟᱢᱴᱟᱣ ᱠᱟᱛᱮ ᱮ ᱛᱤᱸᱜᱩᱭᱮᱱᱟ᱾ ᱨᱤᱵᱤ, ᱮ ᱜᱚ, ᱨᱟᱢᱯᱚᱫᱚ ᱛᱟᱦᱮᱱ ᱠᱷᱟᱱ ᱛᱟᱦᱮᱸ ᱦᱚᱪᱚ, ᱦᱟᱱᱟ ᱱᱚᱣᱟ ᱠᱟᱹᱢᱤ ᱜᱚᱲᱚᱣᱟᱹᱧ ᱵᱩᱜᱤ ᱜᱮ ᱦᱩᱭᱩᱜᱼᱟ᱾ ᱰᱚᱢᱟᱱ ᱨᱤᱵᱤ ᱥᱮᱫ ᱠᱚᱭᱚᱜ ᱠᱟᱛᱮ, ᱛᱚᱵᱮ ᱥᱠᱩᱞ ᱨᱤᱧ ᱵᱷᱩᱨᱛᱤ ᱠᱟᱭᱟ᱾ ᱨᱤᱵᱤ, ᱥᱠᱩᱞᱮᱢ ᱵᱷᱩᱨᱛᱤᱭᱮᱭᱟ? ᱟᱢᱟᱜ ᱫᱚ ᱵᱚᱦᱚᱜ ᱵᱟᱹᱲᱤᱡ ᱮᱱᱟ ᱥᱮ ᱪᱮᱫᱟ? ᱰᱚᱢᱟᱱ, ᱱᱚᱣᱟ ᱫᱚ ᱵᱚᱦᱚᱜ ᱵᱟᱹᱲᱤᱡ ᱨᱮᱭᱟᱜ ᱪᱮᱫ ᱢᱮᱱᱟᱜᱼᱟ? ᱢᱤᱫᱴᱟᱝ ᱜᱤᱫᱽᱨᱟᱹ ᱥᱠᱩᱞᱮ ᱥᱮᱱᱚᱜᱼᱟ, ᱦᱟᱦᱟᱲᱟᱜ ᱨᱮᱭᱟᱜ ᱪᱮᱫ ᱢᱮᱱᱟᱜᱼᱟ? ᱚᱱᱟ ᱵᱮᱜᱚᱨ ᱨᱟᱢᱯᱚᱫᱚ ᱥᱟᱶ ᱚᱱᱠᱟ ᱜᱮ ᱨᱚᱯᱚᱲ ᱦᱩᱭ ᱟᱠᱟᱱᱟ᱾ ᱦᱮᱸᱥᱮ? ᱱᱚᱰᱮ ᱡᱟᱦᱟᱸ ᱨᱤᱵᱤ ᱥᱟᱶᱛᱮ ᱡᱟᱦᱟᱸ ᱫᱚ ᱰᱚᱢᱟᱱᱟᱜ ᱢᱤᱫᱴᱟᱝ ᱟᱹᱠᱤᱱ ᱠᱤᱱ ᱜᱟᱯᱟᱞ ᱢᱟᱨᱟᱣᱮᱫ ᱠᱟᱱᱟ ᱡᱮ ᱨᱟᱢᱯᱚᱫᱚ ᱵᱷᱚᱨᱛᱤ ᱠᱟᱭ ᱞᱟᱹᱜᱤᱫ ᱛᱮ᱾ ᱱᱚᱰᱮ ᱠᱤᱱᱛᱩ ᱡᱟᱦᱟᱸ ᱫᱚ ᱨᱤᱵᱤ ᱠᱤᱱᱛᱩ ᱚᱱᱟᱨᱮ ᱢᱚᱛ ᱵᱟᱹᱱᱩᱭ ᱞᱮᱠᱟ ᱢᱮᱱᱛᱮ ᱡᱟᱦᱟᱸ ᱫᱚ ᱞᱟᱹᱭᱫᱟᱭ ᱟᱢᱟᱜ ᱵᱚᱦᱚᱜ ᱵᱟᱹᱲᱤᱡ ᱟᱠᱟᱱᱟ ᱢᱮᱱᱛᱮ ᱡᱟᱦᱟᱸ ᱫᱚ ᱰᱚᱢᱟᱱᱮ ᱢᱮᱛᱟᱭ ᱠᱟᱱᱟ᱾ ᱠᱤᱱᱛᱩ ᱱᱚᱰᱮ ᱡᱟᱦᱟᱸ ᱫᱚ ᱰᱚᱢᱟᱱᱮ ᱢᱮᱱᱮᱫ ᱠᱟᱱᱟ ᱡᱮ ᱵᱟᱝ, ᱤᱧ ᱫᱚ ᱨᱟᱢᱯᱚᱫᱚ ᱥᱟᱶᱛᱮ ᱱᱚᱝᱠᱟᱱ ᱠᱟᱛᱷᱟᱧ ᱮᱢ ᱠᱟᱣᱫᱮᱭᱟ ᱥᱮ ᱚᱱᱠᱟ ᱜᱮ ᱦᱩᱭᱩᱜ ᱨᱮᱱᱟᱜ ᱡᱟᱦᱟᱸ ᱫᱚᱨᱠᱟᱨ ᱠᱟᱱᱟ᱾ ᱨᱤᱵᱤ, ᱨᱚᱯᱚᱲ ᱦᱩᱭᱩᱜ ᱠᱟᱱᱟ ᱛᱚ ᱪᱤᱠᱟᱹᱭᱮᱱᱟ? ᱚᱱᱟ ᱵᱮᱜᱚᱨ ᱟᱞᱟᱝ ᱨᱮᱱ ᱵᱟᱹᱵᱩ ᱚᱞᱚᱜ ᱠᱟᱱᱟ, ᱩᱱᱤ ᱜᱮ ᱵᱩᱜᱤ ᱴᱷᱤᱠ ᱵᱟᱢ ᱛᱩᱱᱠᱷᱤ ᱫᱟᱲᱮᱭᱟᱭ ᱠᱟᱱᱟ, ᱚᱱᱟ ᱪᱮᱛᱟᱱ ᱟᱨᱦᱚᱸ ᱮᱴᱟᱜ ᱦᱚᱲ ᱨᱮᱱ ᱜᱤᱫᱽᱨᱟᱹ᱾ ᱱᱚᱰᱮ ᱡᱟᱦᱟᱸ ᱫᱚ ᱨᱩᱵᱤ ᱟᱨ ᱡᱟᱦᱟᱸ ᱫᱚ ᱰᱚᱢᱟᱱ ᱢᱟᱥᱴᱟᱨ ᱟᱹᱠᱤᱱ ᱨᱮᱱ ᱵᱚᱱᱫᱚ ᱫᱚ ᱵᱟᱢ ᱵᱚᱱᱫᱚ ᱫᱟᱲᱮᱭᱟᱜ ᱠᱟᱱᱟ ᱪᱮ? ᱥᱟᱰᱮ ᱠᱟᱱ ᱫᱚ ᱵᱟᱢ ᱵᱚᱱᱫᱚ ᱫᱟᱲᱮᱭᱟᱜ ᱠᱟᱱᱟ? ᱰᱚᱢᱟᱱ ᱛᱟᱨᱯᱚᱨᱮ ᱞᱟᱹᱭᱫᱟᱭ ᱛᱤᱸᱜᱩ ᱠᱟᱛᱮ ᱡᱮ ᱱᱩᱠᱤᱱ ᱟᱹᱠᱤᱱᱟᱜ ᱢᱩᱫᱽᱨᱮ ᱢᱤᱫᱴᱟᱝ, ᱟᱹᱠᱤᱱ ᱢᱤᱫᱴᱟᱝ ᱜᱤᱫᱽᱨᱟᱹ ᱢᱮᱱᱟᱭ ᱛᱟᱹᱠᱤᱱᱟ᱾ ᱛᱚ ᱩᱱᱤ ᱜᱤᱫᱽᱨᱟᱹ ᱢᱮᱱᱟᱭ ᱛᱮ ᱟᱨᱚ ᱮᱴᱟᱜ ᱜᱤᱫᱽᱨᱟᱹ ᱦᱚᱲᱮᱢ ᱯᱟᱲᱦᱟᱣ ᱠᱚ ᱞᱟᱹᱜᱤᱫ ᱛᱚ ᱱᱚᱰᱮ ᱢᱤᱫᱴᱟᱝ ᱡᱟᱦᱟᱸ ᱫᱚ ᱨᱤᱵᱤᱭᱟᱜ ᱠᱟᱛᱷᱟ ᱠᱤᱱᱛᱩ ᱨᱮ ᱠᱤᱱᱛᱩ ᱥᱚᱦᱚᱢᱚᱛ ᱵᱟᱹᱱᱩᱭ ᱠᱟᱫᱮᱭᱟ᱾ ᱦᱮᱸᱥᱮ? ᱰᱚᱢᱟᱱᱟᱜ ᱠᱟᱛᱷᱟ ᱨᱮ ᱥᱚᱦᱚᱢᱚᱛ ᱵᱟᱹᱱᱩᱭ ᱠᱟᱫᱮᱭᱟ ᱨᱤᱵᱤ ᱫᱚ, ᱡᱮ ᱟᱹᱠᱤᱱᱤᱡ ᱜᱤᱫᱽᱨᱟᱹ ᱢᱤᱫᱴᱟᱝ ᱛᱟᱦᱮᱸ ᱛᱮ ᱟᱨᱚ ᱢᱤᱫᱴᱟᱝ ᱮᱴᱟᱜ ᱦᱚᱲ ᱨᱮᱱ ᱜᱤᱫᱽᱨᱟᱹᱢ ᱯᱟᱲᱦᱟᱣ ᱞᱟᱹᱜᱤᱫ ᱱᱚᱝᱠᱟ ᱫᱚ ᱠᱤᱱᱛᱩ, ᱦᱮᱸᱥᱮ? ᱰᱚᱢᱟᱱ ᱛᱤᱸᱜᱩ ᱠᱟᱛᱮ ᱞᱟᱹᱭᱫᱟᱭ, ᱮ ᱜᱚ, ᱜᱤᱫᱽᱨᱟᱹ ᱫᱚ ᱜᱤᱫᱽᱨᱟᱹ ᱜᱮ, ᱪᱟᱭ ᱟᱢᱤᱡ ᱪᱟᱭ ᱮᱴᱟᱜ ᱦᱚᱲᱤᱡ᱾ ᱦᱮᱸ, ᱨᱟᱢᱯᱚᱫᱚ ᱩᱢᱮᱨ ᱨᱮᱱ ᱜᱤᱫᱽᱨᱟᱹ ᱱᱤᱛᱚᱜ ᱫᱚ ᱚᱞ ᱠᱚ ᱪᱮᱫᱟ, ᱟᱠᱚ ᱠᱩᱥᱤ ᱨᱟᱹᱥᱠᱟᱹ ᱛᱮᱠᱚ ᱫᱟᱹᱲ ᱵᱟᱲᱟᱭᱟ ᱦᱟᱹᱨᱭᱟᱹᱲ ᱵᱚᱥᱚᱢᱚᱛᱟ ᱨᱮ, ᱞᱟᱹᱵᱤᱫ ᱚᱛ ᱨᱮ᱾ ᱠᱷᱚᱡᱚᱜ ᱟᱠᱚ ᱞᱟᱡ ᱵᱤᱭᱳᱜ ᱡᱚᱢ ᱧᱩ, ᱟᱥᱚᱜ ᱟᱠᱚ ᱮᱸᱜᱟ ᱟᱯᱟᱣᱟᱜ ᱫᱩᱞᱟᱹᱲ ᱩᱢᱩᱞ᱾ ᱢᱮᱱᱠᱷᱟᱱ ᱨᱟᱢᱯᱚᱫᱚᱣᱟᱜ ᱡᱤᱭᱚᱱ ᱨᱮ ᱡᱷᱚᱛᱚ ᱨᱮᱭᱟᱜ ᱜᱮ ᱦᱟᱞᱟᱠ, ᱵᱚᱨᱚᱝ ᱟᱭᱟᱜ ᱞᱟᱹᱵᱤᱫ ᱡᱟᱸᱜᱟ ᱨᱮ ᱵᱮᱫᱷᱟᱣ ᱢᱮᱱᱟᱜᱼᱟ ᱵᱮᱯᱷᱩᱨᱜᱟᱹᱞ ᱨᱮᱭᱟᱜ ᱦᱟᱢᱟᱞ ᱵᱟᱨᱟᱦᱤ᱾ ᱫᱷᱟᱹᱨᱛᱤ ᱡᱟᱠᱟᱛ ᱜᱤᱫᱽᱨᱟᱹ ᱜᱤᱫᱽᱨᱟᱹ ᱥᱮᱨᱢᱟ ᱥᱮ ᱟᱱᱛᱚᱨᱡᱟᱛᱤᱠ ᱥᱤᱥᱩ ᱵᱚᱨᱥᱚ ᱯᱟᱞᱟᱣ ᱦᱩᱭᱮᱱᱟ᱾ ᱵᱷᱟᱨᱚᱛ ᱥᱚᱨᱠᱟᱨ ᱜᱤᱫᱽᱨᱟᱹ ᱠᱷᱟᱴᱟᱞᱤ ᱵᱚᱱᱫᱷ ᱞᱟᱹᱜᱤᱫ ᱮ ᱟᱭᱤᱱ ᱟᱠᱟᱫᱟ᱾ ᱮᱱ ᱨᱮᱦᱚᱸ ᱛᱤᱱᱟᱹᱜ ᱜᱤᱫᱽᱨᱟᱹ ᱡᱤᱭᱚᱱ ᱨᱮᱱᱟᱜ ᱮᱛᱚᱦᱚᱵ ᱨᱮᱜᱮ ᱜᱩᱛᱤ ᱠᱟᱹᱲᱢᱤ ᱢᱮᱱᱟᱜ ᱠᱚᱣᱟ, ᱢᱤᱫ ᱵᱤᱛᱟᱹ ᱞᱟᱡ ᱞᱟᱹᱜᱤᱫ ᱠᱚ ᱱᱟᱦᱟᱪᱟᱨ ᱚᱪᱚᱜ ᱠᱟᱱᱟ, ᱚᱱᱟ ᱨᱮᱭᱟᱜ ᱦᱤᱥᱟᱹᱵ ᱫᱚ ᱚᱠᱚᱭᱮ ᱫᱚᱦᱚ ᱟᱠᱟᱫᱟ? ᱡᱟᱦᱟᱸ ᱫᱚ ᱱᱚᱰᱮ ᱢᱤᱫᱴᱟᱝ ᱟᱹᱰᱤ ᱫᱟᱢᱟᱱ ᱠᱟᱛᱷᱟ, ᱡᱟᱦᱟᱸ ᱫᱚ ᱟᱱᱛᱚᱨᱡᱟᱛᱤᱠ ᱥᱤᱥᱩ ᱫᱤᱵᱚᱥ ᱡᱟᱦᱟᱸ ᱫᱚ ᱢᱮᱱᱮᱫ ᱠᱟᱱᱟᱭ, ᱚᱱᱟ ᱞᱮᱠᱟᱛᱮ ᱠᱤᱱᱛᱩ ᱡᱟᱦᱟᱸ ᱟᱭᱤᱡ ᱵᱟᱹᱦᱩ ᱱᱚᱰᱮ ᱩᱱᱤ ᱥᱟᱢᱟᱝ ᱨᱮ ᱱᱚᱣᱟ ᱠᱟᱛᱷᱟᱭ ᱨᱚᱲᱮᱫ ᱠᱟᱱᱟ ᱥᱮ ᱵᱟᱝ ᱵᱟᱰᱟᱭ ᱞᱮᱠᱟᱱ ᱥᱮ ᱚᱱᱠᱟᱱ ᱡᱟᱦᱟᱸᱭ ᱟᱭᱳᱼᱵᱟᱵᱟ ᱛᱟᱠᱚ ᱵᱟᱝ ᱠᱚ ᱩᱭᱦᱟᱹᱨ ᱵᱷᱟᱵᱽᱱᱟᱭᱮᱫᱟ ᱥᱮ ᱵᱟᱝ ᱠᱚ ᱵᱟᱰᱟᱭᱟ ᱟᱱᱛᱚᱨᱡᱟᱛᱤᱠ ᱥᱤᱥᱩ ᱫᱤᱵᱚᱥ ᱪᱮᱫ ᱠᱟᱱᱟ, ᱥᱮ ᱚᱞᱚᱜ ᱯᱟᱲᱦᱟᱣ ᱨᱮᱱᱟᱜ ᱡᱟᱦᱟᱸ ᱞᱟᱹᱠᱛᱤ ᱢᱮᱱᱟᱜ ᱟᱠᱟᱫᱟ, ᱩᱱᱠᱩ ᱜᱤᱫᱽᱨᱟᱹ ᱠᱚ ᱡᱟᱦᱟᱸ ᱫᱚ ᱩᱱ ᱚᱠᱛᱚ ᱨᱮᱱᱟᱜ ᱡᱟᱦᱟᱸ ᱟᱠᱚ ᱞᱮᱠᱟᱛᱮ ᱢᱚᱱ ᱠᱩᱥᱤ ᱡᱚᱢ ᱧᱩ ᱧᱟᱢ ᱨᱮᱱᱟᱜ ᱠᱟᱛᱷᱟ, ᱥᱮ ᱟᱭᱳᱼᱵᱟᱵᱟ ᱫᱩᱞᱟᱹᱲ ᱧᱟᱢ ᱨᱮᱱᱟᱜ ᱠᱟᱛᱷᱟ, ᱥᱮ ᱟᱠᱚ ᱠᱩᱥᱤ ᱡᱟᱦᱟᱸ ᱠᱚ ᱠᱩᱥᱤᱭᱟᱜᱼᱟ ᱚᱱᱟ ᱢᱚᱛᱚ ᱜᱮ ᱟᱭᱳᱼᱵᱟᱵᱟ ᱛᱟᱠᱚ ᱦᱚᱸ ᱠᱤᱱᱛᱩ ᱜᱤᱫᱽᱨᱟᱹ ᱠᱚ ᱚᱱᱟ ᱮᱢ ᱨᱮᱱᱟᱜ ᱫᱟᱭᱤᱛᱛᱚ ᱠᱤᱱᱛᱩ ᱦᱟᱛᱟᱣ ᱦᱩᱭᱩᱜ ᱛᱟᱠᱚᱣᱟ᱾ ᱥᱮ ᱚᱱᱠᱟ ᱞᱮᱠᱟᱛᱮ ᱩᱱᱠᱩ ᱜᱤᱫᱽᱨᱟᱹ ᱠᱚ ᱪᱤᱠᱟᱹ ᱠᱚ ᱦᱩᱭᱩᱜᱼᱟ, ᱡᱚᱛᱚ ᱫᱚᱠᱟᱱ ᱨᱮᱱᱟᱜ ᱡᱟᱦᱟᱸ ᱫᱟᱭᱤᱛᱛᱚ ᱠᱤᱱᱛᱩ ᱟᱞᱟᱝ ᱛᱚ ᱢᱮᱱᱟᱜ ᱞᱟᱝᱟ ᱡᱮ ᱟᱞᱟᱝ ᱨᱮᱱ ᱜᱤᱫᱽᱨᱟᱹ ᱞᱟᱹᱜᱤᱫ ᱛᱮᱫᱚ, ᱠᱤᱱᱛᱩ ᱡᱮ ᱱᱚᱰᱮ ᱡᱟᱦᱟᱸ ᱨᱟᱢᱯᱚᱫᱚ ᱧᱩᱛᱩᱢᱟᱱᱟᱜ ᱜᱤᱫᱽᱨᱟᱹ ᱞᱟᱹᱜᱤᱫ ᱛᱮ ᱠᱤᱱᱛᱩ ᱩᱱᱤ ᱫᱚ ᱚᱠᱚᱭ ᱦᱚᱸ ᱵᱟᱹᱱᱩᱜ ᱟᱠᱟᱫ ᱠᱤᱱᱟ, ᱥᱮ ᱩᱱᱤ ᱫᱚ ᱚᱠᱚᱭ ᱢᱟᱱᱮ ᱡᱚᱜᱟᱣ ᱡᱚᱛᱚᱱᱮᱭᱟ, ᱥᱮ ᱩᱱᱤ ᱫᱚ ᱚᱠᱚᱭᱟᱜ ᱫᱩᱞᱟᱹᱲᱮ ᱧᱟᱢᱟ, ᱵᱟᱭ ᱧᱟᱢᱮᱫ ᱠᱟᱱᱟ᱾ ᱛᱚ ᱠᱤᱱᱛᱩ ᱱᱚᱰᱮ ᱡᱟᱦᱟᱸ ᱥᱚᱨᱠᱟᱨ ᱡᱟᱦᱟᱸᱭ ᱟᱭᱤᱱᱮ ᱵᱮᱱᱟᱣ ᱠᱟᱫᱟ ᱟᱱᱛᱚᱨᱡᱟᱛᱤᱠ ᱥᱤᱥᱩ ᱫᱤᱵᱚᱥ, ᱠᱤᱱᱛᱩ ᱡᱮ ᱱᱚᱰᱮ ᱨᱟᱢᱯᱚᱫᱚᱭ ᱱᱚᱝᱠᱟ ᱢᱟᱱᱮ ᱜᱤᱫᱽᱨᱟᱹ ᱩᱢᱮᱨ ᱠᱷᱚᱱᱟᱜ ᱜᱮ ᱠᱟᱹᱢᱤ ᱠᱟᱱᱟᱭ ᱢᱤᱫ ᱵᱤᱛᱟᱹ ᱡᱚᱢ ᱧᱩ ᱧᱟᱢ ᱞᱟᱹᱜᱤᱫ ᱛᱮᱜᱮ, ᱦᱮᱸ ᱥᱮ᱾ ᱛᱚ ᱱᱚᱣᱟ ᱫᱚ ᱠᱤᱱᱛᱩ ᱢᱤᱫᱴᱟᱝ ᱵᱟᱹᱲᱤᱡ ᱢᱤᱫᱴᱟᱝ ᱪᱤᱛᱟᱹᱨ ᱱᱚᱰᱮ ᱧᱮᱞᱚᱜ ᱠᱟᱱᱛᱮ ᱠᱤᱱᱛᱩ ᱡᱟᱦᱟᱸ ᱫᱚᱢᱚᱱ ᱢᱟᱥᱴᱟᱨᱟᱜ ᱡᱟᱦᱟᱸ ᱵᱤᱵᱮᱠ ᱥᱮ ᱚᱱᱠᱟ ᱵᱟᱹᱲᱤᱡ ᱮ ᱟᱴᱠᱟᱨᱮᱫ ᱛᱮ ᱠᱤᱱᱛᱩ ᱩᱱᱤ ᱯᱟᱲᱦᱟᱜ ᱥᱮ ᱱᱚᱝᱠᱟᱱᱟᱜ ᱰᱟᱦᱟᱨ ᱛᱮᱭ ᱟᱹᱜᱩ ᱨᱮᱱᱟᱜ ᱮ ᱨᱤᱠᱟᱹᱭᱮᱫ ᱠᱟᱱᱟ, ᱦᱮᱸ ᱥᱮ᱾ ᱛᱟᱨᱯᱚᱨᱮ ᱨᱤᱵᱤ ᱚᱱᱛᱮ ᱪᱮᱫ ᱮ ᱞᱟᱹᱭᱫᱟ ᱡᱮ ᱮᱸᱰᱮᱠᱷᱟᱱ ᱫᱷᱟᱹᱨᱛᱤ ᱨᱮᱱ ᱥᱟᱱᱟᱢ ᱱᱟᱪᱟᱨ ᱜᱤᱫᱽᱨᱟᱹᱣᱟᱜ ᱠᱟᱛᱷᱟ ᱵᱷᱟᱵᱟᱱᱟᱜ ᱢᱮ᱾ ᱱᱚᱝᱠᱟᱱ ᱦᱟᱯᱲᱟᱜ ᱦᱟᱯᱲᱟᱜ ᱞᱮᱠᱪᱟᱨ ᱫᱚ ᱦᱟᱯᱲᱟᱜ ᱥᱚᱵᱷᱟ ᱠᱚᱨᱮ ᱜᱮ ᱱᱟᱯᱟᱭ ᱟᱸᱡᱚᱢᱚᱜᱼᱟ, ᱚᱲᱟᱜ ᱨᱮᱫᱚ ᱵᱟᱝ, ᱵᱩᱡᱷᱟᱹᱣ ᱠᱮᱫᱟᱢ? ᱱᱚᱰᱮ ᱠᱤᱱᱛᱩ ᱨᱤᱵᱤ ᱱᱚᱝᱠᱟᱱᱟᱜ ᱠᱟᱛᱷᱟᱭ ᱞᱟᱹᱭᱮᱫ ᱠᱟᱱᱟ ᱡᱮ ᱱᱚᱣᱟ ᱫᱚ ᱠᱤᱱᱛᱩ ᱥᱚᱵᱷᱟ ᱥᱮ ᱚᱱᱠᱟᱱᱟᱜ ᱡᱟᱦᱟᱸ ᱨᱮᱫᱚ ᱥᱟᱡᱟᱜᱼᱟ, ᱠᱤᱱᱛᱩ ᱚᱲᱟᱜ ᱨᱮᱫᱚ ᱠᱤᱱᱛᱩ ᱵᱟᱝ ᱥᱟᱡᱟᱜᱼᱟ ᱢᱮᱱᱫᱚ ᱱᱚᱣᱟ ᱡᱟᱦᱟᱸ ᱫᱚ ᱢᱮᱱᱫᱚ ᱨᱤᱵᱤ ᱮᱠᱟᱞ ᱜᱮ ᱵᱟᱭ ᱠᱩᱥᱤᱭᱟᱜ ᱠᱟᱱᱟ ᱰᱚᱢᱟᱱᱟᱜ ᱠᱟᱛᱷᱟ᱾ ᱰᱚᱢᱟᱱ ᱞᱟᱹᱭᱫᱟᱭ, ᱮᱜᱳ ᱵᱩᱡᱷᱟᱹᱣ ᱢᱮ, ᱨᱟᱹᱜᱤᱛᱮ ᱜᱟᱱᱚᱜᱼᱟ? ᱫᱷᱟᱹᱨᱛᱤ ᱨᱮᱱ ᱥᱟᱱᱟᱢ ᱱᱟᱪᱟᱨ ᱜᱤᱫᱽᱨᱟᱹᱣᱟᱜ ᱫᱩᱠ ᱧᱮᱞ ᱨᱮᱭᱟᱜ ᱫᱟᱲᱮ ᱫᱚ ᱢᱤᱫᱴᱟᱝ ᱢᱟᱹᱱᱢᱤᱭᱟᱜ ᱵᱟᱹᱱᱩᱜᱼᱟ᱾ ᱢᱮᱱᱠᱷᱟᱱ ᱢᱤᱫᱴᱟᱝ ᱜᱤᱫᱽᱨᱟᱹᱣᱟᱜ ᱠᱟᱛᱷᱟ ᱛᱚᱧ ᱵᱷᱟᱵᱽᱱᱟ ᱫᱟᱲᱮᱭᱟᱜᱼᱟ᱾ ᱢᱤᱫᱴᱟᱝ ᱜᱤᱫᱽᱨᱟᱹ ᱛᱚ ᱢᱟᱨᱥᱟᱞ ᱰᱟᱦᱟᱨᱤᱧ ᱩᱫᱩᱜ ᱫᱟᱲᱮᱭᱟᱭᱟ᱾ ᱱᱚᱣᱟ ᱫᱚ ᱠᱤᱱᱛᱩ ᱡᱟᱦᱟᱸ ᱫᱚ ᱟᱹᱰᱤ ᱡᱚᱛᱷᱟᱛ ᱠᱟᱛᱷᱟ ᱠᱟᱱᱟ, ᱡᱟᱦᱟᱸ ᱫᱚ ᱱᱚᱰᱮ ᱰᱚᱢᱟᱱᱮ ᱢᱮᱱᱮᱫ ᱠᱟᱱᱟ᱾ ᱡᱩᱫᱤ ᱥᱟᱱᱟᱢ ᱦᱚᱲ ᱜᱮ ᱱᱚᱝᱠᱟᱱ ᱢᱤᱫᱴᱟᱝ ᱜᱤᱫᱽᱨᱟᱹᱣᱟᱜ ᱡᱤᱭᱚᱱ ᱰᱟᱦᱟᱨ ᱤᱫᱤ ᱠᱟᱛᱮ ᱵᱚᱱ ᱩᱭᱦᱟᱹᱨ ᱵᱷᱟᱵᱽᱱᱟᱜᱼᱟ ᱥᱮ, ᱦᱮᱸ, ᱛᱟᱦᱚᱞᱮ ᱠᱤᱱᱛᱩ ᱟᱨ ᱦᱚᱲ ᱚᱱᱠᱟ ᱚᱱᱠᱟ ᱛᱮᱜᱮ ᱪᱤᱠᱟᱹᱜᱼᱟ᱾ ᱢᱤᱫᱴᱟᱝ ᱠᱷᱚᱱᱟᱜ ᱡᱩᱫᱤ ᱥᱟᱵ ᱢᱮ ᱡᱟᱦᱟᱸ ᱱᱚᱰᱮ ᱡᱩᱫᱤ ᱵᱚᱱ ᱧᱮᱞᱟ, ᱢᱤᱫᱴᱟᱝ ᱠᱷᱚᱱᱟᱜ ᱫᱚ ᱱᱚᱰᱮ ᱡᱩᱫᱤ ᱪᱟᱝᱲᱟᱜᱼᱟ ᱱᱚᱝᱠᱟ, ᱦᱮᱸ, ᱛᱟᱦᱚᱞᱮ ᱱᱚᱝᱠᱟ ᱱᱚᱝᱠᱟ ᱛᱮ ᱠᱤᱱᱛᱩ ᱟᱭᱢᱟ ᱡᱟᱦᱟᱸ ᱫᱚ ᱪᱟᱝᱲᱟ ᱪᱤᱠᱟᱹ ᱪᱟᱜᱼᱟ, ᱵᱟᱹᱲᱛᱤ ᱪᱟᱞᱟᱜᱼᱟ᱾ ᱠᱤᱱᱛᱩ ᱡᱟᱦᱟᱸ ᱫᱚ ᱚᱱᱠᱟ ᱠᱤᱱᱛᱩ ᱟᱵᱚᱣᱟᱜ ᱡᱟᱦᱟᱸ ᱫᱚ ᱟᱱᱟᱴ ᱠᱟᱱᱟ ᱥᱮ ᱟᱵᱚᱣᱟᱜ ᱚᱱᱠᱟᱱᱟᱜ ᱵᱮᱵᱟᱹᱲᱤᱡ ᱢᱟᱱᱚᱥᱤᱠᱚᱛᱟ ᱡᱟᱦᱟᱸ ᱫᱚ ᱱᱚᱰᱮ ᱨᱤᱵᱤᱭᱟᱜ ᱡᱟᱦᱟᱸ ᱩᱭᱦᱟᱹᱨ ᱵᱷᱟᱵᱽᱱᱟ ᱞᱮᱠᱟᱛᱮ ᱥᱮ ᱢᱚᱱᱮ ᱡᱟᱦᱟᱸ ᱦᱩᱭᱩᱜ ᱠᱟᱱᱟ, ᱚᱱᱮ ᱚᱱᱠᱟ᱾ ᱠᱤᱱᱛᱩ ᱱᱚᱰᱮ ᱡᱟᱦᱟᱸ ᱰᱚᱢᱟᱱ ᱢᱟᱥᱴᱟᱨᱟᱜ ᱡᱟᱦᱟᱸ ᱠᱟᱛᱷᱟ ᱠᱟᱱᱟ, ᱢᱟᱥᱴᱟᱨ ᱦᱚᱲ ᱠᱟᱱᱟᱭ ᱮᱵᱚᱝ ᱩᱱᱤ ᱫᱚ ᱵᱩᱜᱤ ᱵᱟᱹᱲᱤᱡ ᱩᱭᱦᱟᱹᱨ ᱵᱷᱟᱵᱽᱱᱟ ᱠᱟᱛᱮ ᱡᱟᱦᱟᱸ ᱱᱚᱰᱮ ᱨᱚᱲᱮᱫ ᱠᱟᱱᱟᱭ ᱥᱮ ᱡᱟᱦᱟᱸ ᱵᱚᱱ ᱧᱮᱞᱮᱫ ᱠᱟᱱᱟ, ᱩᱱᱤᱭᱟᱜ ᱫᱚ ᱚᱱᱠᱟᱱᱟᱜ ᱩᱭᱦᱟᱹᱨ ᱵᱷᱟᱵᱽᱱᱟ ᱢᱮᱱᱟᱜ ᱟᱠᱟᱫᱟ, ᱦᱮᱸ ᱥᱮ᱾ ᱨᱤᱵᱤ ᱞᱟᱹᱭᱫᱟᱭ, ᱚᱱᱟ ᱵᱮᱜᱚᱨ ᱨᱟᱢᱯᱚᱫ ᱱᱚᱰᱮ ᱦᱟᱨᱟ ᱞᱮᱱᱠᱷᱟᱱ ᱦᱟᱯᱮᱱ ᱫᱤᱱ ᱴᱟᱠᱟ ᱯᱚᱭᱥᱟ, ᱠᱷᱮᱛ ᱦᱟᱥᱟ ᱤᱫᱤ ᱠᱟᱛᱮ ᱟᱞᱟᱝ ᱨᱮᱱ ᱵᱟᱹᱵᱩ ᱛᱩᱞᱩᱡ ᱮ ᱠᱟᱹᱭᱡᱟᱹ ᱫᱟᱲᱮᱭᱟᱜᱼᱟ᱾ ᱰᱚᱢᱟᱱ ᱞᱟᱹᱭᱫᱟ, ᱨᱟᱢᱯᱚᱫ, ᱱᱤᱛᱚᱜ ᱫᱚ ᱱᱚᱣᱟ ᱵᱩᱡᱷᱟᱹᱣ ᱫᱚ ᱦᱮᱡ ᱟᱠᱟᱱᱟ ᱡᱮ ᱟᱞᱟᱝ ᱫᱚ ᱩᱱᱤ ᱨᱮᱱ ᱟᱭᱳ ᱵᱟᱵᱟ ᱫᱚ ᱵᱟᱝ ᱠᱟᱱᱟ ᱞᱟᱝ᱾ ᱛᱤᱥ ᱦᱚᱸ ᱟᱞᱟᱝᱟᱜ ᱫᱷᱚᱱ ᱫᱩᱨᱤᱵᱽ ᱤᱫᱤ ᱠᱟᱛᱮ ᱫᱚ ᱵᱟᱭ ᱠᱟᱹᱭᱡᱟᱹᱜᱼᱟ᱾ ᱟᱨ ᱩᱱᱤ ᱫᱚ ᱚᱱᱠᱟ ᱵᱷᱟᱹᱵᱤ ᱛᱮᱜᱮ ᱥᱤᱠᱷᱱᱟᱹᱛᱤᱧ ᱮᱢᱟᱭᱟ, ᱟᱢ ᱫᱚ ᱮᱠᱟᱞ ᱟᱞᱚᱢ ᱵᱷᱟᱵᱽᱱᱟᱜᱼᱟ᱾ ᱦᱮᱸ ᱥᱮ, ᱡᱟᱦᱟᱸ ᱫᱚ ᱢᱤᱫᱴᱟᱝ ᱨᱤᱵᱤ ᱡᱟᱦᱟᱸ ᱫᱚ ᱢᱤᱫᱴᱟᱝ ᱮ ᱞᱟᱹᱭᱮᱫ ᱠᱟᱱᱟ ᱡᱮ ᱟᱞᱟᱝ ᱡᱩᱫᱤ ᱞᱟᱝ ᱦᱟᱨᱟ ᱵᱩᱨᱩᱭᱮᱭᱟ ᱥᱮ ᱟᱞᱟᱝ ᱴᱷᱮᱱ ᱛᱟᱦᱮᱸ ᱠᱟᱛᱮ ᱡᱩᱫᱤ ᱚᱱᱠᱟᱜᱼᱟ, ᱠᱤᱱᱛᱩ ᱞᱟᱹᱭᱫᱟ ᱡᱟᱦᱟᱸ ᱫᱚ ᱟᱞᱟᱝ ᱨᱮᱱ ᱜᱤᱫᱽᱨᱟᱹ ᱥᱟᱶᱛᱮ ᱢᱟᱱᱮ ᱠᱟᱹᱭᱡᱟᱹ ᱠᱷᱟᱹᱯᱟᱹᱨᱤᱜᱼᱟ ᱛᱟᱭᱚᱢ ᱫᱟᱨᱟᱢ, ᱢᱟᱱᱮ ᱡᱟᱦᱟᱱᱟᱜ ᱢᱤᱫᱴᱟᱝ ᱟᱹᱭᱫᱟᱹᱨ ᱥᱮ ᱡᱟᱦᱟᱱᱟᱜ ᱢᱤᱫᱴᱟᱝ ᱡᱚᱢᱤ ᱡᱚᱢᱟ ᱴᱟᱠᱟ ᱯᱚᱭᱥᱟ ᱤᱫᱤ ᱠᱟᱛᱮ᱾ ᱠᱤᱱᱛᱩ ᱰᱚᱢᱟᱱ ᱞᱟᱹᱭᱫᱟ ᱱᱚᱣᱟ ᱫᱚ ᱵᱟᱝ, ᱱᱚᱣᱟ ᱫᱚ ᱤᱧᱟᱹᱜ ᱫᱟᱭᱤᱛᱛᱚ ᱠᱟᱱᱟ, ᱤᱧ ᱰᱚᱢᱟᱱ ᱚᱱᱟ ᱫᱚ ᱥᱟᱱᱟᱢᱟᱜ ᱤᱧ ᱵᱩᱡᱷᱟᱹᱣ ᱫᱟᱲᱮᱭᱟᱭᱟ ᱥᱮ ᱚᱱᱠᱟ ᱠᱟᱛᱮ ᱜᱮ ᱩᱱᱤ ᱫᱚᱧ ᱪᱤᱠᱟᱹᱭᱟ, ᱢᱮᱛᱟᱭᱟᱹᱧ᱾ ᱛᱚ ᱩᱱᱤ ᱫᱚ ᱡᱟᱦᱟᱸ ᱨᱮᱫᱚ ᱚᱱᱟ ᱠᱚᱫᱚ ᱠᱤᱱᱛᱩ ᱵᱟᱝ ᱮ ᱠᱚᱨᱟᱣᱟ, ᱥᱮ ᱚᱱᱠᱟ ᱠᱟᱛᱮ ᱢᱤᱫᱴᱟᱝ ᱥᱮᱪᱮᱫ ᱮᱢᱟᱭ ᱠᱷᱟᱱ ᱜᱮ ᱚᱱᱟ ᱫᱚ ᱵᱟᱝ ᱮ ᱦᱩᱭ ᱫᱟᱲᱮᱭᱟᱜᱼᱟ᱾ ᱟᱨ ᱡᱩᱫᱤ ᱵᱚᱱ ᱧᱮᱞᱟ ᱡᱟᱦᱟᱸ ᱨᱤᱵᱤᱭᱟᱜ ᱠᱟᱛᱷᱟ ᱞᱮᱠᱟᱛᱮ, ᱠᱤᱱᱛᱩ ᱡᱟᱦᱟᱸ ᱫᱚ ᱱᱤᱡᱮ ᱱᱤᱡᱮᱨ ᱵᱚᱭᱦᱟ ᱡᱟᱦᱟᱸ ᱨᱮ ᱠᱟᱹᱭᱡᱟᱹ ᱠᱷᱟᱹᱯᱟᱹᱨᱤ ᱛᱟᱯᱟᱢ ᱦᱩᱭᱩᱜ ᱠᱟᱱᱟ, ᱛᱟᱦᱚᱞᱮ ᱚᱱᱟ ᱨᱮᱱ ᱫᱟᱭᱤ ᱫᱚ ᱚᱠᱚᱭ ᱠᱟᱱᱟ ᱠᱚ? ᱥᱮ ᱡᱩᱫᱤ ᱨᱤᱵᱤᱭᱟᱜ ᱡᱟᱦᱟᱸ ᱚᱱᱠᱟᱭ ᱞᱟᱹᱭᱮᱫ ᱠᱟᱱᱟ ᱡᱮ ᱢᱤᱫᱴᱟᱝ ᱜᱤᱫᱽᱨᱟᱹ ᱡᱩᱫᱤ ᱚᱱᱠᱟᱭ ᱫᱟᱹᱵᱤᱭᱟ, ᱛᱚ ᱱᱤᱡᱮ ᱱᱤᱡᱮᱨᱮᱱ ᱡᱟᱦᱟᱸ ᱱᱤᱡᱮᱨᱮᱱ ᱞᱟᱡ ᱨᱮᱱ ᱵᱟᱨᱭᱟ ᱜᱤᱫᱽᱨᱟᱹ ᱠᱤᱱ, ᱩᱱᱠᱤᱱ ᱫᱚ ᱠᱤᱱᱛᱩ ᱯᱚᱨᱚᱵᱚᱨᱛᱤ ᱠᱷᱮᱛᱨᱮ ᱡᱟᱦᱟᱸ ᱫᱚ ᱟᱵᱚ ᱱᱟᱦᱟᱜ ᱚᱠᱛᱚ ᱨᱮᱱᱟᱜ ᱡᱟᱦᱟᱸ ᱫᱚ ᱢᱤᱫᱴᱟᱝ ᱟᱡᱟᱨ ᱞᱮᱠᱟᱛᱮ ᱠᱤᱱᱛᱩ ᱧᱮᱞ ᱧᱟᱢᱚᱜ ᱠᱟᱱᱟ, ᱦᱮᱸ ᱥᱮ᱾ ᱛᱚ ᱨᱤᱵᱤ, ᱤᱧ ᱫᱚ ᱟᱫᱚ ᱪᱮᱫ ᱦᱚᱸ ᱵᱟᱹᱧ ᱞᱟᱹᱭᱟ, ᱟᱢ ᱡᱟᱦᱟᱸᱢ ᱵᱩᱡᱟ ᱚᱱᱟᱜᱮ ᱠᱟᱹᱢᱤ ᱢᱮ᱾ ᱰᱚᱢᱟᱱ ᱞᱟᱹᱭᱫᱟ ᱢᱩᱞᱩᱡ ᱢᱟᱪᱷᱟ ᱞᱟᱸᱫᱟ ᱠᱟᱛᱮ ᱞᱟᱹᱭᱫᱟ, ᱱᱚᱣᱟ ᱫᱚ ᱨᱟᱹᱜᱤ ᱨᱮᱱᱟᱜ ᱠᱟᱛᱷᱟ, ᱥᱟᱵ ᱢᱮ ᱜᱟᱯᱟ ᱟᱢ ᱟᱨ ᱤᱧ ᱟᱪᱠᱟ ᱜᱮᱞᱟᱝ ᱦᱟᱱᱟ ᱯᱩᱨᱤᱭᱮᱱᱟ ᱡᱟᱦᱟᱸ ᱨᱳᱜᱽ ᱛᱮ᱾ ᱩᱱ ᱫᱚ ᱵᱮᱴᱟᱣᱟᱜ ᱪᱮᱫ ᱚᱵᱚᱥᱛᱷᱟ ᱦᱩᱭ ᱫᱟᱲᱮᱭᱟᱜᱼᱟ? ᱟᱭ ᱩᱢᱟᱹᱱ ᱫᱟᱲᱮᱭᱟᱜ ᱟᱢ, ᱱᱩᱭ ᱨᱟᱢᱯᱚᱫᱚ ᱞᱮᱠᱟᱜᱮ ᱦᱩᱭ ᱫᱟᱲᱮᱭᱟᱜᱼᱟ᱾ ᱩᱱ ᱫᱚ ᱡᱟᱦᱟᱸᱭ ᱴᱷᱮᱱ ᱜᱩᱛᱤ ᱠᱟᱛᱮᱫ, ᱦᱮᱸ ᱥᱮ? ᱛᱚ ᱱᱚᱰᱮ ᱢᱤᱫᱴᱟᱝ ᱡᱟᱦᱟᱸ ᱫᱚ ᱢᱟᱥᱴᱟᱨ ᱦᱚᱲ ᱠᱟᱱᱟᱭ, ᱚᱱᱠᱟ ᱞᱮᱠᱟᱛᱮ ᱟᱡ ᱵᱟᱹᱦᱩ ᱦᱚᱸ ᱡᱟᱦᱟᱸ ᱫᱚ ᱢᱤᱫᱴᱟᱝ ᱫᱩᱞᱟᱹᱲ ᱟᱲᱟᱝ ᱛᱮ ᱱᱚᱰᱮ ᱵᱩᱡᱷᱟᱹᱣ ᱨᱮᱱᱟᱜ ᱮ ᱨᱤᱠᱟᱹᱭᱮᱫ ᱠᱟᱱᱟ, ᱦᱮᱸ ᱥᱮ᱾ ᱨᱤᱵᱤ, ᱵᱟᱝ ᱜᱚ, ᱚᱱᱠᱟᱱ ᱠᱟᱛᱷᱟ ᱫᱚ ᱟᱞᱚᱢ ᱞᱟᱹᱭᱟ, ᱵᱮᱴᱟᱣᱟᱜ ᱡᱟᱦᱟᱱᱟᱜ ᱵᱟᱹᱲᱤᱡ ᱤᱧ ᱫᱚ ᱚᱦᱚᱧ ᱵᱷᱟᱵᱽᱱᱟ ᱠᱮᱭᱟ᱾ ᱞᱟᱸᱫᱟ ᱨᱮᱭᱟᱜ ᱨᱤᱠᱟᱹ ᱪᱮᱫ ᱦᱚᱸ ᱟᱞᱚᱢ ᱢᱚᱱᱮᱭᱟ, ᱤᱧ ᱫᱚ ᱱᱩᱱ ᱜᱷᱟᱹᱲᱤᱡ ᱟᱢᱟᱜ ᱠᱟᱛᱷᱟ ᱨᱮᱭᱟᱜ ᱛᱮᱛᱮᱫ ᱜᱮ ᱵᱟᱹᱧ ᱵᱩᱡᱷᱟᱹᱣ ᱫᱟᱲᱮᱭᱟᱜ ᱛᱟᱦᱮᱸᱫ᱾ ᱱᱚᱰᱮ ᱠᱤᱱᱛᱩ ᱨᱤᱵᱤ ᱦᱚᱸ ᱠᱤᱱᱛᱩ ᱡᱟᱦᱟᱸ ᱫᱚ ᱰᱚᱢᱟᱱ ᱢᱟᱥᱴᱟᱨᱟᱜ ᱠᱟᱛᱷᱟ ᱛᱮ ᱠᱤᱱᱛᱩ ᱩᱱᱤᱭᱟᱜ ᱢᱚᱱᱮ ᱦᱚᱸ ᱠᱤᱱᱛᱩ ᱜᱚᱞᱟᱣ ᱮᱱᱟ᱾ ᱢᱮᱱ ᱮᱫᱟᱢ ᱡᱚᱠᱷᱚᱱ ᱨᱟᱢᱯᱚᱫᱚ ᱮᱸᱰᱮᱠᱷᱟᱱᱮ ᱯᱟᱲᱦᱟᱣ ᱦᱚᱪᱚᱱᱤᱡ, ᱠᱤᱱᱛᱩ ᱱᱚᱰᱮ ᱦᱚᱸ ᱠᱤᱱᱛᱩ ᱨᱤᱵᱤ ᱦᱚᱸ ᱠᱤᱱᱛᱩ ᱚᱸᱰᱮ ᱰᱚᱢᱟᱱ ᱢᱟᱥᱴᱟᱨᱟᱜ ᱠᱟᱛᱷᱟ ᱨᱮᱜᱮ ᱜᱚᱞᱟᱣ ᱠᱟᱛᱮ, ᱢᱟᱥᱮ ᱩᱱᱤᱭᱟᱜ ᱠᱟᱛᱷᱟ ᱨᱮᱜᱮ ᱦᱮᱸ ᱨᱟᱹᱡᱤ ᱠᱟᱛᱮ ᱫᱚᱭ ᱠᱟᱛᱷᱟᱭ ᱥᱚᱫᱚᱨ ᱠᱮᱫᱟ ᱡᱮ ᱵᱟᱝᱢᱟ ᱱᱚᱰᱮ ᱠᱷᱚᱱ ᱜᱮ ᱛᱟᱦᱮᱸ ᱦᱚᱪᱚᱱᱤᱡ᱾ ᱰᱚᱢᱟᱱ ᱠᱤᱱᱛᱩ ᱚᱱᱟ ᱫᱚ ᱵᱟᱰᱟᱭ ᱛᱟᱦᱮᱸᱫ ᱡᱮ ᱚᱠᱟ ᱞᱮᱠᱟᱛᱮ ᱢᱤᱫᱴᱟᱝ ᱢᱟᱹᱱᱢᱤ ᱥᱮ ᱦᱚᱲ ᱴᱷᱮᱱ ᱚᱠᱟ ᱞᱮᱠᱟ ᱠᱟᱛᱷᱟ ᱨᱚᱲ ᱞᱮᱠᱷᱟᱱ, ᱚᱠᱟ ᱞᱮᱠᱟᱛᱮ ᱩᱱᱤ ᱞᱟᱹᱭ ᱵᱩᱡᱷᱟᱹᱣᱟᱭ ᱠᱷᱟᱱ ᱴᱷᱤᱠ ᱩᱱᱤ ᱚᱱᱟ ᱰᱟᱦᱟᱨ ᱛᱮ ᱟᱹᱜᱩ ᱜᱟᱱᱚᱜᱼᱟ᱾ ᱠᱤᱱᱛᱩ ᱚᱱᱟ ᱫᱚ ᱢᱟᱥᱴᱟᱨ ᱦᱚᱲ ᱫᱚ ᱠᱤᱱᱛᱩ, ᱢᱮᱱᱫᱚ ᱰᱚᱢᱟᱱ ᱫᱚ ᱢᱟᱥᱴᱟᱨ ᱦᱚᱲ ᱠᱟᱱᱟ, ᱚᱱᱟ ᱞᱮᱠᱟᱛᱮ ᱩᱱᱤ ᱫᱚ ᱚᱱᱠᱟ ᱞᱮᱠᱟᱱ ᱠᱟᱛᱷᱟ ᱜᱮ ᱨᱚᱲᱮᱫ ᱠᱟᱱᱟᱭ ᱥᱮ ᱞᱟᱹᱭᱫᱟᱭ᱾ ᱛᱟᱨᱯᱚᱨ ᱰᱚᱢᱟᱱ ᱞᱟᱸᱫᱟ ᱠᱟᱛᱮ ᱪᱮᱫ ᱞᱟᱹᱭᱟ, ᱥᱟᱹᱨᱤᱜᱮ ᱟᱢ ᱡᱮ ᱤᱧᱟᱹᱜ ᱚᱱᱛᱚᱨ ᱨᱮᱭᱟᱜ ᱠᱟᱛᱷᱟᱢ ᱵᱩᱡᱷᱟᱹᱣ ᱦᱚᱪᱚ ᱫᱟᱲᱮ ᱟᱠᱟᱫ ᱢᱮᱭᱟ ᱥᱮ ᱤᱧᱟᱹᱜ ᱚᱱᱛᱚᱨ ᱨᱮᱭᱟᱜ ᱠᱟᱛᱷᱟᱢ ᱵᱩᱡᱷᱟᱹᱣ ᱟᱠᱟᱫᱟ, ᱚᱱᱟ ᱛᱮᱫᱚ ᱫᱚᱢᱮ ᱨᱟᱹᱥᱠᱟᱹᱧ ᱟᱴᱠᱟᱨ ᱮᱫᱟ᱾ ᱵᱟᱲᱟᱭᱟᱢ, ᱨᱟᱢᱯᱚᱫᱚᱣᱟᱜ ᱩᱭᱦᱟᱹᱨ ᱫᱚᱦᱚ ᱫᱟᱲᱮ ᱧᱮᱞ ᱠᱟᱛᱮ ᱦᱟᱦᱟᱲᱟᱜ ᱟᱠᱟᱱᱟᱹᱧ᱾ ᱤᱧᱟᱹᱜ ᱯᱟᱹᱛᱭᱟᱹᱣ ᱥᱩᱡᱩᱜᱽ ᱜᱮ ᱧᱟᱢ ᱞᱮᱠᱷᱟᱱ ᱚᱠᱚᱭ ᱠᱷᱚᱱ ᱦᱚᱸ ᱛᱟᱭᱚᱢ ᱨᱮᱫᱚ ᱵᱟᱭ ᱛᱟᱦᱮᱱᱟ᱾ ᱥᱟᱹᱨᱤ ᱠᱟᱛᱷᱟ ᱫᱚ ᱪᱮᱫ, ᱩᱱᱤ ᱪᱮᱛᱟᱱ ᱨᱮ ᱤᱧᱟᱹᱜ ᱢᱤᱫᱴᱟᱝ ᱫᱩᱞᱟᱹᱲ ᱥᱮᱴᱮᱨ ᱟᱠᱟᱱᱟ᱾ ᱦᱮᱸ, ᱵᱟᱦᱨᱮ ᱠᱷᱚᱱᱟᱜ ᱞᱚᱵᱟ ᱢᱟᱹᱡᱷᱤᱭᱟᱜ ᱟᱲᱟᱝ ᱟᱸᱡᱚᱢᱚᱜᱼᱟ᱾ ᱞᱚᱵᱟ ᱞᱟᱹᱭᱫᱟ, ᱚᱠᱟᱭᱮᱱᱟᱢ ᱦᱳ ᱢᱟᱥᱴᱟᱨ? ᱨᱤᱵᱤ, ᱚᱠᱚᱭ ᱪᱚᱭ ᱦᱚᱦᱚᱭᱮᱫᱟ᱾ ᱞᱟᱹᱭ ᱠᱟᱛᱮ ᱜᱮ ᱨᱤᱵᱤ ᱵᱚᱞᱚᱱᱟ ᱚᱲᱟᱜ ᱥᱮᱫ, ᱞᱚᱵᱟᱭ ᱵᱚᱞᱚᱱᱟ᱾ ᱰᱚᱢᱟᱱ, ᱳ ᱦᱟᱱᱟ ᱴᱚᱞᱟ ᱢᱟᱹᱡᱷᱤ ᱵᱟᱵᱟ, ᱫᱮᱞᱟ ᱫᱮᱞᱟ ᱦᱤᱡᱩᱜ ᱢᱮ, ᱢᱟ ᱟᱫᱚ ᱫᱩᱲᱩᱵ ᱢᱮ᱾ ᱛᱚ ᱢᱟᱹᱡᱷᱤ ᱵᱟᱵᱟ ᱥᱟᱶᱛᱮ ᱱᱚᱰᱮ ᱰᱚᱢᱟᱱ ᱚᱠᱟ ᱞᱮᱠᱟᱭ ᱜᱚᱞᱯᱷᱚᱭᱮᱫ ᱠᱟᱱᱟ, ᱩᱱᱤ ᱫᱚ ᱦᱟᱱᱟ ᱴᱚᱞᱟ ᱨᱮᱱ ᱢᱟᱹᱡᱷᱤ ᱵᱟᱵᱟ ᱠᱟᱱᱟᱭ, ᱦᱮᱡ ᱟᱠᱟᱱᱟᱭ ᱞᱚᱵᱟ᱾ ᱛᱚ ᱪᱮᱫ ᱠᱤᱱ ᱜᱚᱞᱯᱷᱚᱭᱮᱫᱟ? ᱡᱮ ᱰᱚᱢᱟᱱ, ᱞᱚᱵᱟᱭ ᱞᱟᱹᱭᱫᱟ, ᱤᱧ ᱫᱚ ᱟᱢᱟᱜ ᱪᱤᱠᱟᱹᱲ ᱯᱤᱸᱰᱟᱹ ᱨᱮ ᱫᱩᱲᱩᱵ ᱫᱚ ᱵᱟᱹᱧ ᱦᱮᱡ ᱟᱠᱟᱱᱟ, ᱠᱚᱲᱟᱴᱟᱜ ᱮ ᱚᱠᱟᱭᱮᱱᱟ? ᱦᱚᱦᱚ ᱨᱟᱢᱯᱚᱫᱚ, ᱨᱟᱢᱯᱚᱫᱚ ᱚᱠᱟᱭᱮᱱᱟᱭ, ᱚᱠᱟᱭᱮᱱᱟᱢᱭᱟ? ᱩᱭᱩᱝ ᱵᱟᱲᱟ ᱠᱟᱛᱮᱫ, ᱦᱮᱸ ᱥᱮ, ᱢᱮᱱᱫᱚ ᱡᱟᱦᱟᱸ ᱴᱷᱮᱱ, ᱞᱚᱵᱟ ᱦᱟᱲᱟᱢ ᱴᱷᱮᱱ ᱡᱟᱦᱟᱸ ᱫᱚ ᱨᱟᱢᱯᱚᱫᱚ ᱰᱟᱝᱨᱟ ᱜᱩᱯᱤ ᱥᱮ ᱜᱩᱛᱤ ᱛᱟᱦᱮᱸ ᱠᱟᱱ ᱞᱮᱠᱟᱛᱮ ᱱᱚᱰᱮ ᱟᱵᱚ ᱵᱚᱱ ᱵᱟᱲᱟᱭ ᱫᱟᱲᱮᱭᱟᱜ ᱠᱟᱱᱟ, ᱦᱮᱸ ᱥᱮ᱾ ᱰᱚᱢᱟᱱ, ᱦᱟᱱᱟ ᱴᱚᱞᱟ ᱢᱟᱹᱡᱷᱤ ᱵᱟᱵᱟ, ᱥᱤᱛᱩᱝ ᱞᱚᱞᱚᱢ ᱦᱮᱡ ᱮᱱᱟ, ᱠᱟᱹᱴᱤᱡ ᱫᱩᱲᱩᱵ ᱡᱤᱨᱟᱹᱣ ᱞᱮᱱ ᱢᱮᱥᱮ, ᱚᱱᱟ ᱛᱟᱭᱚᱢ ᱞᱟᱝ ᱨᱚᱯᱚᱲᱟ᱾ ᱦᱮᱸ, ᱞᱚᱵᱟ ᱞᱟᱹᱭᱫᱟ, ᱨᱟᱹᱜᱤ ᱪᱮᱫ? ᱤᱧ ᱨᱮᱱ ᱜᱩᱛᱤ ᱜᱤᱫᱽᱨᱟᱹ ᱵᱷᱟᱹᱧᱪᱤ ᱟᱹᱜᱩ ᱠᱟᱛᱮ ᱨᱮᱭᱟᱲᱮᱢ ᱢᱤᱛᱟᱹᱧ ᱠᱟᱱᱟ᱾ ᱟᱫᱚ ᱟᱛᱳ ᱴᱚᱞᱟ ᱯᱟᱲᱟ ᱨᱮ ᱜᱩᱛᱤ ᱵᱟᱢ ᱧᱟᱢ ᱞᱮᱫ ᱠᱚᱣᱟ? ᱢᱟᱥᱴᱟᱨ ᱦᱩᱭ ᱠᱟᱛᱮ ᱟᱹᱠᱤᱞ ᱵᱩᱫᱽᱫᱷᱤ ᱫᱚ ᱢᱮᱱᱟᱜ ᱛᱟᱢᱟ ᱥᱮ ᱵᱟᱝᱟ? ᱠᱤᱱᱛᱩ ᱱᱚᱰᱮ ᱡᱟᱦᱟᱸ ᱞᱚᱵᱟ ᱟᱹᱰᱤ ᱨᱟᱹᱜᱤ ᱛᱮ ᱰᱚᱢᱟᱱ ᱥᱟᱶᱛᱮ ᱚᱱᱠᱟᱱᱟᱜ ᱠᱟᱛᱷᱟ ᱟᱸᱡᱚᱢᱟᱭ ᱠᱟᱱᱟ ᱥᱮ ᱢᱮᱛᱟᱭ ᱠᱟᱱᱟ ᱡᱮ, ᱟᱫᱚ ᱚᱠᱚᱭ ᱨᱮᱱ ᱦᱚᱸ ᱜᱤᱫᱽᱨᱟᱹ ᱵᱟᱢ ᱧᱟᱢ ᱞᱮᱫ ᱠᱚᱣᱟ, ᱤᱧ ᱡᱟᱦᱟᱸ ᱢᱟᱨᱦᱟᱧ ᱫᱚᱦᱚ ᱟᱠᱟᱫᱮᱭᱟ, ᱩᱱᱤ ᱠᱤᱱᱛᱩ ᱞᱟᱹᱭᱫᱟ ᱵᱷᱟᱹᱧᱪᱤ ᱠᱟᱛᱮᱫ ᱥᱮ ᱵᱩᱞᱟᱹᱣ ᱠᱟᱛᱮᱢ ᱟᱹᱜᱩ ᱟᱠᱟᱫᱮᱭᱟ, ᱱᱚᱝᱠᱟᱱᱟᱜ ᱠᱟᱛᱷᱟ ᱞᱟᱹᱭᱮᱫ ᱠᱟᱱᱟᱭ ᱞᱚᱵᱟ᱾ ᱰᱚᱢᱟᱱ, ᱨᱮᱭᱟᱲ ᱧᱚᱜ ᱢᱟᱹᱡᱷᱤ ᱵᱟᱵᱟ, ᱨᱟᱢᱯᱚᱫᱚ ᱫᱚ ᱵᱷᱟᱹᱧᱪᱤ ᱠᱟᱛᱮᱫ ᱫᱚ ᱵᱟᱹᱧ ᱟᱹᱜᱩ ᱟᱠᱟᱫᱮᱭᱟ ᱟᱨ ᱩᱱᱤ ᱫᱚ ᱤᱧ ᱴᱷᱮᱱ ᱜᱩᱛᱤ ᱠᱟᱛᱮᱫ ᱫᱚᱦᱚ ᱫᱚ ᱵᱟᱭ ᱛᱟᱦᱮᱱᱟ᱾ ᱥᱟᱹᱨᱤ ᱠᱟᱛᱷᱟ ᱫᱚ ᱪᱮᱫ? ᱨᱟᱢᱯᱚᱫᱚ ᱚᱞᱚᱜ ᱮ ᱪᱮᱢᱮᱫ ᱨᱮᱭᱟᱜ ᱵᱮᱡᱟᱭ ᱛᱟᱭ ᱟᱸᱥ, ᱚᱱᱟ ᱠᱟᱛᱷᱟ ᱵᱷᱟᱵᱽᱱᱟ ᱠᱟᱛᱮᱫ ᱜᱮ᱾ ᱦᱮᱸᱥᱮ? ᱞᱚᱵᱟ ᱞᱟᱹᱭᱫᱟ, ᱳ, ᱯᱚᱱᱰᱤᱛ ᱮᱢ ᱛᱮᱭᱟᱨᱮ ᱞᱟᱹᱜᱤᱫ ᱵᱟᱝᱟ ᱟᱢᱨᱮᱱ ᱜᱤᱫᱽᱨᱟᱹ ᱟᱨ ᱵᱟᱝᱠᱷᱟᱱ ᱟᱢᱟᱜ ᱥᱠᱩᱞ ᱨᱮ ᱜᱤᱫᱽᱨᱟᱹ ᱦᱚᱲ ᱦᱟᱯᱲᱟᱜ ᱯᱚᱱᱰᱤᱛ ᱛᱮᱭᱟᱨ ᱠᱚᱢ᱾ ᱵᱩᱡᱷᱟᱹᱣ ᱠᱮᱫᱟᱢ? ᱤᱧ ᱨᱮᱱ ᱢᱟᱨᱦᱟ ᱫᱚ ᱵᱟᱝ᱾ ᱩᱭᱩᱝ ᱵᱟᱲᱟ ᱨᱟᱢᱯᱚᱫᱚ, ᱨᱟᱢᱯᱚᱫᱚ ᱢᱟᱹᱦᱤᱨ ᱟᱲᱟᱝ ᱛᱮ, ᱫᱮᱞᱟ ᱵᱷᱟᱹᱭ, ᱫᱮᱞᱟ ᱩᱰᱩᱠ ᱜᱚᱫᱚᱜ ᱢᱮ᱾ ᱦᱚᱞᱟ ᱠᱷᱚᱱ ᱰᱟᱝᱨᱟ ᱫᱚ ᱜᱚᱴ ᱨᱮᱜᱮ ᱢᱮᱱᱟᱜ ᱠᱚᱣᱟ᱾ ᱫᱮᱞᱟ ᱫᱮᱞᱟᱭᱟ, ᱥᱚᱦᱨᱟᱭ ᱨᱮ ᱵᱷᱟᱜᱮ ᱧᱚᱜ ᱡᱟᱢᱟ ᱟᱨ ᱡᱷᱟᱹᱞ ᱯᱮᱱᱴ ᱤᱧ ᱦᱟᱛᱟᱣ ᱟᱢᱟ᱾ ᱟᱨ ᱩᱠᱩᱨᱭᱟ, ᱫᱮᱞᱟ ᱩᱰᱩᱠ ᱦᱚᱫᱚᱜ ᱢᱮ, ᱫᱮᱞᱟ ᱵᱷᱟᱹᱭ᱾ ᱮᱭᱟ, ᱥᱠᱩᱞ ᱨᱮ ᱢᱟᱥᱴᱟᱨ ᱠᱚ ᱫᱟᱫᱟᱞ ᱜᱮᱭᱟ, ᱪᱮᱫᱟᱜ ᱫᱚ ᱥᱠᱩᱞ ᱛᱮ ᱫᱟᱞ ᱡᱚᱢ ᱫᱚᱢ ᱥᱮᱱᱚᱜ ᱞᱟᱹᱜᱤᱫ? ᱫᱮᱞᱟ ᱜᱷᱤᱲ ᱢᱮᱱᱛᱮ ᱩᱰᱩᱠ ᱦᱤᱡᱩᱜ ᱢᱮ᱾ ᱦᱮᱸ ᱥᱮ, ᱱᱚᱰᱮ ᱡᱟᱦᱟᱸ ᱫᱚ ᱞᱚᱵᱟ ᱢᱟᱹᱡᱷᱤ ᱦᱮᱡ ᱠᱟᱛᱮᱫ ᱠᱤᱱᱛᱩ ᱨᱟᱢᱯᱚᱫᱚ ᱤᱫᱤ ᱞᱟᱹᱜᱤᱫ ᱮ ᱠᱩᱨᱩᱢᱩᱴᱩᱭᱮᱫ ᱠᱟᱱᱟ᱾ ᱛᱟᱨᱯᱚᱨᱮ ᱰᱚᱢᱟᱱᱮ ᱢᱮᱱᱮᱫᱟ ᱪᱮᱫ, ᱦᱟᱱᱟ ᱴᱚᱞᱟ ᱢᱟᱹᱡᱷᱤ ᱵᱟᱵᱟ ᱨᱟᱢᱯᱚᱫᱚ ᱡᱚᱠᱷᱚᱱ ᱪᱟᱞᱟᱜ ᱵᱟᱝ ᱵᱩᱡᱷᱟᱹᱣᱮ ᱠᱟᱱᱟ, ᱩᱱᱫᱚ ᱞᱚᱵᱟ, ᱟᱢ ᱫᱚ ᱛᱷᱤᱨᱚᱜ ᱢᱮ, ᱨᱟᱢᱯᱚᱫᱚᱭ ᱪᱟᱞᱟᱜᱼᱟ ᱥᱮ ᱵᱟᱝ ᱚᱱᱟ ᱫᱚ ᱤᱧᱤᱧ ᱵᱩᱡᱷᱟᱹᱣᱟ᱾ ᱟᱢᱜᱮ ᱩᱱᱤᱭᱟᱜ ᱵᱚᱦᱚᱜ ᱫᱚᱢ ᱵᱟᱹᱲᱤᱡ ᱟᱠᱟᱫᱟ, ᱩᱱᱤ ᱫᱚ ᱡᱳᱨ ᱛᱤᱧ ᱤᱫᱤᱭᱮᱭᱟ᱾ ᱟᱡ ᱵᱟᱵᱟ ᱤᱧ ᱴᱷᱮᱱ ᱡᱤᱨᱟᱹᱣ ᱡᱤᱨᱢᱟᱹᱣ ᱦᱚᱴᱚ ᱟᱠᱟᱫᱮᱭᱟ᱾ ᱟᱢ ᱫᱚ ᱚᱠᱚᱭᱭᱟ? ᱦᱮᱸ ᱥᱮ, ᱱᱚᱰᱮ ᱢᱤᱫᱴᱟᱝ ᱢᱟᱹᱡᱷᱤᱭᱟᱜ ᱱᱚᱰᱮ ᱡᱟᱦᱟᱸ ᱢᱤᱫᱴᱟᱝ ᱫᱟᱲᱮ ᱥᱮ ᱡᱮ ᱟᱡ ᱵᱟᱵᱟ ᱤᱧ ᱴᱷᱮᱱᱮ ᱡᱤᱨᱢᱟᱹ ᱦᱚᱴᱚ ᱟᱠᱟᱫᱮᱭᱟ ᱟᱡ ᱜᱤᱫᱽᱨᱟᱹ, ᱦᱮᱸ ᱥᱮ᱾ ᱰᱚᱢᱟᱱ ᱞᱟᱹᱭᱫᱟ, ᱨᱟᱢᱯᱚᱫᱚ ᱡᱳᱨ ᱛᱮ ᱤᱫᱤ ᱨᱮᱱᱟᱜ ᱦᱚᱠᱫᱟᱨ ᱫᱚᱢ ᱵᱟᱝ ᱠᱟᱱᱟ, ᱪᱮᱫᱟᱜ ᱥᱮ ᱩᱱᱤ ᱫᱚ ᱟᱢᱨᱮᱱ ᱜᱤᱫᱽᱨᱟᱹ ᱫᱚᱭ ᱵᱟᱝ ᱠᱟᱱᱟ᱾ ᱱᱚᱰᱮ ᱠᱤᱱᱛᱩ ᱡᱟᱦᱟᱸ ᱰᱚᱢᱟᱱ ᱩᱱᱤ ᱥᱟᱶᱛᱮ ᱛᱟᱦᱚᱞᱮ ᱮᱵᱚᱝ ᱞᱚᱵᱟ ᱢᱟᱹᱡᱷᱤ ᱢᱩᱫᱽᱨᱮ ᱡᱟᱦᱟᱸ ᱫᱚ ᱠᱟᱛᱷᱟ ᱨᱟᱯᱟᱪᱟᱜ ᱮᱛᱚᱦᱚᱵ ᱟᱠᱟᱱᱟ᱾ ᱰᱚᱢᱟᱱ ᱞᱟᱹᱭᱫᱟ, ᱦᱮᱸᱭᱟ, ᱚᱱᱟ ᱫᱚᱧ ᱵᱟᱰᱟᱭᱟ, ᱛᱚᱵᱮ ᱟᱢ ᱫᱚ ᱤᱧ ᱨᱮᱱ ᱢᱟᱹᱡᱷᱤ ᱫᱚᱢ ᱵᱟᱝ ᱠᱟᱱᱟ᱾ ᱤᱧ ᱫᱚᱧ ᱵᱟᱰᱟᱭᱟ ᱢᱟᱹᱡᱷᱤ ᱫᱚ ᱢᱟᱹᱡᱷᱤ ᱞᱮᱠᱟ ᱜᱮᱠᱚ ᱨᱚᱲᱟ, ᱪᱮᱫᱟᱜ ᱥᱮ ᱩᱱᱠᱩᱣᱟᱜ ᱥᱚᱢᱟᱡᱽ ᱨᱮ ᱢᱟᱹᱱ ᱢᱮᱱᱟᱜᱼᱟ, ᱦᱟᱱᱟ ᱴᱚᱞᱟ ᱨᱮᱱ ᱢᱟᱹᱡᱷᱤ ᱦᱩᱭ ᱠᱟᱛᱮᱫ ᱤᱧ ᱛᱚ ᱟᱢ ᱦᱚᱸ ᱫᱷᱚᱢᱠᱟᱣ ᱠᱤᱧᱟ, ᱪᱮᱫᱟᱜ ᱥᱮ ᱤᱧ ᱨᱮᱱ ᱢᱟᱹᱡᱷᱤ ᱫᱚᱭ ᱡᱩᱫᱟᱹ ᱜᱮᱭᱟ᱾ ᱤᱧ ᱵᱤᱨᱩᱫᱽ ᱨᱮ ᱡᱟᱦᱟᱱᱟᱜ ᱞᱟᱹᱞᱤᱥ ᱛᱟᱦᱮᱱ ᱠᱷᱟᱱ ᱯᱳᱭᱞᱳ ᱤᱧ ᱨᱮᱱ ᱢᱟᱹᱡᱷᱤ ᱢᱮᱛᱟᱭ ᱢᱮ, ᱱᱚᱣᱟ ᱠᱟᱛᱷᱟ ᱢᱟᱹᱱ ᱥᱟᱞᱟᱜ ᱜᱤᱧ ᱢᱮᱛᱟᱢ ᱠᱟᱱᱟ᱾ ᱤᱧᱤᱡ ᱢᱟᱹᱡᱷᱤ ᱡᱟᱦᱟᱸᱭ ᱞᱟᱹᱭᱟ, ᱚᱱᱟ ᱫᱚ ᱵᱚᱦᱚᱜ ᱛᱤᱨᱩᱵ ᱠᱟᱛᱮᱧ ᱵᱟᱛᱟᱣᱟ᱾ ᱟᱨ ᱢᱤᱫᱴᱟᱝ ᱠᱟᱛᱷᱟ, ᱢᱤᱫᱴᱟᱝ ᱜᱤᱫᱽᱨᱟᱹ ᱚᱞᱚᱜ ᱥᱮᱬᱟ ᱨᱮ ᱱᱩᱱᱟᱹᱜ ᱛᱟᱭ ᱟᱸᱥ, ᱢᱤᱫᱴᱟᱝ ᱥᱩᱡᱩᱜᱽ ᱡᱚᱠᱷᱚᱱᱮ ᱧᱟᱢ ᱟᱠᱟᱫᱟ, ᱩᱱ ᱫᱚ ᱪᱮᱫ ᱡᱟᱹᱨᱩᱲ ᱢᱮᱱᱟᱜᱼᱟ ᱚᱱᱟ ᱥᱩᱡᱩᱜᱽ ᱠᱷᱚᱱ ᱴᱷᱮᱞᱟᱣ ᱥᱟᱦᱟ ᱨᱮᱱᱟᱜ, ᱦᱮᱸ ᱥᱮ? ᱱᱚᱰᱮ ᱡᱮᱦᱮᱛᱩ ᱰᱚᱢᱟᱱ ᱫᱚ ᱡᱟᱦᱟᱸ ᱫᱚ ᱯᱳᱭᱞᱳ ᱠᱷᱚᱱ ᱵᱚᱱ ᱧᱮᱞ ᱠᱟᱱᱟ ᱡᱮ ᱰᱚᱢᱟᱱ ᱢᱤᱫᱴᱟᱝ ᱚᱱᱠᱟᱱᱟᱜ ᱪᱩᱨᱤᱛ ᱠᱟᱱᱟ, ᱡᱟᱦᱟᱸ ᱱᱚᱰᱮ ᱵᱚᱱ ᱵᱟᱲᱟᱭ ᱧᱟᱢ ᱫᱟᱲᱮᱭᱟᱜ ᱠᱟᱱᱟ ᱡᱮ ᱢᱤᱫᱴᱟᱝ ᱢᱟᱥᱴᱟᱨ ᱦᱚᱲ ᱮᱵᱚᱝ ᱚᱱᱟ ᱞᱮᱠᱟᱛᱮ ᱩᱱᱤᱭᱟᱜ ᱡᱟᱦᱟᱸ ᱵᱤᱵᱮᱠ, ᱵᱤᱵᱮᱪᱚᱱᱟ ᱥᱮ ᱵᱤᱪᱟᱨ ᱵᱩᱫᱽᱫᱷᱤ ᱛᱟᱭ, ᱚᱱᱟ ᱫᱚ ᱠᱤᱱᱛᱩ ᱚᱠᱚᱭ ᱴᱷᱮᱱ ᱚᱠᱟ ᱞᱮᱠᱟ ᱨᱚᱲ ᱦᱩᱭᱩᱜᱼᱟ, ᱚᱱᱟ ᱫᱚ ᱠᱤᱱᱛᱩ ᱥᱟᱱᱟᱢᱟᱜ ᱜᱮ ᱠᱤᱱᱛᱩ ᱟᱹᱰᱤ ᱯᱩᱥᱴᱟᱹᱣ ᱥᱟᱺᱦᱤᱡ ᱱᱚᱰᱮ ᱵᱚᱱ ᱵᱟᱲᱟᱭ ᱧᱟᱢ ᱫᱟᱲᱮᱭᱟᱜ ᱠᱟᱱᱟ᱾ ᱡᱟᱦᱟᱸ ᱫᱚ ᱱᱚᱰᱮ ᱞᱚᱵᱟ ᱢᱟᱹᱡᱷᱤ ᱢᱮᱱᱫᱚ ᱮᱴᱟᱜ ᱴᱚᱞᱟ ᱨᱮᱱ ᱠᱟᱱᱟᱭ, ᱩᱱᱤ ᱦᱮᱡ ᱠᱟᱛᱮ ᱱᱚᱰᱮ ᱠᱤᱱᱛᱩ ᱡᱟᱦᱟᱸ ᱫᱚ ᱰᱚᱢᱟᱱ ᱢᱟᱥᱴᱟᱨ ᱦᱮᱡ ᱠᱟᱛᱮ ᱫᱷᱚᱢᱠᱟᱣᱮ ᱠᱟᱱᱟ᱾ ᱦᱮᱸ, ᱛᱚ ᱚᱱᱟ ᱛᱟᱨᱯᱚᱨᱮ ᱚᱸᱰᱮ ᱡᱟᱦᱟᱸᱭ ᱞᱟᱹᱭ ᱠᱮᱫᱟ ᱡᱮ ᱟᱵᱚᱣᱟᱜ ᱢᱟᱹᱡᱷᱤ ᱥᱤᱥᱴᱮᱢ ᱠᱟᱱᱟ, ᱟᱢ ᱦᱚᱸ ᱠᱤᱱᱛᱩ ᱱᱚᱣᱟ ᱫᱚᱢ ᱵᱟᱰᱟᱭᱟ ᱡᱮ ᱢᱟᱹᱡᱷᱤ ᱥᱤᱥᱴᱮᱢ ᱪᱮᱫ ᱞᱮᱠᱟ ᱞᱮᱠᱟᱛᱮ, ᱡᱮ ᱤᱧ ᱦᱚᱸ ᱤᱧ ᱴᱷᱮᱱ ᱦᱮᱡ ᱠᱟᱛᱮ ᱟᱪᱠᱟ ᱟᱢ ᱫᱚ ᱨᱳᱦᱮᱫ ᱨᱮᱱᱟᱜ ᱚᱫᱷᱤᱠᱟᱨ ᱫᱚ ᱵᱟᱹᱱᱩᱜ ᱛᱟᱢᱟ, ᱤᱧ ᱟᱜᱮ ᱢᱟᱹᱡᱷᱤ ᱢᱮᱛᱟᱭ ᱢᱮ᱾ ᱦᱮᱸ, ᱛᱟᱨᱯᱚᱨᱮ ᱤᱧᱤᱡ ᱢᱟᱹᱡᱷᱤ ᱡᱟᱦᱟᱸᱭ ᱢᱤᱛᱟᱹᱧᱟ, ᱚᱱᱟ ᱠᱤᱱᱛᱩ ᱚᱱᱟ ᱫᱚ ᱤᱧᱟᱹᱜ ᱵᱚᱦᱚᱜ ᱛᱤᱨᱩᱵ ᱠᱟᱛᱮᱫ ᱚᱱᱟ ᱫᱚᱧ ᱢᱟᱱᱟᱣ ᱵᱟᱛᱟᱣᱟ᱾ ᱟᱨ ᱡᱟᱦᱟᱸ ᱱᱚᱰᱮ ᱫᱚ ᱚᱞᱚᱜ ᱯᱟᱲᱦᱟᱣ ᱨᱮᱱᱟᱜ ᱢᱤᱫᱴᱟᱝ ᱥᱩᱡᱳᱜᱽ ᱠᱟᱛᱷᱟ ᱢᱮᱱᱫᱚᱭ ᱞᱟᱹᱭᱮᱫ ᱠᱟᱱᱟ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱨᱟᱢᱯᱚᱫᱚ ᱤᱫᱤ ᱠᱟᱛᱮ ᱡᱟᱦᱟᱸᱭ ᱞᱟᱹᱭᱮᱫ ᱠᱟᱱᱟ, ᱦᱮᱸ ᱥᱮ, ᱩᱱᱤ ᱫᱚ ᱟᱢ ᱪᱮᱫᱟᱜ ᱮᱢ ᱚᱱᱠᱟᱭᱮᱭᱟ ᱡᱮ ᱩᱱᱤ ᱡᱩᱫᱤ ᱟᱥ ᱢᱮᱱᱟᱜ ᱛᱟᱭᱟ, ᱟᱢ ᱫᱚ ᱡᱳᱨ ᱡᱚᱵᱚᱥᱛᱤ, ᱡᱟᱦᱟᱸ ᱫᱚ ᱱᱚᱰᱮ ᱰᱚᱢᱟᱱ ᱢᱟᱥᱴᱟᱨ ᱵᱷᱟᱞᱮ ᱜᱮ ᱵᱟᱲᱟᱭᱟ ᱡᱮ ᱥᱤᱥᱩ ᱟᱭᱤᱱ ᱫᱤᱵᱚᱥ, ᱥᱤᱥᱩ ᱟᱭᱤᱱ ᱡᱟᱦᱟᱸ ᱢᱮᱱᱟᱜ ᱟᱠᱟᱫᱟ, ᱢᱮᱱᱫᱚ ᱟᱱᱛᱚᱨᱡᱟᱛᱤᱠ ᱥᱤᱥᱩ ᱫᱤᱵᱚᱥ ᱡᱟᱦᱟᱸ ᱢᱟᱱᱟᱣ ᱦᱩᱭᱩᱜ ᱠᱟᱱᱟ, ᱚᱱᱟ ᱟᱭᱤᱱ ᱨᱮ ᱡᱟᱦᱟᱸ ᱢᱮᱱᱟᱜ ᱟᱠᱟᱫᱟ, ᱚᱱᱟ ᱞᱮᱠᱟᱛᱮ ᱦᱤᱥᱟᱹᱵ ᱛᱮ ᱠᱟᱛᱷᱟᱭ ᱨᱚᱲ ᱠᱟᱱᱟ᱾ ᱡᱩᱫᱤ ᱟᱢ ᱵᱮᱥᱤᱢ ᱵᱟᱲᱟᱵᱟᱲᱤᱭᱟ, ᱦᱚᱭᱛᱳ ᱱᱚᱝᱠᱟᱱᱟᱜ ᱠᱟᱛᱷᱟ ᱱᱚᱰᱮ ᱦᱩᱭ ᱫᱟᱲᱮᱭᱟᱜᱼᱟ᱾ ᱛᱚ ᱱᱚᱰᱮ ᱡᱟᱦᱟᱸ ᱛᱟᱨᱯᱚᱨᱮ ᱞᱚᱵᱟ ᱪᱮᱫ ᱮ ᱞᱟᱹᱭᱫᱟᱭ, ᱱᱚᱰᱮ ᱵᱚᱱ ᱧᱮᱞ ᱞᱮᱜᱮ, ᱨᱟᱹᱜᱤ ᱠᱩᱨᱠᱩᱨᱟᱹᱜ ᱟᱭ, ᱴᱷᱤᱠ ᱜᱮᱭᱟ, ᱥᱚᱡᱷᱮ ᱠᱟᱛᱷᱟ ᱛᱮᱫᱚ ᱵᱟᱝ ᱦᱩᱭᱩᱜᱼᱟ, ᱟᱥᱚᱞ ᱦᱚᱲ ᱜᱤᱧ ᱠᱳᱞ ᱠᱟᱭ ᱠᱟᱱᱟ᱾ ᱩᱰᱩᱠ ᱮᱱᱟᱭ, ᱨᱤᱵᱤ ᱵᱚᱞᱚᱱᱟ᱾ ᱨᱤᱵᱤ, ᱧᱮᱞ ᱮᱫᱟᱢ ᱛᱚ ᱪᱮᱫ ᱞᱮᱠᱟᱱ ᱡᱷᱟᱢᱮᱞᱟ ᱱᱤᱛᱚᱜ ᱫᱚ? ᱨᱟᱢᱯᱚᱫᱚ ᱨᱮᱱ ᱢᱟᱛᱟᱞ ᱟᱯᱟᱛᱮ ᱦᱤᱡᱩᱜᱼᱟ, ᱡᱟᱦᱟᱸ ᱨᱮ ᱦᱚᱠ ᱵᱟᱹᱱᱩᱜᱼᱟ ᱥᱮ ᱡᱳᱨ ᱠᱷᱟᱴᱟᱣ ᱨᱮᱭᱟᱜ ᱫᱟᱲᱮ ᱵᱟᱹᱱᱩᱜᱼᱟ, ᱚᱸᱰᱮ ᱱᱚᱝᱠᱟᱱ ᱟᱸᱥ ᱫᱚ ᱡᱟᱹᱱᱤᱡ ᱵᱟᱝ ᱟᱸᱥᱚᱜ ᱜᱮ ᱵᱩᱜᱤᱭᱟ᱾ ᱧᱤᱨ ᱨᱟᱢᱯᱚᱫᱚᱭ ᱵᱚᱞᱚᱱᱟ᱾ ᱦᱮᱸᱥᱮ? ᱛᱚ ᱱᱚᱰᱮ ᱡᱟᱦᱟᱸ ᱨᱤᱵᱤᱭᱟᱜ ᱠᱟᱛᱷᱟ, ᱱᱤᱛᱚᱜ ᱫᱚ ᱠᱤᱱᱛᱩ ᱨᱤᱵᱤ ᱦᱚᱸ ᱢᱤᱫᱴᱟᱝ ᱟᱹᱰᱤ ᱡᱚᱛᱷᱟᱛ ᱠᱟᱛᱷᱟᱭ ᱢᱮᱱ ᱮᱫᱟ, ᱥᱮ ᱡᱟᱦᱟᱸ ᱫᱚ ᱰᱚᱢᱟᱱᱮ ᱢᱮᱛᱟᱭ ᱠᱟᱱᱟ ᱤᱱᱟᱹ ᱯᱚᱨᱮ ᱜᱮ ᱡᱟᱦᱟᱸ ᱫᱚ ᱨᱟᱢᱯᱚᱫᱚᱭ ᱵᱚᱞᱚᱱᱟ, ᱢᱟᱥᱴᱟᱨ ᱵᱟ, ᱤᱧ ᱫᱚ ᱦᱟᱲᱟᱢᱵᱟ ᱴᱷᱮᱱ ᱫᱚ ᱵᱟᱹᱧ ᱪᱟᱞᱟᱜᱼᱟ, ᱤᱧ ᱵᱟᱵᱟᱭ ᱦᱮᱡ ᱞᱮᱱ ᱨᱮᱦᱚᱸ ᱵᱟᱝ, ᱤᱧ ᱫᱚ ᱱᱚᱸᱰᱮ ᱜᱤᱧ ᱛᱟᱦᱮᱱᱟ, ᱨᱟᱜ ᱮᱫᱟᱭ, ᱤᱧ ᱵᱟᱵᱟᱭ ᱫᱟᱞᱤᱧ ᱜᱮᱭᱟ᱾ ᱛᱟᱨᱯᱚᱨᱮ ᱞᱟᱹᱭᱫᱟ ᱰᱚᱢᱟᱱ ᱫᱟᱹᱵᱤᱨᱟᱹᱛᱤ ᱫᱚᱦᱚ ᱠᱟᱛᱮ ᱫᱩᱞᱟᱹᱲ ᱥᱟᱞᱟᱜ, ᱛᱷᱤᱨᱚᱜ ᱢᱮ ᱨᱟᱢᱯᱚᱫᱚ, ᱟᱞᱚᱢ ᱨᱟᱜᱟ, ᱮᱭᱟ ᱤᱧ ᱫᱚᱧ ᱵᱩᱡᱷᱟᱹᱣ ᱟᱢᱟ ᱢᱚᱱᱮ ᱨᱮᱱᱟᱜ ᱠᱟᱛᱷᱟ, ᱢᱮᱱᱠᱷᱟᱱ ᱪᱮᱫ ᱤᱧ ᱪᱤᱠᱟᱹ ᱫᱟᱲᱮᱭᱟᱜᱼᱟ ᱵᱟᱹᱧ ᱵᱟᱲᱟᱭᱟ, ᱨᱟᱦᱟ ᱦᱟᱢᱟᱞᱚᱜᱼᱟ, ᱱᱚᱣᱟ ᱫᱷᱟᱹᱨᱛᱤ ᱨᱮ ᱚᱠᱚᱭ ᱦᱚᱸ ᱚᱠᱚᱭᱟᱜ ᱠᱟᱛᱷᱟ ᱵᱟᱝ ᱠᱚ ᱵᱩᱡᱟ, ᱨᱟᱢᱯᱚᱫᱚ ᱟᱢ ᱫᱚ ᱛᱷᱤᱨᱚᱜ ᱢᱮ, ᱥᱴᱮᱡᱽ ᱧᱩᱛᱟᱹᱛ ᱮᱱᱟ᱾ ᱛᱚ ᱱᱚᱣᱟ ᱠᱟᱛᱷᱟ ᱢᱟ ᱴᱷᱤᱠ ᱜᱮᱭᱟ ᱡᱮ ᱱᱚᱣᱟ ᱫᱷᱟᱹᱨᱛᱤ ᱨᱮ ᱚᱠᱚᱭ ᱦᱚᱸ ᱚᱠᱚᱭᱟᱜ ᱠᱟᱛᱷᱟ ᱵᱟᱝ ᱠᱚ ᱵᱩᱡᱟ᱾ ᱦᱮᱸ, ᱨᱟᱢᱯᱚᱫᱚ ᱟᱢ ᱫᱚ ᱛᱷᱤᱨᱚᱜ ᱢᱮ, ᱨᱟᱢᱯᱚᱫᱚᱭ ᱢᱮᱛᱟᱭ ᱠᱟᱱᱟ᱾ ᱛᱚ ᱟᱵᱚ ᱥᱟᱱᱟᱢ ᱜᱮ ᱢᱤᱫᱴᱟᱝ ᱢᱟᱹᱱᱢᱤ ᱞᱮᱠᱟᱛᱮ ᱨᱮᱦᱚᱸ ᱠᱤᱱᱛᱩ ᱡᱟᱦᱟᱸ ᱫᱚ ᱵᱩᱡᱷᱟᱹᱣ ᱨᱮᱱᱟᱜ ᱫᱟᱲᱮ ᱥᱮ ᱚᱱᱠᱟᱱᱟᱜ ᱟᱹᱠᱤᱞ ᱜᱮᱭᱟᱱ ᱢᱮᱱᱟᱜ ᱟᱠᱟᱫ ᱛᱟᱵᱚᱱ ᱨᱮᱦᱚᱸ, ᱡᱟᱦᱟᱸ ᱫᱚ ᱢᱤᱫᱴᱟᱝ ᱦᱚᱲᱟᱜ ᱥᱮ ᱫᱩᱠ ᱥᱩᱠ ᱨᱮᱱᱟᱜ ᱠᱟᱛᱷᱟ ᱠᱤᱱᱛᱩ ᱵᱟᱝᱵᱚᱱ ᱵᱩᱡᱟ ᱥᱮ ᱵᱚᱱ ᱵᱩᱡᱷᱟᱹᱣ ᱨᱮᱦᱚᱸ ᱵᱟᱝ ᱵᱩᱡᱽ ᱠᱟᱛᱮᱫ ᱡᱟᱦᱟᱸ ᱫᱚᱵᱚᱱ ᱠᱟᱹᱢᱤᱭᱟ᱾ ᱦᱮᱸ ᱥᱮ, ᱤᱱᱟᱹ ᱯᱚᱨᱮ ᱡᱟᱦᱟᱸ ᱢᱮᱱᱟᱜ ᱟᱠᱟᱫᱟ 3 ᱱᱟᱢᱵᱟᱨ, ᱚᱠᱛᱚ ᱫᱚ ᱛᱟᱨᱟᱥᱤᱧ, ᱰᱚᱢᱟᱱ ᱵᱷᱟᱵᱽᱱᱟ ᱥᱟᱹᱦᱤᱡ ᱛᱟᱲᱟᱢ ᱠᱟᱫᱟᱭ ᱵᱤᱨ ᱰᱟᱦᱟᱨ ᱛᱮ, ᱥᱟᱺᱜᱤᱧ ᱠᱷᱚᱱ ᱛᱤᱨᱭᱳ ᱚᱨᱚᱝ ᱥᱟᱰᱮ ᱦᱤᱡᱩᱜᱼᱟ᱾ ᱨᱟᱢᱯᱚᱫᱚ ᱟᱡ ᱟᱭᱳ ᱪᱟᱸᱫᱽᱢᱩᱱᱤ ᱛᱟᱭᱚᱢ ᱥᱮᱫ ᱠᱷᱚᱱᱟᱜ ᱞᱚᱜᱚᱱ ᱢᱟᱪᱷᱟᱭ ᱦᱤᱡᱩᱜᱼᱟ, ᱥᱩᱨ ᱨᱮ ᱦᱮᱡ ᱠᱟᱛᱮᱭ ᱠᱚᱭᱚᱜᱟ ᱵᱩᱜᱤ ᱥᱟᱺᱦᱤᱡ᱾ ᱦᱮᱸ ᱥᱮ, ᱛᱟᱯᱚᱨᱮ ᱪᱮᱫ ᱞᱮᱫᱟᱭ ᱪᱟᱸᱫᱽᱢᱩᱱᱤ, ᱡᱟᱦᱟᱸ ᱫᱚ, ᱢᱟᱥᱴᱟᱨ ᱵᱟᱹᱵᱩ, ᱢᱟᱥᱴᱟᱨ ᱵᱟᱹᱵᱩ, ᱠᱟᱹᱴᱤᱡ ᱛᱤᱸᱜᱩ ᱞᱮᱱ ᱢᱮ᱾ ᱰᱚᱢᱟᱱ ᱛᱤᱸᱜᱩᱱᱟᱭ, ᱠᱚᱭᱚᱜ ᱨᱟᱠᱟᱵ, ᱤᱧᱮᱢ ᱦᱚᱦᱚᱣᱟᱹᱧ ᱠᱟᱱᱟ? ᱪᱟᱸᱫᱽᱢᱩᱱᱤ ᱫᱚ, ᱦᱳᱭ ᱢᱟᱥᱴᱟᱨ ᱵᱟᱹᱵᱩ, ᱤᱧᱤᱡ ᱵᱮᱴᱟ ᱨᱟᱢᱯᱚᱫᱚ ᱪᱮᱫ ᱞᱮᱠᱟ ᱢᱮᱱᱟᱭ ᱠᱟᱫᱮᱭᱟᱭ? ᱛᱚ ᱱᱚᱰᱮ ᱡᱟᱦᱟᱸ ᱫᱚᱵᱚᱱ ᱧᱮᱞ ᱫᱟᱲᱮᱭᱟᱜ ᱠᱟᱱᱟ ᱡᱮ ᱨᱟᱢᱯᱚᱫᱚ ᱟᱡ ᱜᱚᱜᱚᱣᱟᱜ ᱡᱟᱦᱟᱸ ᱧᱩᱛᱩᱢ ᱫᱚ ᱦᱩᱭᱩᱜ ᱠᱟᱱᱟ ᱪᱟᱸᱫᱽᱢᱩᱱᱤ, ᱟᱨ ᱩᱱᱤ ᱥᱟᱶᱛᱮ ᱠᱤᱱᱛᱩ ᱡᱚᱠᱷᱚᱱ ᱪᱟᱸᱫᱽᱢᱩᱱᱤ ᱵᱩᱡᱷᱟᱹᱣ ᱫᱟᱲᱮ ᱠᱟᱫᱟ ᱡᱮ ᱰᱚᱢᱟᱱ ᱫᱚ, ᱰᱚᱢᱟᱱ ᱫᱚ ᱵᱟᱝ, ᱨᱟᱢᱯᱚᱫᱚ ᱰᱚᱢᱟᱱ ᱴᱷᱮᱱ ᱢᱮᱱᱟᱭ ᱠᱟᱫᱮᱭᱟ, ᱰᱚᱢᱟᱱ ᱢᱟᱥᱴᱟᱨ ᱴᱷᱮᱱ ᱢᱮᱱᱟᱭ ᱠᱟᱫᱮᱭᱟ, ᱛᱚ ᱚᱱᱟ ᱞᱮᱠᱟᱛᱮ ᱨᱟᱢᱯᱚᱫᱚᱣᱟᱜ ᱠᱷᱚᱵᱚᱨ ᱦᱟᱛᱟᱣ ᱜᱮ ᱦᱮᱡ ᱟᱠᱟᱱᱟᱭ ᱪᱟᱸᱫᱽᱢᱩᱱᱤ ᱫᱚ᱾ ᱦᱟᱦᱟᱲᱟᱜ ᱵᱩᱜᱤ ᱥᱟᱺᱦᱤᱡ ᱠᱚᱭᱚᱜ ᱞᱮᱫᱟ, ᱟᱢᱤᱡ ᱵᱮᱴᱟ ᱢᱟᱱᱮ? ᱪᱟᱸᱫᱽᱢᱩᱱᱤ ᱫᱚ, ᱨᱟᱢᱯᱚᱫᱚ ᱡᱟᱦᱟᱸᱭ ᱵᱟᱨᱥᱤᱧ ᱯᱮ ᱢᱟᱦᱟ ᱫᱷᱩᱨᱤᱭᱟᱹ ᱟᱢ ᱴᱷᱮᱱ ᱢᱮᱱᱟᱭᱟ, ᱩᱱᱤ ᱫᱚ ᱤᱧᱨᱮᱱ, ᱤᱧᱤᱡ ᱜᱤᱫᱽᱨᱟᱹ᱾ ᱛᱚ ᱱᱚᱰᱮ ᱦᱚᱸ ᱠᱤᱱᱛᱩ ᱢᱤᱫᱴᱟᱝ ᱦᱟᱦᱟᱲᱟᱜ ᱠᱟᱛᱮ ᱡᱚᱠᱷᱚᱱ ᱞᱮᱫᱟᱭ, ᱨᱟᱢᱯᱚᱫᱚᱣᱟᱜ ᱠᱟᱛᱷᱟᱭ ᱞᱟᱹᱭᱮᱫ ᱠᱟᱱᱟ ᱰᱚᱢᱟᱱ ᱴᱷᱮᱱ ᱪᱟᱸᱫᱽᱢᱩᱱᱤ᱾ ᱚ, ᱰᱚᱢᱟᱱ ᱞᱮᱫᱟ, ᱚ, ᱟᱢ ᱜᱮ ᱮᱸᱰᱮᱠᱷᱟᱱ ᱨᱟᱢᱯᱚᱫᱚ ᱟᱡ ᱟᱭᱳ? ᱪᱟᱸᱫᱽᱢᱩᱱᱤ ᱞᱮᱫᱟᱭ, ᱦᱳᱭ᱾ ᱰᱚᱢᱟᱱ ᱨᱟᱹᱜᱤ ᱧᱚᱜ ᱠᱟᱛᱮ ᱞᱟᱹᱭᱫᱟᱭ, ᱪᱮᱫ ᱯᱨᱚᱢᱟᱱ ᱢᱮᱱᱟᱜᱼᱟ ᱟᱢ ᱫᱚ ᱨᱟᱢᱯᱚᱫᱚ ᱮᱸᱜᱟᱛ ᱠᱟᱱᱟᱢ ᱢᱮᱱᱛᱮ? ᱪᱮᱫ ᱢᱮᱱᱟᱜ ᱛᱟᱢᱟ ᱢᱟᱭᱟ ᱫᱟᱭᱟ ᱥᱮ ᱮᱸᱜᱟᱛ ᱫᱩᱞᱟᱹᱲ? ᱡᱟᱦᱟᱱ ᱯᱨᱚᱢᱟᱱ ᱢᱮᱱᱟᱜ ᱢᱮᱱᱛᱮ ᱛᱚ ᱵᱟᱹᱧ ᱵᱩᱡᱷᱟᱹᱣ ᱫᱟᱲᱮᱭᱟᱫᱟ᱾ 10 ᱪᱟᱸᱫᱚ 10 ᱢᱟᱦᱟ ᱠᱩᱠᱷᱤᱨᱮ ᱜᱩᱸᱜᱩ ᱠᱟᱛᱮ ᱡᱟᱦᱟᱸᱭ ᱥᱟᱶ ᱢᱟᱭᱟ ᱥᱤᱠᱲᱤ ᱵᱟᱢ ᱵᱮᱫᱷᱟᱣ ᱫᱟᱲᱮ ᱠᱟᱣᱫᱟ, ᱩᱱᱤ ᱨᱮᱱ ᱮᱸᱜᱟᱛ ᱞᱮᱠᱟᱛᱮ ᱩᱯᱨᱩᱢ ᱮᱢᱚᱜ ᱞᱟᱡᱟᱣ ᱵᱟᱢ ᱵᱩᱡᱷᱟᱹᱣ ᱠᱮᱫᱟ? ᱪᱷᱤ ᱪᱷᱤ ᱢᱮᱱ, ᱤᱧᱟᱹᱜ ᱥᱟᱢᱟᱝ ᱠᱷᱚᱱ ᱚᱪᱚᱜ ᱜᱚᱫᱚᱜ ᱢᱮ, ᱤᱧ ᱫᱩᱧ ᱪᱟᱞᱟᱣ ᱞᱮᱱ ᱜᱮ᱾ ᱟᱨ ᱦᱮᱸ, ᱛᱮᱦᱮᱧ ᱜᱮ ᱥᱮᱱ ᱠᱟᱛᱮ ᱟᱢᱨᱮᱱ ᱵᱟᱹᱵᱩ ᱟᱹᱜᱩᱭᱮᱢ, ᱤᱧ ᱫᱚ ᱨᱟᱢᱯᱚᱫᱚ ᱨᱮᱱ ᱪᱮᱞᱮ ᱠᱟᱹᱱᱟᱹᱧ᱾ ᱪᱮᱫ ᱦᱚᱠ ᱢᱮᱱᱟᱜᱼᱟ ᱨᱟᱢᱯᱚᱫᱚ ᱟᱴᱚᱠ ᱫᱚᱦᱚ ᱨᱮᱱᱟᱜ? ᱩᱱᱤᱭᱟᱜ ᱚᱞᱚᱜ ᱪᱮᱫ ᱨᱮᱭᱟᱜ ᱟᱸᱥ ᱢᱮᱱᱟᱜ ᱛᱚ ᱤᱧ ᱪᱮᱫ? ᱟᱢᱤᱡ ᱜᱤᱫᱽᱨᱟᱹ ᱤᱫᱤᱭᱮᱢ ᱞᱟᱦᱟᱜᱼᱟᱭ, ᱦᱮᱸᱥᱮ᱾ ᱛᱚ ᱱᱚᱰᱮ ᱡᱟᱦᱟᱸ ᱠᱟᱛᱷᱟ ᱱᱚᱰᱮ ᱨᱟᱢᱯᱚᱫᱚ ᱵᱟᱝ, ᱟᱡ ᱟᱭᱳ ᱢᱮᱱᱫᱚ ᱪᱟᱸᱫᱽᱢᱩᱱᱤ ᱴᱷᱮᱱ ᱡᱟᱦᱟᱸ ᱠᱟᱛᱷᱟᱭ ᱢᱮᱱ ᱠᱟᱣᱫᱮᱭᱟ, ᱡᱟᱦᱟᱸ ᱫᱚ ᱢᱤᱫᱴᱟᱝ, ᱡᱟᱦᱟᱸ ᱫᱚᱭ ᱢᱮᱛᱟᱭ ᱠᱟᱱᱟ ᱡᱮ ᱢᱤᱫᱴᱟᱝ ᱟᱭᱳ ᱦᱚᱸ ᱦᱩᱭ ᱠᱟᱛᱮ ᱨᱮᱦᱚᱸ ᱱᱤᱛᱚᱜ ᱟᱢᱮᱢ ᱫᱟᱹᱵᱤᱭᱮᱫᱟ ᱡᱮ ᱨᱟᱢᱯᱚᱫᱚ ᱟᱢᱤᱡ ᱜᱤᱫᱽᱨᱟᱹ ᱠᱟᱱᱟᱭ ᱢᱮᱱᱛᱮ, ᱦᱮᱸᱥᱮ, ᱥᱮ ᱩᱱᱤᱭᱟᱜ ᱠᱷᱚᱵᱚᱨᱮᱢ ᱦᱟᱛᱟᱣ ᱮᱫᱟ, ᱡᱟᱦᱟᱸ ᱫᱚ ᱟᱢ ᱩᱱᱫᱤᱱ ᱟᱢᱟᱜ ᱠᱩᱠᱷᱤ ᱨᱮ ᱥᱮ ᱫᱚᱦᱚ ᱞᱮᱫᱮᱭᱟᱢ, ᱦᱮᱸ, ᱡᱟᱦᱟᱸ ᱫᱚ 10 ᱢᱟᱥ 10 ᱫᱤᱱ ᱡᱟᱦᱟᱸ ᱵᱚᱱ ᱞᱟᱹᱭᱟ᱾ ᱛᱚ ᱩᱱᱤ ᱥᱟᱶᱛᱮ ᱠᱤᱱᱛᱩ ᱨᱟᱪᱟᱜ ᱛᱚᱯᱟᱜ ᱠᱟᱛᱮ ᱥᱮ ᱩᱱᱤᱭᱟᱜ ᱫᱟᱭᱟ ᱢᱟᱭᱟ ᱪᱷᱟᱲᱟᱣ ᱠᱟᱛᱮ ᱟᱢᱮᱢ ᱫᱟᱹᱲ ᱠᱮᱫᱟ ᱥᱮ ᱮᱴᱟᱜ ᱦᱚᱲ ᱴᱷᱮᱱᱮᱢ ᱡᱟᱶᱟᱭᱮᱱᱟ, ᱱᱚᱝᱠᱟᱱᱟᱜ ᱡᱩᱫᱤ ᱵᱟᱭ, ᱱᱚᱝᱠᱟᱱᱟᱜ ᱠᱟᱛᱷᱟ ᱜᱮ ᱱᱚᱰᱮ ᱡᱟᱦᱟᱸ ᱫᱚ ᱱᱚᱣᱟ ᱠᱟᱛᱷᱟ ᱞᱮᱠᱟᱛᱮ ᱵᱟᱰᱟᱭ ᱧᱟᱢ ᱫᱟᱲᱮᱭᱟᱜ ᱠᱟᱱᱟ ᱵᱚᱱ, ᱦᱮᱸ ᱥᱮ᱾ ᱛᱚ ᱞᱟᱹᱭᱫᱟᱭ ᱟᱢᱟᱜ ᱡᱟᱦᱟᱸ ᱢᱟᱭᱟ ᱥᱮ ᱫᱟᱭᱟ ᱱᱤᱛᱚᱜ ᱮᱢ ᱩᱫᱩᱜ ᱮᱫᱟ, ᱠᱤᱱᱛᱩ ᱚᱱᱟ ᱫᱚ ᱠᱤᱱᱛᱩ ᱟᱢ ᱤᱧ ᱴᱷᱮᱱ ᱠᱷᱚᱱ ᱫᱚ ᱥᱮ ᱟᱢ ᱫᱚ ᱟᱹᱰᱤ ᱵᱟᱹᱲᱤᱡ ᱢᱮᱫ ᱛᱮ ᱡᱟᱦᱟᱸ ᱫᱚ ᱧᱮᱞᱮ ᱠᱟᱱᱟᱭ, ᱚᱸᱰᱮ ᱚᱱᱟ ᱞᱟᱹᱭ ᱠᱟᱛᱮ ᱞᱟᱹᱭᱫᱟᱭ ᱤᱫᱤᱭᱮᱢ, ᱦᱮᱸ᱾ ᱪᱟᱸᱫᱽᱢᱩᱱᱤ ᱞᱟᱹᱭᱫᱟᱭ, ᱞᱟᱦᱟ ᱦᱮᱡ ᱠᱟᱛᱮ, ᱢᱟᱥᱴᱟᱨ ᱵᱟᱹᱵᱩ, ᱫᱟᱭᱟ ᱠᱟᱛᱮ ᱤᱧᱟᱹᱜ ᱢᱤᱫᱴᱟᱝ ᱠᱟᱛᱷᱟ ᱟᱸᱡᱚᱢ ᱞᱮᱢ᱾ ᱤᱧ ᱫᱚ ᱵᱟᱹᱵᱩ ᱤᱫᱤ ᱫᱚ ᱵᱟᱹᱧ ᱦᱮᱡ ᱟᱠᱟᱱᱟ, ᱤᱧᱟᱹᱜ ᱢᱤᱫᱴᱟᱝ ᱟᱨᱫᱟᱥ ᱫᱟᱭᱟ ᱠᱟᱛᱮ ᱟᱸᱡᱚᱢ ᱢᱮ᱾ ᱛᱚ ᱪᱟᱸᱫᱽᱢᱩᱱᱤ ᱞᱟᱹᱭᱫᱟᱭ, ᱡᱟᱦᱟᱸ ᱫᱚ ᱤᱧ ᱫᱚ ᱚᱱᱠᱟ ᱫᱚ ᱟᱞᱚᱢ ᱢᱚᱱᱮᱧᱟ ᱡᱮ ᱤᱧᱤᱡ ᱜᱤᱫᱽᱨᱟᱹ ᱟᱢ ᱴᱷᱮᱱ ᱠᱷᱚᱱᱤᱧ ᱤᱫᱤᱭᱮ ᱞᱟᱹᱜᱤᱫ ᱛᱤᱧ ᱦᱮᱡ ᱟᱠᱟᱱᱟ᱾ ᱰᱚᱢᱟᱱ ᱛᱤᱸᱜᱩ ᱨᱩᱣᱟᱹᱲᱟᱭ, ᱨᱟᱢᱯᱚᱫᱚ ᱤᱫᱤ ᱫᱚ ᱵᱟᱢ ᱦᱮᱡ ᱟᱠᱟᱱᱟ? ᱪᱟᱸᱫᱽᱢᱩᱱᱤ ᱞᱟᱹᱭᱫᱟᱭ, ᱵᱟᱝᱟ ᱢᱟᱥᱴᱟᱨ ᱵᱟᱹᱵᱩ, ᱤᱧ ᱫᱚ ᱨᱟᱢᱯᱚᱫᱚ ᱤᱫᱤ ᱫᱚ ᱵᱟᱹᱧ ᱦᱮᱡ ᱟᱠᱟᱱᱟ᱾ ᱨᱟᱢᱯᱚᱫᱚ ᱨᱮᱱ ᱮᱸᱜᱟᱛ ᱞᱮᱠᱟᱛᱮ ᱟᱢ ᱴᱷᱮᱱ ᱩᱯᱨᱩᱢ ᱮᱢᱚᱜ ᱨᱮᱭᱟᱜ ᱫᱟᱲᱮ ᱫᱚ ᱵᱟᱹᱱᱩᱜ ᱛᱤᱧᱟ, ᱟᱨ ᱟᱢ ᱴᱷᱮᱱ ᱤᱧᱟᱹᱜ ᱫᱩᱠ ᱥᱚᱫᱚᱨ ᱦᱚᱸ ᱵᱟᱹᱧ ᱦᱮᱡ ᱟᱠᱟᱱᱟ᱾ ᱰᱚᱢᱟᱱ ᱞᱟᱹᱭᱫᱟᱭ, ᱮᱸᱰᱮᱠᱷᱟᱱ ᱪᱮᱫ ᱞᱟᱹᱜᱤᱫ ᱮᱢ ᱦᱮᱡ ᱟᱠᱟᱱᱟ ᱤᱧ ᱴᱷᱮᱱ ᱫᱚ? ᱪᱟᱸᱫᱽᱢᱩᱱᱤ ᱠᱩᱞᱤᱭᱮ ᱠᱟᱱᱟᱭ᱾ ᱛᱟᱨᱯᱚᱨᱮ ᱪᱟᱸᱫᱽᱢᱩᱱᱤ ᱞᱟᱹᱭᱫᱟᱭ, ᱤᱧᱟᱹᱜ ᱟᱨᱫᱟᱥ ᱫᱚ ᱡᱟᱹᱱᱤᱡ ᱟᱢ ᱴᱷᱮᱱ ᱟᱵᱫᱟᱨ ᱞᱮᱠᱟ ᱟᱴᱠᱟᱨᱚᱜᱼᱟ, ᱚᱱᱟ ᱠᱷᱟᱹᱛᱤᱨ ᱯᱳᱭᱞᱳ ᱨᱮᱜᱮ ᱤᱠᱟᱹᱧ ᱠᱚᱭ ᱡᱚᱝ ᱠᱟᱱᱟ᱾ ᱟᱸᱡᱚᱢ ᱟᱠᱟᱫᱟᱹᱧ ᱟᱢ ᱫᱚ ᱢᱚᱦᱚᱛᱟᱱ ᱢᱟᱹᱱᱢᱤ, ᱟᱨ ᱚᱱᱟ ᱛᱮᱜᱮ ᱱᱤᱭᱟᱹ ᱠᱟᱛᱷᱟ ᱞᱟᱹᱞᱟᱹᱭ ᱞᱟᱹᱭ ᱨᱮᱭᱟᱜ ᱫᱟᱲᱮᱧ ᱧᱟᱢ ᱟᱠᱟᱫᱟ᱾ ᱠᱟᱛᱷᱟ ᱫᱚ ᱦᱩᱭᱩᱜ ᱠᱟᱱᱟ, ᱫᱟᱭᱟ ᱠᱟᱛᱮ ᱤᱧᱤᱡ ᱵᱮᱴᱟ ᱫᱚ ᱟᱢ ᱴᱷᱮᱱ ᱜᱮ ᱫᱚᱦᱚᱭᱮᱢ, ᱡᱟᱦᱟᱸ ᱟᱥᱟ ᱨᱮᱭᱟᱜ ᱟᱨᱥᱟᱞ ᱵᱟᱹᱛᱤ ᱟᱭᱟᱜ ᱧᱩᱛᱟᱹᱛ ᱢᱚᱱᱮᱨᱮ ᱡᱳᱞ ᱨᱮᱭᱟᱜ ᱟᱸᱥ ᱮᱢ ᱛᱮᱭᱟᱨ ᱟᱠᱟᱫᱟ᱾ ᱚᱱᱟ ᱥᱟᱹᱨᱤ ᱨᱮᱭᱟᱜ ᱠᱟᱛᱷᱟ ᱫᱚ ᱥᱟᱺᱜᱤᱧ ᱨᱮ, ᱢᱮᱱᱠᱷᱟᱱ ᱢᱟᱹᱱᱢᱤ ᱦᱚᱯᱚᱱ ᱞᱮᱠᱟᱛᱮ ᱵᱟᱧᱪᱟᱣ ᱛᱟᱦᱮᱱ ᱨᱮᱭᱟᱜ ᱟᱥᱨᱚᱭ ᱫᱚᱭ ᱧᱟᱢᱟ᱾ ᱱᱤᱭᱟᱹ ᱯᱟᱹᱛᱭᱟᱹᱣ ᱢᱮᱱᱟᱜ ᱛᱮᱜᱮ ᱟᱢᱟᱜ ᱠᱟᱛᱷᱟ ᱟᱸᱡᱚᱢ ᱛᱚᱨᱟ ᱜᱮ ᱟᱢ ᱴᱷᱮᱱᱤᱧ ᱫᱟᱹᱲ ᱦᱮᱡ ᱟᱠᱟᱱᱟ᱾ ᱛᱟᱨᱯᱚᱨᱮ ᱡᱟᱦᱟᱸ ᱞᱮᱫᱟ ᱫᱟᱹᱲ ᱦᱮᱡ ᱟᱠᱟᱱᱟᱭ ᱨᱟᱢᱯᱚᱫᱚ ᱟᱡ ᱴᱷᱮᱱ, ᱥᱮ ᱡᱟᱦᱟᱸ ᱫᱚ ᱪᱮᱫ ᱞᱟᱹᱜᱤᱫ, ᱚᱱᱟ ᱫᱚ ᱱᱚᱰᱮ ᱵᱚᱱ ᱵᱟᱲᱟᱭ ᱫᱟᱲᱮᱭᱟᱜᱼᱟ᱾ ᱨᱟᱢᱯᱚᱫᱚ ᱟᱡ ᱵᱟᱵᱟ ᱛᱮᱦᱮᱧ ᱜᱟᱯᱟ ᱵᱷᱤᱛᱨᱤ ᱨᱮ ᱡᱟᱹᱱᱤᱡ ᱟᱢ ᱴᱷᱮᱱᱮ ᱪᱟᱞᱟᱜᱼᱟ᱾ ᱫᱟᱭᱟ ᱠᱟᱛᱮ ᱩᱱᱤ ᱴᱷᱮᱱ ᱠᱷᱚᱱ ᱵᱮᱴᱟ ᱫᱚ ᱵᱟᱧᱪᱟᱣᱮᱢ᱾ ᱴᱟᱠᱟ ᱠᱷᱟᱹᱛᱤᱨ ᱩᱱᱤ ᱫᱚ ᱥᱟᱱᱟᱢ ᱞᱮᱠᱟᱱ ᱵᱟᱹᱲᱤᱡ ᱠᱟᱹᱢᱤᱭ ᱠᱚᱨᱟᱣ ᱫᱟᱲᱮᱭᱟᱜᱼᱟ᱾ ᱦᱮᱸᱥᱮ? ᱨᱟᱢᱯᱚᱫᱚ ᱫᱚ ᱟᱹᱵᱤᱱᱤᱡ ᱜᱤᱫᱽᱨᱟᱹ, ᱟᱡ ᱵᱟᱵᱟᱭ ᱦᱮᱡ ᱞᱮᱱᱠᱷᱟᱱ ᱤᱧ ᱫᱚ ᱪᱮᱫ ᱤᱧ ᱪᱤᱠᱟᱹ ᱫᱟᱲᱮᱭᱟᱜᱼᱟ? ᱪᱟᱸᱫᱽᱢᱩᱱᱤ ᱞᱟᱹᱭᱫᱟ, ᱤᱧ ᱫᱚ ᱢᱩᱨᱩᱠ ᱛᱤᱨᱞᱟᱹ, ᱢᱮᱫ ᱫᱟᱜ ᱡᱚᱨᱚ ᱵᱮᱜᱚᱨ ᱵᱟᱹᱵᱩ ᱟᱯᱟᱛ ᱛᱩᱞᱩᱡ ᱞᱟᱹᱲᱦᱟᱹᱭ ᱨᱮᱭᱟᱜ ᱚᱱᱠᱟ ᱫᱟᱲᱮ ᱵᱟᱹᱱᱩᱜᱼᱟ᱾ ᱫᱟᱲᱮ ᱛᱟᱦᱮᱱ ᱠᱷᱟᱱ ᱠᱚᱞᱚᱝᱠᱚ ᱨᱮᱭᱟᱜ ᱦᱟᱢᱟᱞ ᱵᱚᱡᱷᱟ ᱫᱤᱯᱤᱞ ᱠᱟᱛᱮᱫ ᱟᱨ ᱵᱟᱞᱮ ᱜᱤᱫᱽᱨᱟᱹ ᱵᱟᱹᱜᱤ ᱦᱚᱴᱚ ᱠᱟᱛᱮᱫ ᱡᱟᱹᱱᱤᱡ ᱫᱟᱹᱲ ᱫᱚ ᱵᱟᱝ ᱦᱩᱭ ᱠᱚᱜ ᱛᱤᱧᱟ᱾ ᱟᱢ ᱫᱚ ᱵᱩᱨᱫᱷᱤᱢᱟᱱ ᱢᱚᱦᱚᱛᱟᱱ ᱦᱚᱲ, ᱢᱤᱫ ᱫᱩᱠᱷᱟᱹᱞᱤ ᱱᱟᱪᱟᱨ ᱛᱤᱨᱞᱟᱹ ᱨᱮᱱ ᱱᱟᱪᱟᱨ ᱜᱤᱫᱽᱨᱟᱹᱣᱟᱜ ᱫᱩᱠ ᱫᱚ ᱡᱟᱹᱱᱤᱡ ᱮᱢ ᱵᱩᱡᱟ᱾ ᱢᱮᱫ ᱫᱟᱜ ᱞᱤᱸᱜᱤᱜᱼᱟ, ᱢᱟᱥᱴᱟᱨ ᱵᱟᱹᱵᱩ, ᱫᱟᱭᱟ ᱠᱟᱛᱮ ᱤᱧᱟᱹᱜ ᱵᱮᱴᱟ ᱫᱚ ᱵᱟᱧᱪᱟᱣ ᱠᱟᱭ ᱢᱮ᱾ ᱢᱮᱫ ᱫᱟᱜ ᱡᱚᱫ ᱡᱚᱫ ᱛᱮ ᱞᱚᱜᱚᱱ ᱫᱟᱹᱲ ᱥᱟᱦᱟᱜᱼᱟ ᱰᱚᱢᱟᱱ ᱨᱟᱢᱯᱚᱫᱚ ᱟᱡ ᱟᱭᱳ᱾ ᱦᱟᱯᱮ ᱦᱟᱯᱮ, ᱛᱤᱸᱜᱩ ᱞᱮᱱ ᱢᱮ ᱪᱟᱸᱫᱽᱢᱩᱱᱤ᱾ ᱵᱟᱭ ᱛᱤᱸᱜᱩᱱᱟ, ᱞᱚᱜᱚᱱᱮ ᱛᱟᱲᱟᱢ ᱪᱟᱞᱟᱣ ᱮᱱᱟ᱾ ᱰᱚᱢᱟᱱ ᱩᱱᱤᱭᱟᱜ ᱪᱟᱞᱟᱜ ᱰᱟᱦᱟᱨ ᱥᱮᱫ ᱦᱟᱦᱟᱲᱟᱜ ᱠᱟᱛᱮ ᱠᱚᱭᱚᱜ ᱠᱟᱜᱼᱟ ᱢᱤᱫ ᱜᱷᱟᱹᱲᱤᱡ᱾ ᱵᱟᱝ, ᱵᱟᱭ ᱛᱤᱸᱜᱩ ᱞᱮᱱᱟ᱾ ᱢᱟᱥᱮ, ᱱᱤᱛᱚᱜ ᱫᱚ ᱪᱮᱫ ᱤᱧ ᱪᱤᱠᱟᱹᱭᱟ? ᱵᱷᱟᱵᱽᱱᱟ ᱥᱟᱺᱦᱤᱡ ᱛᱟᱲᱟᱢᱟᱭ ᱵᱟᱹᱭ ᱵᱟᱹᱭᱛᱮ᱾ ᱥᱴᱮᱡᱽ ᱮ ᱧᱩᱛᱟᱹᱛ ᱮᱱᱟ᱾ ᱢᱮᱱᱫᱚ ᱱᱚᱣᱟᱴᱟᱜ ᱡᱟᱦᱟᱸ ᱤᱭᱟᱹ ᱫᱚ ᱢᱩᱪᱟᱹᱫ ᱮᱱᱟ᱾ ᱛᱟᱨᱯᱚᱨᱮ ᱯᱩᱱᱟᱜ ᱨᱮ ᱪᱮᱫ ᱵᱚᱱ ᱧᱮᱞᱟ? ᱰᱚᱢᱟᱱ ᱚᱲᱟᱜ ᱥᱩᱨ ᱰᱟᱦᱟᱨ ᱫᱟᱨᱮ ᱵᱩᱴᱟᱹ ᱨᱮ ᱞᱚᱵᱟ ᱟᱨ ᱪᱚᱯᱮᱭᱟ ᱛᱟᱹᱠᱤᱱ ᱠᱤᱱ ᱨᱚᱯᱚᱲᱟ᱾ ᱪᱚᱯᱮᱭᱟ ᱫᱚᱭ ᱵᱩᱞ ᱟᱠᱟᱱᱟ᱾ ᱱᱚᱰᱮ ᱡᱟᱦᱟᱸ ᱪᱚᱯᱮᱭᱟ ᱫᱚ ᱢᱮᱱᱫᱚ ᱨᱟᱢᱯᱚᱫᱚ ᱟᱡ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱪᱚᱯᱮᱭᱟ᱾ ᱚᱱᱟ ᱞᱮᱠᱟᱛᱮ ᱠᱤᱱᱛᱩ ᱡᱟᱦᱟᱸ ᱫᱚ ᱞᱚᱵᱟ ᱢᱟᱹᱡᱷᱤ ᱟᱨ ᱪᱚᱯᱮᱭᱟ ᱫᱚᱠᱤᱱ ᱦᱮᱡ ᱟᱠᱟᱱᱟ ᱡᱟᱦᱟᱸ ᱫᱚ ᱰᱚᱢᱟᱱ ᱢᱟᱥᱴᱟᱨ ᱴᱷᱮᱱ, ᱦᱮᱸᱥᱮ᱾ ᱱᱚᱰᱮ ᱫᱚ ᱞᱚᱵᱟ, ᱤᱧᱟᱹᱜ ᱠᱟᱛᱷᱟ ᱫᱚᱠᱚ ᱵᱩᱜᱤ ᱥᱟᱺᱦᱤᱡ ᱮᱢ ᱵᱩᱡᱷᱟᱹᱣ ᱠᱮᱫᱟ ᱥᱮ ᱵᱟᱝ? ᱪᱚᱯᱮᱭᱟ ᱮᱠᱫᱚᱢ ᱫᱟᱜ ᱞᱮᱠᱟᱧ ᱵᱩᱡᱷᱟᱹᱣ ᱠᱮᱫᱟ᱾ ᱪᱚᱯᱮᱭᱟ ᱥᱟᱱᱛᱟᱲ ᱢᱟᱛᱟᱞᱮ ᱦᱩᱭ ᱫᱟᱲᱮᱭᱟᱜᱼᱟ, ᱢᱮᱱᱠᱷᱟᱱ ᱵᱩᱫᱽᱫᱷᱤ ᱫᱚ ᱵᱟᱝ ᱢᱟᱛᱟᱞ ᱛᱟᱭᱟ᱾ ᱡᱮᱢᱚᱱ ᱠᱟᱹᱢᱤ ᱚᱱᱠᱟ ᱠᱟᱛᱷᱟ, ᱚᱱᱠᱟ ᱜᱮ ᱠᱟᱛᱷᱟ, ᱢᱟᱱᱮ ᱡᱟᱛᱮ ᱥᱟᱶ ᱢᱟᱛᱟᱞ ᱛᱟᱞᱮ ᱴᱷᱤᱠ, ᱢᱟᱱᱮ ᱡᱟᱛᱮ ᱢᱟᱛᱟᱞ ᱛᱟᱞᱮ ᱴᱷᱤᱠ᱾ ᱥᱚᱡᱷᱮᱭᱟᱜ ᱦᱚᱸ ᱜᱷᱚᱪᱮ ᱚᱪᱚᱭᱟ ᱟᱨ ᱜᱷᱚᱪᱮᱭᱟᱜ ᱦᱚᱸᱭ ᱥᱚᱡᱷᱮ ᱫᱟᱲᱮᱭᱟᱜᱼᱟ᱾ ᱫᱚ ᱡᱟᱦᱟᱸ ᱫᱚ ᱢᱤᱫᱴᱟᱝ ᱱᱚᱰᱮ ᱵᱮᱝᱜᱟᱛᱢᱚᱠ ᱠᱟᱛᱷᱟ ᱥᱮ ᱱᱩᱠᱤᱱᱟᱜ ᱠᱟᱛᱷᱟ ᱱᱚᱰᱮ ᱫᱚ ᱪᱚᱯᱮᱭᱟᱜ ᱪᱩᱨᱤᱛ ᱛᱟᱞᱟ ᱛᱮᱵᱚᱱ ᱧᱮᱞ ᱫᱟᱲᱮᱭᱟᱜ ᱠᱟᱱᱟ, ᱮᱵᱚᱝ ᱩᱱᱤᱭᱟᱜ ᱡᱟᱦᱟᱸ ᱢᱟᱛᱟᱞ ᱦᱚᱲᱟᱜ ᱚᱠᱟ ᱞᱮᱠᱟ ᱠᱟᱹᱢᱤ ᱮᱵᱚᱝ ᱚᱱᱠᱟ ᱜᱮ ᱩᱱᱤ ᱫᱚᱭ ᱞᱟᱹᱭᱮᱫ ᱠᱟᱱᱟ᱾ ᱞᱚᱵᱟᱞ ᱫᱚ ᱦᱮᱸ, ᱚᱱᱟ ᱦᱚᱧ ᱵᱟᱰᱟᱭ ᱛᱮ ᱟᱢ ᱞᱮᱠᱟᱱ ᱢᱟᱹᱱᱢᱤ ᱜᱮᱛᱚ ᱢᱟᱥᱴᱟᱨ ᱞᱮᱠᱟᱱ ᱦᱚᱲ ᱫᱚᱠᱚ ᱡᱚᱵᱫᱚ ᱫᱟᱲᱮᱭᱟᱠᱚᱣᱟ ᱩᱱᱤᱭᱟᱜ ᱴᱮᱢᱚᱠ ᱫᱚ, ᱦᱮᱸᱥᱮ᱾ ᱱᱚᱰᱮ ᱠᱤᱱᱛᱩ ᱞᱚᱵᱟ ᱦᱚᱸ ᱠᱤᱱᱛᱩ ᱡᱟᱦᱟᱸ ᱫᱚ ᱪᱚᱯᱮᱭᱟᱭ ᱪᱤᱠᱟᱹᱭ ᱠᱟᱱᱟ, ᱢᱤᱫᱴᱟᱝ ᱩᱫᱽᱜᱟᱹᱣ ᱥᱮ ᱚᱱᱠᱟᱱᱟᱜ ᱫᱟᱲᱮ ᱥᱮ ᱨᱚᱥᱚᱫ ᱮ ᱮᱢᱟᱭ ᱠᱟᱱᱟ᱾ ᱪᱚᱯᱮ ᱞᱟᱹᱭᱫᱟ, ᱮᱠᱟᱞ ᱟᱞᱚᱢ ᱵᱷᱟᱵᱽᱱᱟᱜᱼᱟ, ᱤᱧᱤᱡ ᱜᱤᱫᱽᱨᱟᱹ ᱟᱠᱚᱣᱟᱜ ᱚᱲᱟᱜ ᱨᱮᱭ ᱛᱟᱦᱮᱱᱟ, ᱚᱱᱟ ᱫᱚ ᱤᱧᱟᱹᱜ ᱵᱷᱟᱵᱽᱱᱟ᱾ ᱩᱱᱤ ᱰᱚᱢᱟᱱ ᱢᱟᱥᱴᱟᱨ ᱫᱚᱭ ᱚᱠᱚᱭ ᱠᱟᱱᱟ? ᱤᱧᱤᱡ ᱤᱲᱤᱡ ᱪᱤᱠᱤᱡ ᱠᱩᱭᱰᱤ ᱠᱚᱴᱮᱡ ᱛᱩᱨ ᱵᱟᱪᱷᱟ᱾ ᱦᱮᱸ, ᱞᱚᱵᱟ ᱫᱚ ᱟᱫᱚ ᱪᱟᱞᱟᱜ ᱢᱮ ᱡᱟᱹᱱᱤᱡ, ᱱᱤᱛᱚᱜ ᱫᱚ ᱢᱟᱥᱴᱟᱨ ᱵᱟᱹᱱᱩᱜ ᱜᱮᱭᱟ᱾ ᱪᱚᱯᱮᱭᱟ ᱟᱫᱚ ᱛᱟᱦᱮᱸ ᱦᱚᱪᱚ ᱥᱮ, ᱤᱧ ᱫᱚ ᱚᱠᱚᱭ ᱦᱚᱸ ᱵᱟᱹᱧ ᱵᱚᱛᱚᱨ ᱟᱠᱚᱣᱟ᱾ ᱛᱩᱨ ᱵᱟᱪᱷᱟ, ᱢᱟᱥᱴᱟᱨ ᱜᱮ ᱵᱟᱝ ᱥᱟᱠᱟᱢᱤᱧ ᱯᱟᱲᱦᱟᱣ ᱜᱚᱫ ᱠᱟᱭᱟ᱾ ᱵᱟᱨ ᱥᱟᱠᱟᱢᱤᱧ ᱯᱟᱲᱦᱟᱣ ᱜᱚᱫ ᱠᱟᱭᱟ᱾ ᱚᱱᱮ ᱱᱚᱣᱟ ᱫᱚ ᱪᱚᱯᱮᱭᱟᱜ ᱢᱤᱫᱴᱟᱝ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱫᱩ ᱫᱩ ᱪᱟᱞᱟᱣ ᱜᱚᱫᱚᱜ ᱢᱮ, ᱚᱱᱮ ᱧᱮᱞᱚᱜ ᱠᱟᱱ ᱯᱩᱸᱰ ᱜᱮ ᱴᱤᱱ ᱚᱲᱟᱜ, ᱚᱱᱟ ᱪᱟᱴᱱᱟ ᱢᱟᱥᱴᱟᱨᱟᱜ ᱚᱲᱟᱜ᱾ ᱴᱷᱟᱹᱣᱠᱟᱹ ᱫᱟᱲᱮᱭᱟᱜ ᱟᱢ ᱛᱚ ᱥᱮ ᱴᱷᱤᱠ ᱥᱟᱺᱦᱤᱡ ᱤᱧ ᱢᱮᱛᱟᱢᱟ? ᱦᱮᱸ, ᱛᱚ ᱚᱸᱰᱮ ᱞᱚᱵᱟ ᱢᱟᱹᱡᱷᱤ ᱠᱤᱱᱛᱩ ᱡᱟᱦᱟᱸ ᱫᱚ ᱪᱚᱯᱮᱭᱟ ᱢᱮᱱᱫᱚ ᱨᱟᱢᱯᱚᱫᱚ ᱟᱯᱟᱛ ᱮ ᱠᱩᱞᱮ ᱠᱟᱱᱟ ᱰᱚᱢᱟᱱ ᱢᱟᱥᱴᱟᱨ ᱴᱷᱮᱱ᱾ ᱪᱚᱯᱮᱭᱟ, ᱦᱮᱸᱧ ᱵᱩᱡᱷᱟᱹᱣ ᱟᱠᱟᱫᱟ, ᱢᱟᱱᱮ ᱟᱢ ᱥᱮᱫ ᱠᱷᱚᱱᱟᱜ ᱦᱮᱡ ᱜᱚᱫᱚᱜ ᱞᱮᱸᱜᱟ ᱛᱤ ᱫᱷᱟᱨᱮ, ᱞᱮᱸᱜᱟ ᱛᱤ ᱨᱮᱭᱟᱜ ᱜᱩᱡᱽᱞᱤ ᱨᱤᱧ ᱵᱚᱞᱚᱱᱟ᱾ ᱩᱫᱩᱜᱟᱭ ᱞᱚᱵᱟ, ᱮᱭᱟ ᱜᱟᱫᱷᱟ, ᱤᱧᱟᱹᱜ ᱞᱮᱸᱜᱟ ᱛᱤ ᱫᱚ ᱵᱟᱝ, ᱟᱢᱟᱜ ᱞᱮᱸᱜᱟ ᱛᱤ᱾ ᱚᱠᱟᱴᱟᱜ ᱞᱮᱸᱜᱟ ᱛᱤ ᱠᱟᱱᱟ ᱫᱤᱥᱟᱹ ᱢᱮᱱᱟᱜ ᱛᱟᱢᱟ ᱛᱚ? ᱪᱚᱯᱮ ᱞᱟᱹᱭᱫᱟᱭ, ᱦᱮᱸ, ᱦᱮᱯᱤᱥᱤᱭᱟᱹ, ᱤᱧᱟᱹᱜ ᱛᱤ ᱤᱧᱟᱹᱜ ᱟᱵᱟᱨ ᱫᱤᱥᱟᱹ ᱵᱟᱝ ᱛᱟᱦᱮᱱᱟ? ᱩᱫᱩᱜᱟᱭ ᱡᱚᱡᱚᱢ ᱛᱤ, ᱡᱟᱦᱟᱸ ᱛᱤ ᱛᱮ ᱫᱟᱠᱟ ᱵᱚᱱ ᱡᱚᱢ, ᱚᱱᱟ ᱜᱮ ᱞᱮᱸᱜᱟ ᱛᱤ, ᱦᱮᱸ ᱥᱮ ᱵᱟᱝ? ᱞᱚᱵᱟ ᱠᱟᱹᱴᱤᱡ ᱵᱮᱡᱟᱨ ᱧᱚᱜ ᱵᱩᱡᱷᱟᱹᱣ ᱠᱟᱛᱮ ᱞᱟᱹᱭᱫᱟ, ᱵᱟᱹᱧ ᱵᱩᱡᱷᱟᱹᱣ ᱫᱟᱲᱮᱭᱟᱜ ᱠᱟᱱᱟ, ᱟᱢᱟᱜ ᱵᱚᱦᱚᱜ ᱵᱟᱹᱲᱤᱡ ᱟᱠᱟᱱᱟ ᱥᱮ ᱤᱧᱟᱹᱜ? ᱟᱸᱡᱚᱢᱮ ᱥᱚᱡᱷᱮ, ᱟᱢ ᱫᱚ ᱦᱟᱱᱮ ᱦᱟᱱᱟ ᱴᱤᱱ ᱚᱲᱟᱜ ᱛᱮ ᱪᱟᱞᱟᱜ ᱢᱮ, ᱢᱟᱥᱴᱟᱨ ᱢᱮᱱᱛᱮ ᱦᱚᱦᱚ ᱢᱮ ᱫᱳ᱾ ᱪᱚᱯᱮᱭᱟ, ᱱᱚᱰᱮ ᱜᱮᱛᱚ ᱠᱚᱭᱚᱜ ᱦᱮᱡ ᱠᱟᱛᱮ ᱤᱧ ᱧᱟᱢᱮᱫ ᱟᱦᱳ᱾ ᱦᱳᱭ ᱞᱚᱵᱟ᱾ ᱟᱪᱪᱷᱟ ᱪᱚᱯᱮᱭᱟ, ᱪᱟᱞᱟᱜ ᱟᱹᱧ ᱟᱨᱤᱧ ᱦᱤᱡᱩᱜᱼᱟ, ᱦᱳᱭ, ᱤᱧᱟᱹᱜ ᱡᱮᱢᱚᱱ ᱠᱟᱛᱷᱟ ᱚᱱᱠᱟ ᱜᱮ ᱠᱟᱹᱢᱤ, ᱰᱚᱢᱟᱱ ᱢᱟᱥᱴᱟᱨᱟᱜ ᱩᱱᱟᱹᱜ ᱫᱟᱲᱮ ᱵᱟᱹᱱᱩᱜᱼᱟ, ᱪᱚᱯᱮᱭᱟ ᱢᱟᱛᱟᱞ ᱨᱮᱱ ᱜᱤᱫᱽᱨᱟᱹᱭ ᱟᱴᱚᱠ ᱫᱚᱦᱚᱭᱮᱭᱟ᱾ ᱩᱰᱩᱠ ᱥᱴᱮᱡᱽ ᱧᱩᱛᱟᱹᱛᱚᱜᱼᱟ, ᱟᱞᱚ ᱡᱩᱞᱩᱜᱼᱟ, ᱢᱮᱱᱠᱷᱟᱱ ᱧᱮᱞᱮᱭᱟᱭ ᱰᱚᱢᱟᱱ ᱚᱲᱟᱜ ᱯᱤᱸᱰᱟᱹ ᱨᱮ ᱫᱩᱲᱩᱵ ᱫᱩᱲᱩᱵ ᱰᱚᱢᱟᱱ ᱫᱚ ᱨᱟᱢᱯᱚᱫᱚᱭ ᱯᱟᱲᱦᱟᱣᱮ ᱠᱟᱱᱟ, ᱦᱮᱸᱥᱮ? ᱯᱟᱲᱦᱟᱣᱮ ᱠᱟᱱᱟ᱾ ᱩᱱ ᱚᱠᱛᱚ ᱠᱤᱱᱛᱩ ᱪᱮᱫ ᱰᱚᱢᱟᱱᱮ ᱪᱮᱫ-ᱮᱭᱟ, ᱚᱠᱟ ᱚᱱᱠᱚᱢ ᱚᱞ ᱢᱩᱪᱟᱹᱫ ᱠᱮᱫᱟ? ᱨᱟᱢᱯᱚᱫᱚ, ᱦᱳᱭ ᱢᱟᱥᱴᱟᱨ ᱵᱟ, ᱵᱟᱨ ᱫᱷᱟᱣ ᱤᱧ ᱚᱞ ᱟᱠᱟᱫᱟ᱾ ᱰᱚᱢᱟᱱ, ᱫᱮᱱ ᱥᱮᱧ ᱧᱮᱞ ᱞᱮᱜᱮ᱾ ᱵᱟᱦ, ᱵᱩᱜᱤ ᱴᱷᱤᱠ ᱯᱟᱲᱦᱟᱜ ᱢᱮ, ᱪᱮᱛᱟᱱ ᱠᱞᱟᱥ ᱨᱮᱞᱟᱝ ᱵᱷᱚᱨᱛᱤ ᱠᱟᱢᱟ᱾ ᱪᱚᱯᱮᱭᱟ ᱟᱲᱟᱝ ᱟᱸᱡᱚᱢᱚᱜᱼᱟ᱾ ᱪᱚᱯᱮᱭᱟ, ᱢᱟᱥᱴᱟᱨ, ᱮ ᱢᱟᱥᱴᱟᱨ! ᱰᱚᱢᱟᱱ, ᱚᱠᱚᱭ? ᱨᱟᱢᱯᱚᱫᱚ, ᱵᱚᱛᱚᱨ ᱡᱟᱹᱱᱤᱡ ᱤᱧ ᱵᱟᱵᱟᱭ ᱦᱤᱡᱩᱜ ᱠᱟᱱᱟ᱾ ᱪᱚᱯᱮᱭᱟ, ᱮ ᱵᱮᱴᱟ ᱨᱟᱢᱯᱚᱫᱚ, ᱵᱮᱴᱟᱭᱟ ᱨᱟᱢᱯᱚᱫᱚ, ᱤᱧ ᱵᱟᱵᱟ ᱠᱟᱱᱟᱭ, ᱵᱮᱨᱮᱫ ᱨᱮᱱᱟᱜ ᱨᱤᱠᱟᱹ, ᱤᱧ ᱫᱩᱧ ᱪᱚᱠᱚ ᱞᱮᱱ ᱜᱮ᱾ ᱰᱚᱢᱟᱱ, ᱵᱟᱝ, ᱱᱚᱰᱮ ᱜᱮ ᱫᱩᱲᱩᱵ ᱢᱮ᱾ ᱩᱠᱩ ᱪᱩᱠᱩ ᱤᱧ ᱫᱚ ᱵᱟᱹᱧ ᱠᱩᱥᱤᱭᱟᱜᱼᱟ᱾ ᱫᱩᱲᱩᱵ ᱢᱮ᱾ ᱨᱟᱢᱯᱚᱫᱚ ᱟᱨ ᱦᱚᱸᱭ ᱫᱩᱲᱩᱵ ᱨᱩᱣᱟᱹᱲᱚᱜᱼᱟ᱾ ᱪᱚᱯᱮᱭᱟᱭ ᱵᱚᱞᱚᱱ ᱠᱟᱱᱟ᱾ ᱦᱮᱸ, ᱪᱚᱯᱮᱭᱟᱭ ᱵᱚᱞᱚᱱ ᱠᱟᱱᱟ᱾ ᱪᱚᱯᱮᱭᱟ ᱪᱮᱫ ᱞᱮᱫᱟ? ᱨᱟᱢᱯᱚᱫᱚ ᱥᱮᱫ ᱠᱚᱭᱚᱜ ᱠᱟᱛᱮᱫ, ᱚ, ᱱᱚᱜᱼᱚᱭ ᱛᱚ ᱢᱮᱱᱟᱢᱟ ᱵᱮᱴᱟ᱾ ᱵᱮᱴᱟᱭᱟ, ᱫᱮᱞᱟ ᱥᱮ ᱵᱟᱵᱟ, ᱤᱧ ᱥᱩᱨ ᱦᱮᱡ ᱞᱮᱱ ᱢᱮ, ᱟᱹᱰᱤ ᱫᱤᱱ ᱵᱟᱹᱧ ᱧᱮᱞ ᱟᱠᱟᱫ ᱢᱮᱭᱟ ᱵᱟᱵᱟ᱾ ᱨᱟᱢᱯᱚᱫᱚ ᱵᱚᱛᱚᱨ ᱛᱮᱸᱜᱚᱭᱱᱟᱭ, ᱵᱟᱝ, ᱤᱧ ᱫᱚ ᱟᱢ ᱥᱟᱶ ᱫᱚ ᱵᱟᱹᱧ ᱪᱟᱞᱟᱜᱼᱟ᱾ ᱪᱚᱯᱮᱭᱟ, ᱵᱟᱝ ᱵᱮᱴᱟ, ᱚᱱᱠᱟ ᱵᱟᱠᱚ ᱢᱮᱱᱟ ᱭᱟ, ᱤᱧ ᱫᱚ ᱟᱢ ᱵᱟᱵᱟ ᱠᱟᱹᱱᱟᱹᱧ, ᱵᱟᱵᱟᱣᱟᱜ ᱠᱟᱛᱷᱟ ᱫᱚᱠᱚ ᱟᱸᱡᱚᱢᱟ᱾ ᱯᱤᱸᱰᱟᱹ ᱛᱮ ᱨᱟᱠᱟᱵ ᱨᱮᱭᱟᱜ ᱨᱤᱠᱟᱹ᱾ ᱰᱚᱢᱟᱱ, ᱪᱮᱫ ᱮᱢ ᱞᱟᱹᱭ ᱞᱟᱹᱜᱤᱫᱚᱜ ᱠᱟᱱᱟ? ᱚᱸᱰᱮ ᱠᱷᱚᱱ ᱜᱮ ᱞᱟᱹᱭ ᱢᱮ, ᱤᱧᱟᱹᱜ ᱯᱤᱸᱰᱟᱹ ᱨᱮᱫᱚ ᱟᱞᱚᱢ ᱨᱟᱠᱟᱵᱼᱟ ᱰᱚᱢᱟᱱ᱾ ᱪᱚᱯᱮᱭᱟᱭ ᱢᱮᱛᱟᱭ ᱠᱟᱱᱟ᱾ ᱪᱚᱯᱮᱭᱟ ᱨᱟᱹᱜᱤ ᱠᱟᱛᱮᱫ ᱞᱟᱹᱭ, ᱴᱷᱤᱠ ᱜᱮᱭᱟ, ᱟᱢᱟᱜ ᱯᱤᱸᱰᱟᱹ ᱨᱮᱫᱚ ᱵᱟᱹᱧ ᱨᱟᱠᱟᱵᱼᱟ, ᱛᱚᱵᱮ ᱤᱧᱤᱡ ᱜᱤᱫᱽᱨᱟᱹ ᱚᱸᱰᱮ ᱠᱷᱚᱱ ᱟᱬᱜᱚ ᱜᱚᱫ ᱠᱟᱭ ᱢᱮ᱾ ᱰᱚᱢᱟᱱ ᱞᱟᱹᱭ, ᱩᱱᱤ ᱫᱚ ᱱᱤᱛᱚᱜ ᱚᱠᱟᱛᱮᱢ ᱤᱫᱤᱭᱮᱭᱟ? ᱪᱚᱯᱮᱭᱟ, ᱤᱧᱤᱡ ᱜᱤᱫᱽᱨᱟᱹ ᱚᱠᱟᱨᱤᱧ ᱤᱫᱤᱭᱮᱭᱟ ᱚᱱᱟ ᱫᱚ ᱤᱧᱤᱧ ᱵᱩᱡᱷᱟᱹᱣᱟ, ᱟᱢ ᱠᱩᱠᱞᱤ ᱨᱮᱱ ᱫᱚ ᱚᱠᱚᱭ ᱠᱟᱱᱟᱢ? ᱦᱮᱸᱥᱮ? ᱛᱚ ᱱᱚᱰᱮ ᱱᱚᱝᱠᱟᱱᱟᱜ ᱠᱟᱛᱷᱟ ᱡᱟᱦᱟᱸ ᱫᱚ ᱪᱚᱯᱮᱭᱟᱭ ᱞᱟᱹᱭᱮᱫ ᱠᱟᱱᱟ᱾ ᱛᱟᱨᱯᱚᱨᱮ ᱨᱟᱢᱯᱚᱫᱚ, ᱤᱧ ᱱᱚᱰᱮ ᱜᱤᱧ ᱛᱟᱦᱮᱱᱟ, ᱚᱠᱟ ᱛᱮᱦᱚᱸ ᱵᱟᱹᱧ ᱪᱟᱞᱟᱜᱼᱟ, ᱤᱧ ᱫᱚ ᱢᱟᱥᱴᱟᱨ ᱵᱟ ᱴᱷᱮᱱ ᱜᱤᱧ ᱚᱞᱚᱜᱼᱟ᱾ ᱪᱚᱯᱮᱭᱟ, ᱪᱮᱪᱮᱫ ᱚᱞᱚᱜ ᱟᱹᱧ ᱮᱭᱟ, ᱟᱹᱯᱩᱢᱮ ᱚᱞᱚᱜ ᱟᱠᱟᱱᱟ ᱡᱮ ᱚᱞᱚᱜ ᱟᱢ ᱵᱟᱦᱟᱭᱟᱢ, ᱢᱟᱥᱴᱟᱨ ᱠᱚ ᱫᱟᱫᱟᱞᱟ, ᱫᱮᱞᱟ ᱫᱮᱞᱟ, ᱨᱟᱹᱜᱤ ᱧᱚᱜ ᱠᱟᱛᱮᱫ᱾ ᱨᱟᱢᱯᱚᱫᱚ ᱞᱟᱹᱭ, ᱵᱟᱝ, ᱤᱧ ᱫᱚ ᱵᱟᱹᱧ ᱥᱮᱱᱚᱜᱼᱟ, ᱟᱫᱚᱭ ᱫᱟᱞᱤᱧ ᱛᱮ ᱤᱧ ᱫᱚ ᱵᱟᱹᱧ ᱪᱟᱞᱟᱜᱼᱟ᱾ ᱰᱚᱢᱟᱱ ᱞᱟᱹᱭᱫᱟᱭ, ᱪᱚᱯᱮᱭᱟ, ᱟᱸᱡᱚᱢ ᱢᱮ ᱦᱳ, ᱩᱱᱤ ᱡᱚᱠᱷᱚᱱ ᱪᱟᱞᱟᱜ ᱵᱟᱝ ᱥᱟᱱᱟᱭᱮ ᱠᱟᱱᱟ, ᱪᱮᱫᱟᱜ ᱮᱢ ᱡᱳᱨ ᱮᱫᱟ? ᱚᱱᱟ ᱵᱮᱜᱚᱨ ᱟᱢᱤᱡ ᱵᱟᱹᱵᱩ ᱤᱧ ᱴᱷᱮᱱ ᱡᱟᱹᱱᱤᱡ ᱱᱟᱯᱟᱭ ᱜᱮ ᱛᱟᱦᱮᱱᱟ ᱱᱚᱰᱮ ᱠᱷᱚᱱ ᱤᱫᱤ ᱠᱟᱛᱮᱫ ᱛᱚ ᱦᱟᱱᱟ ᱴᱚᱞᱟ ᱢᱟᱹᱡᱷᱤ ᱴᱷᱮᱱᱮᱢ ᱡᱚᱢᱟ ᱟᱴᱚᱠᱟᱭᱟ᱾ ᱩᱱᱤ ᱛᱚ ᱟᱢᱤᱡ ᱜᱤᱫᱽᱨᱟᱹ, ᱢᱤᱫ ᱨᱩᱛᱤ ᱫᱟᱭᱟ ᱢᱟᱭᱟ ᱵᱟᱹᱱᱩᱜ ᱛᱟᱢᱟ, ᱪᱮᱫ ᱞᱮᱠᱟᱱ ᱢᱟᱹᱱᱢᱤ ᱠᱟᱱᱟᱢ? ᱚᱵᱚᱥᱥᱚ ᱟᱢ ᱞᱮᱠᱟᱱ ᱢᱟᱹᱱᱢᱤ ᱱᱩᱠᱩᱣᱟᱜ ᱞᱟᱹᱭ ᱛᱮᱫᱚ ᱵᱮᱠᱟᱨ ᱜᱮᱭᱟ, ᱦᱮᱸᱥᱮ? ᱪᱮᱫᱟᱜ ᱥᱮ ᱟᱢ ᱫᱚ ᱦᱟᱺᱰᱤ ᱫᱚ ᱵᱟᱢ ᱧᱩ ᱟᱠᱟᱫᱟ, ᱦᱟᱺᱰᱤ ᱜᱮ ᱟᱢᱮ ᱡᱚᱢ ᱟᱠᱟᱫ ᱢᱮᱭᱟ᱾ ᱟᱢ ᱫᱚ ᱥᱮᱛᱟ ᱯᱩᱥᱤ ᱠᱷᱚᱱ ᱦᱚᱸᱢ ᱚᱫᱷᱚᱢ ᱜᱮᱭᱟ᱾ ᱟᱢ ᱥᱟᱶ ᱨᱚᱲ ᱦᱚᱸ ᱦᱤᱨᱠᱟᱹ ᱜᱤᱧ ᱵᱩᱡᱷᱟᱹᱣ ᱮᱫᱟ᱾ ᱢᱮᱱᱠᱷᱟᱱ ᱨᱚᱲ ᱮᱫᱟᱹᱧ ᱱᱩᱭ ᱜᱤᱫᱽᱨᱟᱹᱣᱟᱜ ᱠᱟᱛᱷᱟ ᱫᱤᱥᱟᱹ ᱠᱟᱛᱮᱫ᱾ ᱢᱟᱥᱮ ᱱᱤᱛᱚᱜ ᱞᱟᱹᱭ ᱢᱮ, ᱦᱟᱱᱟ ᱴᱚᱞᱟ ᱢᱟᱹᱡᱷᱤ ᱵᱟᱵᱟ ᱛᱤᱱᱟᱹᱜ ᱠᱟᱹᱣᱰᱤᱭ ᱮᱢ ᱟᱠᱟᱫ ᱢᱮᱭᱟ ᱨᱟᱢᱯᱚᱫᱚ ᱞᱟᱹᱜᱤᱫ? ᱪᱚᱯᱮᱭᱟ, ᱠᱟᱹᱣᱰᱤ ᱩᱠᱩᱨ ᱵᱟᱝ ᱛᱚ? ᱰᱚᱢᱟᱱ, ᱪᱚᱯᱮᱭᱟ ᱢᱟᱛᱟᱞ, ᱤᱧ ᱴᱷᱮᱱ ᱮᱲᱮ ᱠᱟᱛᱷᱟ ᱞᱟᱹᱭ ᱠᱟᱛᱮ ᱤᱧᱟᱹᱜ ᱫᱚ ᱢᱤᱫ ᱨᱩᱛᱤ ᱦᱚᱸ ᱵᱟᱝ ᱠᱷᱚᱛᱤᱜᱼᱟ᱾ ᱡᱟᱠ, ᱟᱢᱟᱜ ᱛᱚ ᱡᱟᱹᱨᱩᱲ ᱴᱟᱠᱟ ᱨᱮᱱᱟᱜ ᱜᱤᱫᱽᱨᱟᱹ ᱫᱚ ᱵᱟᱝ, ᱦᱮᱸᱥᱮ? ᱟᱨ ᱚᱱᱟ ᱫᱚᱢ ᱧᱟᱢᱟ᱾ ᱪᱚᱯᱮᱭᱟ, ᱢᱩᱞᱩᱡ ᱞᱟᱸᱫᱟ, ᱟᱢ ᱞᱮᱠᱟᱱ ᱦᱚᱲ ᱡᱚᱠᱷᱚᱱ ᱢᱮᱱᱮᱫᱟ, ᱩᱱ ᱫᱚ ᱨᱟᱢᱯᱚᱫ ᱱᱚᱰᱮ ᱜᱮᱭ ᱛᱟᱦᱮᱸ ᱦᱚᱪᱚ, ᱪᱤᱠᱟᱹ ᱟᱠᱟᱱᱟ, ᱛᱟᱦᱮᱸ ᱦᱚᱪᱚ᱾ ᱦᱮᱸ, ᱰᱚᱢᱟᱱ ᱞᱟᱸᱫᱟᱭ 50 ᱴᱟᱠᱟ ᱯᱚᱠᱮᱴ ᱠᱷᱚᱱ ᱩᱰᱩᱠ ᱠᱟᱛᱮᱭ ᱪᱟᱯᱟᱫ ᱜᱚᱫ ᱠᱟᱜᱼᱟ᱾ ᱦᱟᱱᱮ 50 ᱴᱟᱠᱟ ᱤᱧᱟᱹᱜ ᱢᱮᱫ ᱥᱟᱢᱟᱝ ᱠᱷᱚᱱ ᱱᱤᱛᱚᱜ ᱚᱪᱚᱜ ᱜᱚᱫᱚᱜ ᱢᱮ᱾ ᱦᱮᱸ, ᱪᱚᱯᱮᱭᱟ ᱪᱤᱠᱟᱹᱭᱮᱫᱟᱭ? ᱴᱟᱠᱟ ᱦᱟᱞᱟᱝ ᱨᱟᱠᱟᱵ ᱠᱟᱛᱮᱫ ᱟᱨ ᱢᱤᱫ ᱵᱟᱨ ᱴᱟᱠᱟ ᱧᱟᱧᱟᱢ ᱠᱷᱟᱱ ᱵᱩᱜᱤ ᱠᱚᱜᱼᱟ᱾ ᱡᱟᱠ, ᱚᱠᱚᱡ ᱟᱨ ᱵᱟᱝ ᱯᱟᱨᱚᱢ ᱜᱚᱫᱚᱜ ᱠᱟᱱᱟ᱾ ᱨᱟᱢᱯᱚᱫᱚ ᱥᱮᱫ ᱠᱚᱭᱚᱜ ᱠᱟᱛᱮᱫ, ᱢᱟ ᱵᱮᱴᱟ, ᱛᱚᱵᱮᱧ ᱪᱟᱞᱟᱜ ᱠᱟᱱᱟ, ᱜᱷᱟᱱᱮ ᱜᱷᱟᱱᱮᱧ ᱧᱮᱞ ᱤᱫᱤ ᱢᱮᱭᱟ ᱵᱮᱴᱟ, ᱦᱮᱸᱥᱮ? ᱱᱚᱰᱮ ᱠᱤᱱᱛᱩ ᱡᱟᱦᱟᱸ ᱞᱮᱠᱟ ᱠᱟᱛᱷᱟ ᱤᱭᱟᱹ ᱴᱷᱮᱱᱮ ᱢᱮᱱ ᱦᱚᱴᱚ ᱞᱮᱫ ᱛᱟᱦᱮᱸ ᱠᱟᱱᱟ, ᱩᱱᱤᱭᱟᱜ ᱟᱸᱥ ᱫᱚ ᱵᱟᱝ ᱯᱩᱨᱟᱹᱜᱼᱟ᱾ ᱨᱟᱢᱯᱚᱫᱚ ᱥᱟᱺᱜᱤᱧ ᱨᱮ ᱢᱤᱫᱴᱟᱝ ᱦᱳᱥᱴᱮᱞ ᱨᱮᱧ ᱵᱷᱚᱨᱛᱤ ᱠᱟᱭᱟ᱾ ᱟᱡ ᱵᱟ ᱚᱠᱟ ᱠᱷᱚᱨᱚᱪ ᱵᱟᱭ ᱧᱟᱢᱟ᱾ ᱨᱟᱢᱯᱚᱫᱚ ᱦᱟᱹᱲᱩᱵ ᱠᱟᱛᱮᱫ, ᱮᱜᱳ, ᱤᱧ ᱫᱚ ᱨᱟᱢᱯᱚᱫᱚ ᱟᱡ ᱵᱟ ᱴᱷᱮᱱ ᱫᱚ ᱵᱟᱹᱧ ᱵᱷᱟᱜᱟᱣ ᱟᱠᱟᱱᱟ᱾ ᱟᱞᱟᱝ ᱨᱮᱱ ᱵᱟᱨᱭᱟ ᱜᱤᱫᱽᱨᱟᱹ ᱠᱟᱹᱨᱢᱩ ᱟᱨ ᱨᱟᱢᱯᱚᱫᱚ᱾ ᱱᱚᱰᱮ ᱡᱟᱦᱟᱸ ᱫᱚ ᱠᱤᱱᱛᱩ ᱰᱚᱢᱟᱱ ᱢᱟᱥᱴᱟᱨ ᱢᱩᱪᱟᱹᱫ ᱨᱮ ᱪᱮᱫ ᱞᱮᱫᱟᱭ, ᱟᱹᱠᱤᱱᱤᱡ ᱡᱟᱦᱟᱸ ᱜᱤᱫᱽᱨᱟᱹ ᱠᱟᱱᱟᱭ ᱠᱟᱹᱨᱢᱩ ᱟᱨ ᱱᱩᱠᱤᱱ ᱡᱟᱦᱟᱸ ᱫᱚ ᱱᱩᱠᱤᱱ ᱟᱹᱠᱤᱱ ᱴᱷᱮᱱ ᱫᱚᱦᱚᱭ ᱞᱟᱹᱜᱤᱫ ᱠᱤᱱ ᱢᱮᱱᱫᱚ ᱨᱟᱢᱯᱚᱫᱚ, ᱱᱩᱠᱤᱱ ᱫᱚ ᱞᱮᱫᱟᱭ ᱟᱞᱟᱝ ᱨᱮᱱ ᱫᱚ ᱵᱟᱨᱭᱟ ᱜᱤᱫᱽᱨᱟᱹ ᱛᱟᱞᱟᱝ ᱢᱮᱱᱛᱮ, ᱵᱟᱨᱭᱟ ᱜᱤᱫᱽᱨᱟᱹ ᱢᱮᱱᱛᱮ ᱱᱚᱰᱮ ᱰᱚᱢᱟᱱ ᱢᱟᱥᱴᱟᱨᱮ ᱞᱟᱹᱭ ᱠᱮᱫᱟ᱾ ᱥᱴᱮᱡᱽ ᱧᱩᱛ ᱮᱱᱟ᱾ ᱟᱨ ᱱᱚᱣᱟ ᱞᱮᱠᱟ ᱛᱮᱜᱮ ᱱᱚᱣᱟ ᱨᱮᱱᱟᱜ ᱡᱟᱦᱟᱸ ᱠᱟᱹᱦᱱᱤ ᱱᱚᱰᱮ ᱜᱮ, ᱡᱟᱦᱟᱸ ᱜᱟᱭᱟᱱ ᱠᱟᱱᱟ, ᱠᱟᱹᱦᱱᱤ ᱫᱚ ᱵᱟᱝ, ᱱᱚᱰᱮ ᱜᱮ ᱢᱩᱪᱟᱹᱫ ᱮᱱᱟ᱾ ᱛᱚ ᱱᱚᱰᱮ ᱠᱷᱚᱱᱟᱜ ᱡᱟᱦᱟᱸ ᱜᱟᱭᱟᱱ ᱵᱚᱱ ᱯᱟᱲᱦᱟᱣ ᱠᱮᱫᱟ ᱥᱮ ᱱᱚᱣᱟ ᱜᱟᱭᱟᱱ ᱠᱷᱚᱱ ᱡᱟᱦᱟᱸ ᱠᱚᱵᱚᱱ ᱵᱟᱰᱟᱭ ᱧᱟᱢ ᱠᱮᱫᱟ, ᱡᱟᱦᱟᱸ ᱫᱚ ᱪᱩᱨᱤᱛ ᱞᱮᱠᱟᱛᱮ ᱡᱟᱦᱟᱸ ᱫᱚ ᱢᱮᱱᱟᱜ ᱟᱠᱟᱫ ᱠᱚᱣᱟ, ᱦᱮᱸ ᱥᱮ᱾ ᱯᱩᱭᱞᱩ ᱨᱮ ᱡᱟᱦᱟᱸ ᱪᱩᱨᱤᱛ ᱠᱚ ᱢᱮᱱᱟᱜ ᱟᱠᱟᱫ ᱠᱚᱣᱟ, ᱩᱱᱠᱩ ᱵᱮᱛᱤᱛᱚ ᱡᱟᱦᱟᱸ ᱪᱩᱨᱤᱛ ᱠᱚ ᱠᱟᱱᱟ ᱠᱚ, ᱡᱟᱦᱟᱸ ᱫᱚᱵᱚᱱ ᱧᱟᱢ ᱠᱮᱫ ᱠᱚᱣᱟ ᱨᱟᱢᱯᱚᱫᱚ ᱨᱮᱱ ᱟᱭᱳ ᱵᱟᱵᱟᱣᱟᱜ ᱧᱩᱛᱩᱢ, ᱦᱮᱸ, ᱪᱟᱸᱫᱽᱢᱩᱱᱤ, ᱨᱟᱢᱯᱚᱫᱚ ᱨᱮᱱ ᱟᱭᱳᱣᱟᱜ ᱧᱩᱛᱩᱢ ᱪᱟᱸᱫᱽᱢᱩᱱᱤ, ᱟᱨ ᱟᱡ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱪᱚᱯᱮᱭᱟ᱾ ᱤᱱᱟᱹ ᱵᱟᱫᱮ ᱡᱟᱦᱟᱸ ᱫᱚᱵᱚᱱ ᱧᱟᱢᱮᱫ ᱠᱚᱣᱟ ᱞᱚᱵᱟ ᱢᱟᱹᱡᱷᱤ ᱢᱮᱱᱫᱚ ᱡᱟᱦᱟᱸ ᱫᱚ ᱰᱚᱢᱟᱱ ᱢᱟᱦᱟᱛᱚ ᱛᱟᱠᱚᱣᱟᱜ ᱮᱴᱟᱜ ᱟᱛᱳ ᱨᱮᱱ ᱠᱟᱱᱟᱭ, ᱦᱮᱸ ᱥᱮ᱾ ᱛᱚ ᱱᱚᱰᱮ ᱞᱮᱠᱟᱛᱮ ᱡᱟᱦᱟᱸ ᱠᱟᱛᱷᱟ ᱠᱚ ᱥᱟᱵ ᱨᱟᱠᱟᱵ ᱟᱠᱟᱱᱟ, ᱢᱮᱱᱫᱚ ᱢᱤᱫᱴᱟᱝ ᱜᱷᱚᱴᱚᱱᱟ ᱥᱮ ᱱᱚᱣᱟ ᱦᱩᱰᱤᱧ ᱜᱟᱭᱟᱱ ᱫᱚ ᱠᱤᱱᱛᱩ ᱢᱤᱫᱴᱟᱝ ᱠᱟᱹᱦᱱᱤ ᱞᱮᱠᱟᱛᱮ ᱡᱩᱫᱤ ᱯᱮ ᱫᱤᱥᱟᱹ ᱫᱚᱦᱚ ᱫᱟᱲᱮᱭᱟᱜᱼᱟ, ᱮᱸᱰᱮᱠᱷᱟᱱ ᱜᱮ ᱦᱩᱭᱩᱜᱼᱟ᱾ ᱟᱨ ᱢᱮᱱ ᱢᱮᱱ ᱪᱩᱨᱤᱛ ᱫᱚ ᱡᱟᱦᱟᱸ ᱫᱚ ᱱᱳᱴ ᱠᱟᱛᱮ ᱫᱚᱦᱚ ᱫᱚᱨᱠᱟᱨ ᱢᱮᱱᱟᱜ ᱟᱠᱟᱫᱟ ᱢᱮᱱᱛᱮ ᱡᱩᱫᱤ ᱯᱮ ᱢᱚᱱᱮᱭᱟ, ᱚᱱᱟ ᱫᱚ ᱦᱩᱭᱩᱜ ᱠᱟᱱᱟ ᱡᱮ ᱱᱚᱣᱟ ᱜᱟᱭᱟᱱ ᱨᱮ, ᱦᱩᱰᱤᱧ ᱜᱟᱭᱟᱱ ᱨᱮᱱ ᱡᱟᱦᱟᱸ ᱪᱩᱨᱤᱛ ᱠᱚ ᱠᱟᱱᱟ ᱠᱚ, ᱡᱮ ᱚᱠᱚᱭ ᱚᱠᱚᱭ, ᱢᱮᱱᱫᱚ ᱨᱟᱢᱯᱚᱫᱚ ᱨᱮᱱ ᱟᱭᱳᱼᱵᱟᱵᱟ ᱚᱠᱚᱭ ᱠᱟᱱᱟ ᱠᱤᱱ, ᱰᱚᱢᱟᱱ ᱢᱟᱦᱟᱛᱚ ᱫᱚ ᱪᱤᱞᱤ ᱠᱟᱱᱟᱭ ᱥᱮ ᱚᱠᱟ ᱞᱮᱠᱟᱱ ᱦᱚᱲ ᱠᱟᱱᱟᱭ ᱥᱮ ᱩᱱᱤᱭᱟᱜ ᱜᱷᱟᱨᱚᱸᱡᱽ ᱨᱮ ᱟᱨ ᱚᱠᱚᱭ ᱠᱟᱱᱟᱭ, ᱦᱮᱸ, ᱥᱮ ᱡᱟᱦᱟᱸ ᱫᱚ ᱨᱟᱢᱯᱚᱫᱚ ᱚᱠᱚᱭ ᱴᱷᱮᱱᱮ ᱛᱟᱦᱮᱸ ᱞᱮᱱᱟ, ᱦᱮᱸ᱾ ᱛᱚ ᱱᱚᱝᱠᱟᱱᱟᱜ ᱡᱟᱦᱟᱸ ᱠᱟᱹᱦᱱᱤ ᱨᱮᱱᱟᱜ, ᱢᱟᱱᱮ ᱱᱚᱣᱟ ᱜᱟᱭᱟᱱ ᱨᱮᱱᱟᱜ ᱡᱟᱦᱟᱸ ᱫᱚ ᱠᱟᱱᱟ, ᱡᱩᱫᱤ ᱢᱮᱱ ᱛᱷᱤᱢ ᱡᱩᱫᱤ ᱵᱚᱱ ᱫᱤᱥᱟᱹ ᱫᱚᱦᱚᱭᱟ, ᱮᱸᱰᱮᱠᱷᱟᱱ ᱜᱮ ᱠᱤᱱᱛᱩ ᱱᱚᱣᱟ ᱠᱷᱚᱱᱟᱜ ᱡᱟᱦᱟᱸ ᱞᱮᱠᱟᱱᱟᱜ ᱠᱩᱠᱞᱤ ᱦᱤᱡᱩᱜᱼᱟ, ᱟᱯᱮ ᱠᱤᱱᱛᱩ ᱯᱮ ᱠᱩᱠᱞᱤ ᱨᱮᱱᱟᱜ ᱛᱮᱞᱟ ᱯᱮ ᱮᱢ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱱᱩᱠᱩ ᱪᱩᱨᱤᱛ ᱨᱮ ᱠᱚᱣᱟᱜ ᱩᱯᱨᱩᱢ ᱫᱚᱦᱚ ᱦᱩᱭᱩᱜᱼᱟ, ᱡᱮ ᱪᱮᱫ ᱪᱮᱫ ᱠᱚ ᱪᱤᱠᱟᱹᱭᱮᱫ ᱠᱟᱱᱟ ᱱᱚᱣᱟ ᱜᱟᱭᱟᱱ ᱨᱮ, ᱚᱱᱟ ᱞᱮᱠᱟᱛᱮ ᱚᱱᱟ ᱥᱮᱴᱤᱝ ᱦᱩᱭᱩᱜ ᱛᱟᱯᱮᱭᱟ ᱟᱯᱮ᱾ ᱚᱱᱠᱟ ᱞᱮᱠᱟᱛᱮ ᱥᱮᱴᱤᱝ ᱢᱟᱱᱮ ᱫᱚ ᱱᱚᱝᱠᱟ ᱠᱟᱱᱟ ᱡᱮ ᱡᱟᱦᱟᱸ ᱫᱚ ᱦᱩᱭᱩᱜ ᱠᱟᱱᱟ ᱡᱮ ᱚᱱᱮᱧ ᱞᱟᱹᱭ ᱠᱮᱫᱟ, ᱢᱩᱬᱩᱫ ᱪᱩᱨᱤᱛ ᱚᱠᱚᱭ ᱚᱠᱚᱭ ᱠᱟᱱᱟ ᱠᱚ, ᱰᱚᱢᱟᱱ ᱢᱟᱦᱟᱛᱚ ᱟᱨ ᱨᱤᱵᱤ, ᱡᱟᱦᱟᱸ ᱫᱚ ᱟᱹᱠᱤᱱᱟᱜ ᱜᱷᱟᱨᱚᱸᱡᱽ ᱮᱵᱚᱝ ᱩᱱᱠᱤᱱ ᱨᱮᱱ ᱡᱟᱦᱟᱸᱭ ᱜᱤᱫᱽᱨᱟᱹ ᱚᱠᱚᱭ ᱠᱟᱱᱟᱭ, ᱩᱱᱠᱤᱱ ᱜᱤᱫᱽᱨᱟᱹᱣᱟᱜ ᱧᱩᱛᱩᱢ ᱪᱮᱫ ᱠᱟᱱᱟ, ᱟᱨ ᱪᱟᱸᱫᱽᱢᱩᱱᱤ ᱟᱨ ᱪᱚᱯᱮᱭᱟ, ᱩᱱᱠᱤᱱᱤᱡ ᱜᱤᱫᱽᱨᱟᱹ ᱫᱚ ᱦᱩᱭᱩᱜ ᱠᱟᱱᱟ ᱨᱟᱢᱯᱚᱫᱚ, ᱦᱮᱸ, ᱟᱨ ᱡᱟᱦᱟᱸ ᱞᱚᱵᱟᱭᱟ ᱢᱟᱹᱡᱷᱤ ᱡᱟᱦᱟᱸᱭ ᱦᱤᱡᱩᱜ ᱠᱟᱱᱟᱭ, ᱟᱨ ᱡᱟᱦᱟᱸ ᱱᱚᱰᱮ ᱢᱮᱱ ᱛᱷᱤᱢ ᱦᱩᱭᱩᱜ ᱠᱟᱱᱟ ᱡᱮ ᱡᱟᱦᱟᱸ ᱫᱚ ᱨᱟᱢᱯᱚᱫᱚᱣᱟᱜ ᱡᱤᱭᱚᱱ ᱨᱮ ᱪᱮᱫ ᱜᱷᱚᱴᱚᱱᱟ ᱜᱷᱚᱴᱟᱣ ᱠᱟᱱᱟ, ᱥᱮ ᱪᱤᱠᱟᱹ ᱞᱮᱠᱟᱛᱮ ᱱᱤᱛᱚᱜ ᱢᱟᱥᱴᱟᱨ ᱴᱷᱮᱱ ᱛᱟᱦᱮᱱ ᱦᱩᱭᱩᱜ ᱠᱟᱱ ᱛᱟᱭᱟ, ᱪᱮᱫᱟᱜ, ᱦᱮᱸ, ᱟᱨ ᱩᱱᱤ ᱴᱷᱮᱱ ᱛᱟᱦᱮᱸ ᱠᱟᱛᱮ ᱚᱠᱟ ᱞᱮᱠᱟᱱᱟᱜ ᱰᱟᱦᱟᱨ ᱛᱮ ᱢᱟᱥᱴᱟᱨᱮ ᱨᱟᱢᱯᱚᱫᱚᱭ ᱰᱟᱨᱦᱟᱣᱮ ᱠᱟᱱᱟ, ᱦᱮᱸ᱾ ᱛᱚ ᱱᱚᱰᱮ ᱡᱟᱦᱟᱸ ᱮᱵᱚᱝ ᱚᱱᱟ ᱨᱮᱱᱟᱜ ᱡᱟᱦᱟᱸ ᱠᱟᱹᱢᱤ ᱠᱚ, ᱠᱟᱛᱷᱟ ᱠᱚ ᱢᱮᱱᱟᱜ ᱟᱠᱟᱫᱟ, ᱜᱷᱚᱴᱚᱱᱟ ᱠᱚ, ᱚᱱᱟ ᱠᱚ ᱠᱟᱹᱴᱤᱡ ᱫᱤᱥᱟᱹ ᱫᱚᱦᱚ ᱞᱮᱠᱷᱟᱱ ᱜᱮ ᱠᱤᱱᱛᱩ ᱱᱚᱣᱟ ᱜᱟᱭᱟᱱ ᱠᱷᱚᱱᱟᱜ ᱡᱟᱦᱟᱸ ᱞᱮᱠᱟᱱᱟᱜ ᱠᱩᱠᱞᱤ ᱦᱮᱡ ᱫᱟᱲᱮᱭᱟᱜᱼᱟ, ᱛᱚ ᱟᱯᱮ ᱯᱮ ᱠᱚᱨᱟᱣ ᱫᱟᱲᱮᱭᱟᱜᱼᱟ᱾ ᱮᱵᱚᱝ ᱱᱚᱣᱟ ᱜᱟᱭᱟᱱ ᱵᱟᱨ ᱵᱟᱨ ᱟᱯᱮ ᱡᱩᱫᱤ ᱯᱮ ᱟᱨᱚ ᱯᱮ ᱯᱟᱲᱦᱟᱜᱼᱟ, ᱮᱸᱰᱮᱠᱷᱟᱱ ᱱᱚᱣᱟ ᱞᱮᱠᱟ ᱛᱮ ᱟᱯᱮ ᱥᱟᱱᱟᱢᱟᱜ ᱯᱮ ᱵᱩᱡᱷᱟᱹᱣ ᱫᱟᱲᱮᱭᱟᱜᱼᱟ᱾ ᱟᱨ ᱱᱚᱰᱮ ᱫᱚ ᱡᱟᱦᱟᱸ ᱫᱚ ᱠᱟᱹᱦᱱᱤ ᱠᱚ ᱢᱮᱱᱟᱜ ᱟᱠᱟᱫᱟ, ᱢᱟᱭᱟ ᱥᱩᱛᱟᱹᱢ, ᱢᱟᱹᱞᱤ, ᱨᱟᱢᱯᱚᱫᱚ, ᱫᱷᱚᱨᱚᱢ ᱟᱭᱳ ᱵᱟᱵᱟ ᱟᱨ ᱛᱮᱦᱮᱧ ᱥᱮᱛᱟᱜ ᱨᱮᱱᱟᱜ ᱵᱟᱹᱲ ᱵᱟᱦᱟ, ᱛᱤᱠᱤᱱ ᱛᱮᱜᱮ ᱪᱤᱠᱟᱹᱭᱮᱱᱟ, ᱜᱚᱥᱚᱭᱮᱱᱟ ᱢᱮᱱᱛᱮ, ᱡᱟᱦᱟᱸ ᱫᱚ ᱱᱚᱰᱮ ᱯᱳᱭᱞᱳ ᱨᱮ ᱡᱟᱦᱟᱸᱭ ᱢᱮᱱᱮᱫ ᱠᱟᱱᱟ ᱦᱮᱢᱟᱞ ᱩᱢᱩᱞ, ᱡᱟᱦᱟᱸ ᱫᱚ ᱦᱩᱭᱩᱜ ᱠᱟᱱᱟ ᱱᱚᱰᱮ ᱧᱮᱞ ᱞᱮᱠᱷᱟᱱ ᱵᱚᱞᱛᱮ ᱱᱚᱰᱮᱧ ᱩᱫᱩᱜ ᱟᱯᱮ ᱠᱟᱱᱟ ᱡᱮ ᱱᱚᱣᱟ ᱜᱟᱭᱟᱱ ᱨᱮᱫᱚ ᱪᱮᱫ ᱪᱮᱫ ᱢᱮᱱᱟᱜ ᱟᱠᱟᱫᱟ᱾ ᱱᱚᱜᱼᱚᱭ ᱱᱚᱰᱮ ᱱᱚᱣᱟ ᱜᱟᱭᱟᱱ ᱯᱩᱛᱷᱤ ᱨᱮᱫᱚ ᱥᱟᱦᱟᱵ ᱥᱟᱠᱟᱢ ᱡᱟᱦᱟᱸ ᱠᱟᱱᱟ, ᱱᱚᱣᱟ ᱨᱮᱫᱚ ᱠᱤᱱᱛᱩ ᱡᱟᱦᱟᱸ ᱫᱚ ᱢᱟᱭᱟ ᱥᱩᱛᱟᱹᱢ, ᱢᱟᱹᱞᱤ ᱵᱟᱦᱟ, ᱛᱮᱦᱮᱧ ᱥᱮᱛᱟᱜ ᱨᱮᱱᱟᱜ ᱵᱟᱹᱨ ᱵᱟᱦᱟ, ᱛᱤᱠᱤᱱ ᱨᱮᱜᱮ ᱢᱩᱞᱤᱱᱮᱱ ᱫᱚ, ᱛᱟᱨᱯᱚᱨᱮ ᱨᱟᱢᱯᱚᱫᱚ ᱟᱨ ᱫᱷᱚᱨᱚᱢ ᱟᱭᱳ ᱵᱟᱵᱟ, ᱦᱮᱸᱥᱮ᱾ ᱛᱚ ᱱᱚᱰᱮ ᱡᱟᱦᱟᱸ ᱞᱟᱹᱭ ᱦᱩᱭᱱᱟ ᱡᱮ ᱫᱷᱚᱨᱚᱢ ᱟᱭᱳ ᱵᱟᱵᱟ ᱟᱨ ᱢᱟᱭᱟ ᱥᱩᱛᱟᱹᱢ, ᱱᱚᱣᱟ ᱠᱤᱱ ᱦᱩᱰᱤᱧ ᱜᱟᱭᱟᱱ ᱫᱚ ᱢᱟᱲᱟᱝ ᱨᱮᱜᱮ ᱱᱚᱣᱟ ᱤᱭᱩᱴᱩᱵᱽ ᱪᱮᱱᱮᱞ ᱨᱮ ᱟᱯᱞᱳᱰ ᱦᱩᱭ ᱠᱟᱱᱟ, ᱚᱸᱰᱮ ᱯᱮ ᱧᱮᱞ ᱫᱟᱲᱮᱭᱟᱜᱼᱟ, ᱦᱮᱸ ᱥᱮ᱾ ᱟᱨ ᱚᱱᱟ ᱞᱮᱠᱟᱛᱮ ᱚᱸᱰᱮ ᱜᱟᱯᱟᱞ ᱜᱟᱞᱢᱟᱨᱟᱣ ᱠᱟᱱᱟ᱾ ᱟᱨ ᱡᱟᱦᱟᱸ ᱢᱮᱱᱟᱜ ᱟᱠᱟᱫᱟ ᱛᱮᱦᱮᱧ ᱥᱮᱛᱟᱜ ᱨᱮᱱᱟᱜ ᱵᱟᱹᱲ ᱵᱟᱦᱟ, ᱛᱤᱠᱤᱱ ᱨᱮᱜᱮ ᱢᱩᱞᱤᱱᱮᱱ, ᱚᱱᱟ ᱫᱚ ᱯᱚᱨᱮ ᱞᱟᱭᱤᱵᱷ ᱠᱞᱟᱥ ᱨᱮ ᱥᱮ ᱯᱚᱨᱮ ᱵᱷᱤᱰᱤᱭᱳ ᱛᱟᱞᱟᱛᱮ ᱟᱵᱚ ᱵᱚᱱ ᱯᱟᱲᱦᱟᱜᱼᱟ ᱥᱮᱵᱚᱱ ᱜᱟᱞᱢᱟᱨᱟᱣᱟ᱾ ᱟᱨ ᱡᱟᱦᱟᱸ ᱢᱟᱹᱞᱤ ᱵᱟᱦᱟ ᱛᱟᱦᱮᱱ ᱠᱟᱱᱟ, ᱦᱮᱸ ᱥᱮ᱾ ᱛᱚ ᱢᱟ ᱮᱱᱠᱷᱟᱱ ᱡᱟᱦᱟᱸ ᱫᱚ ᱛᱮᱦᱮᱧᱟᱜ ᱞᱟᱭᱤᱵᱷ ᱠᱞᱟᱥ ᱱᱚᱰᱮ ᱜᱮ ᱢᱩᱪᱟᱹᱫ ᱦᱩᱭᱩᱜᱼᱟ᱾ ᱟᱨ ᱢᱤᱫᱴᱟᱝ ᱡᱟᱦᱟᱸ ᱩᱪᱷᱟᱹᱱ ᱡᱮ ᱱᱚᱣᱟ ᱤᱭᱩᱴᱩᱵᱽ ᱯᱟᱦᱴᱟ ᱠᱷᱚᱱᱟᱜ ᱡᱟᱦᱟᱸ ᱫᱚ ᱱᱚᱣᱟ ᱛᱷᱟᱢᱵᱮᱞ ᱯᱮ ᱧᱮᱞ ᱟᱠᱟᱫᱟ, ᱡᱮ ᱟᱞᱮᱭᱟᱜ ᱡᱟᱦᱟᱸ ᱚᱱᱞᱟᱭᱤᱱ ᱠᱳᱨᱥ ᱡᱟᱦᱟᱸ ᱫᱚ ᱠᱟᱹᱴᱤᱡ ᱰᱤᱥᱠᱟᱣᱩᱱᱴ ᱪᱟᱞᱟᱜ ᱠᱟᱱᱟ, ᱛᱚ ᱱᱤᱭᱟᱹ ᱢᱩᱫᱽᱨᱮ ᱡᱩᱫᱤ ᱡᱟᱦᱟᱸᱭ ᱯᱮ ᱡᱚᱭᱮᱱᱚᱜᱼᱟ, ᱮᱸᱰᱮᱠᱷᱟᱱ ᱡᱟᱦᱟᱸ ᱮᱢ ᱟᱠᱟᱱ ᱯᱷᱳᱱ ᱱᱟᱢᱵᱟᱨ ᱨᱮ ᱡᱳᱜᱟᱡᱳᱜᱽ ᱛᱟᱵᱚᱱ ᱯᱮ᱾ ᱦᱮᱸ, ᱟᱨ ᱡᱟᱦᱟᱸ ᱫᱚ ᱟᱞᱮ WBSSC ᱟᱨ JSSC ᱞᱟᱹᱜᱤᱫ ᱡᱟᱦᱟᱸ ᱱᱳᱴᱥ ᱞᱮ ᱮᱢᱚᱜ ᱠᱟᱱᱟ, ᱚᱱᱟ ᱨᱮᱱᱟᱜ ᱡᱟᱦᱟᱸ ᱜᱟᱭᱤᱰ ᱢᱮᱱᱫᱚ ᱥᱴᱟᱰᱤ ᱢᱮᱴᱮᱨᱤᱭᱟᱞᱥ, ᱚᱱᱟ ᱠᱚᱫᱚ ᱠᱤᱱᱛᱩ ᱡᱳᱜᱟᱡᱳᱜᱽ ᱛᱟᱵᱚᱱ ᱯᱮ ᱱᱚᱣᱟ ᱮᱢ ᱟᱠᱟᱱ ᱦᱳᱣᱟᱴᱥᱮᱯ ᱱᱟᱢᱵᱟᱨ ᱨᱮ᱾ ᱦᱮᱸ, ᱯᱷᱳᱱ ᱯᱮ ᱟᱨ ᱵᱟᱝᱠᱷᱟᱱ ᱚᱱᱟᱨᱮ ᱦᱳᱣᱟᱴᱥᱮᱯ ᱠᱟᱛᱮᱫ ᱡᱳᱜᱟᱡᱳᱜᱽ ᱛᱟᱵᱚᱱ ᱯᱮ, ᱦᱮᱸ ᱥᱮ᱾ ᱛᱚ ᱟᱨ ᱡᱟᱦᱟᱸ ᱠᱚ ᱦᱩᱭᱩᱜ ᱠᱟᱱᱟ ᱡᱮ ᱚᱠᱟ ᱞᱮᱠᱟᱱᱟᱜ ᱠᱚᱥᱪᱮᱱ, ᱚᱱᱟ ᱠᱚᱫᱚ ᱞᱟᱦᱟᱱᱟᱜ ᱵᱷᱤᱰᱤᱭᱳ ᱠᱚᱯᱮ ᱧᱮᱞ ᱮᱫᱟ ᱡᱮ ᱚᱠᱟ ᱞᱮᱠᱟ MCQ ᱠᱩᱠᱞᱤ ᱛᱮᱞᱟ ᱠᱚ ᱵᱮᱱᱟᱣ ᱦᱩᱭᱩᱜ ᱠᱟᱱᱟ, ᱦᱮᱸ ᱥᱮ᱾ ᱚᱱᱠᱟᱱᱟᱜ ᱯᱮ ᱧᱟᱢᱟ᱾ ᱟᱨ ᱱᱚᱜᱼᱚᱭ ᱡᱟᱦᱟᱸᱧ ᱞᱟᱹᱭᱮᱫ ᱛᱟᱦᱮᱸ ᱠᱟᱱᱟ ᱡᱮ ᱢᱟᱭᱟ ᱥᱩᱛᱟᱹᱢ ᱜᱟᱭᱟᱱ ᱫᱚ ᱮᱠᱮᱱ ᱛᱤᱨᱞᱟᱹ ᱠᱚ ᱪᱩᱨᱤᱛ ᱟᱛᱮᱫ ᱜᱟᱭᱟᱱ ᱠᱟᱱᱟ, ᱦᱮᱸ ᱥᱮ᱾ ᱱᱚᱰᱮ ᱡᱟᱦᱟᱸ ᱩᱪᱷᱟᱹᱱ ᱢᱮᱱᱟᱜ ᱟᱠᱟᱫᱟ, ᱠᱤᱱᱛᱩ ᱨᱟᱢᱯᱚᱫᱚ ᱨᱮᱫᱚ ᱠᱤᱱᱛᱩ ᱚᱱᱠᱟ ᱚᱞ ᱵᱟᱹᱱᱩᱜ ᱟᱠᱟᱫᱟ᱾ ᱤᱱᱟᱹ ᱯᱚᱨᱮ ᱦᱚᱸ ᱡᱩᱫᱤ ᱵᱚᱱ ᱧᱮᱞᱟ, ᱡᱟᱦᱟᱸ ᱫᱚ ᱟᱨ ᱢᱤᱫᱴᱟᱝ ᱡᱟᱦᱟᱸᱧ ᱞᱟᱹᱭᱮᱫ ᱠᱟᱱᱟ, ᱚᱱᱟ ᱫᱚ ᱠᱤᱱᱛᱩ ᱱᱚᱣᱟ ᱦᱚᱸ ᱢᱤᱫᱴᱟᱝ ᱫᱤᱥᱟᱹ ᱛᱮᱱᱟᱜ, ᱫᱤᱥᱟᱹ ᱫᱚᱦᱚ ᱨᱮᱱᱟᱜ ᱠᱟᱱᱟ, ᱤᱢᱯᱚᱨᱴᱮᱱᱴ ᱮᱵᱚᱝ ᱵᱷᱮᱨᱤ ᱴᱟᱯᱷ ᱠᱩᱠᱞᱤ ᱦᱮᱡ ᱫᱟᱲᱮᱭᱟᱜᱼᱟ ᱡᱩᱫᱤ ᱦᱤᱡᱩᱜ ᱠᱷᱟᱱ ᱱᱚᱝᱠᱟᱱᱟᱜ, ᱦᱮᱸ᱾ ᱛᱚ ᱱᱚᱣᱟ ᱠᱚ ᱜᱟᱭᱟᱱ ᱮᱢ ᱛᱟᱦᱮᱱᱟ, ᱢᱮᱱᱫᱚ ᱱᱚᱣᱟ ᱜᱟᱭᱟᱱ ᱫᱚ, ᱦᱮᱸ, ᱚᱠᱟ ᱠᱚ ᱜᱟᱭᱟᱱ, ᱱᱚᱰᱮ ᱦᱚᱭᱛᱳ ᱥᱟᱵ ᱢᱮ ᱢᱟᱭᱟ ᱥᱩᱛᱟᱹᱢ, ᱦᱮᱸ, ᱱᱚᱰᱮ ᱚᱞ ᱢᱮᱱᱟᱜ ᱛᱟᱦᱮᱱᱟ ᱦᱚᱭᱛᱳ, ᱡᱟᱦᱟᱸ ᱫᱚ ᱦᱩᱭᱩᱜ ᱠᱟᱱᱟ ᱮᱢ ᱟᱠᱟᱱ ᱜᱟᱭᱟᱱ ᱠᱚ ᱢᱩᱫᱽᱨᱮ ᱚᱠᱟ ᱫᱚ ᱮᱠᱮᱱ ᱛᱤᱨᱞᱟᱹ ᱪᱚᱨᱤᱛᱟᱱ ᱪᱚᱨᱤᱛ ᱠᱚ ᱢᱮᱱᱟᱜ ᱟᱠᱟᱫ ᱠᱚᱣᱟ ᱚᱠᱟ ᱜᱟᱭᱟᱱ ᱨᱮ, ᱦᱮᱸ ᱥᱮ? ᱱᱚᱣᱟ ᱠᱚ ᱢᱩᱫᱽᱨᱮ ᱡᱟᱦᱟᱸ ᱱᱚᱝᱠᱟ ᱛᱟᱦᱮᱸ ᱫᱟᱲᱮᱭᱟᱜᱼᱟ᱾ ᱛᱚ ᱱᱚᱣᱟ ᱢᱤᱫᱴᱟᱝ ᱵᱷᱮᱨᱤ ᱴᱟᱯ ᱮᱵᱚᱝ ᱤᱢᱯᱚᱨᱴᱮᱱᱴ ᱠᱩᱠᱞᱤ ᱦᱩᱭ ᱫᱟᱲᱮᱭᱟᱜᱼᱟ ᱱᱚᱣᱟ ᱠᱚ ᱠᱷᱚᱱ᱾ ᱟᱨ ᱚᱸᱰᱮ ᱢᱤᱫᱴᱟᱝ ᱧᱮᱞ ᱛᱟᱵᱚᱱ ᱯᱮ, ᱱᱚᱰᱮ ᱡᱟᱦᱟᱸ ᱧᱮᱞᱚᱜ ᱠᱟᱱᱟ ᱡᱮ ᱛᱮᱦᱮᱧ ᱥᱮᱛᱟᱜ ᱨᱮᱱᱟᱜ ᱵᱟᱹᱲ ᱵᱟᱦᱟ ᱟᱹᱣᱨᱤ ᱛᱤᱠᱤᱱ ᱨᱮᱜᱮ ᱢᱩᱞᱤᱱᱮᱱ ᱫᱚ᱾ ᱱᱚᱣᱟᱴᱟᱜ ᱡᱩᱫᱤ ᱵᱚᱱ ᱧᱮᱞᱟ, ᱱᱚᱰᱮ ᱦᱚᱸ ᱠᱤᱱᱛᱩ ᱮᱠᱮᱱ ᱛᱤᱨᱞᱟᱹ ᱪᱩᱨᱤᱛ ᱜᱮ ᱢᱮᱱᱟᱜ ᱟᱠᱟᱫ ᱠᱚᱣᱟ, ᱩᱨᱟᱹᱞ, ᱩᱯᱟᱹᱞ, ᱢᱚᱧᱡᱩᱨᱤ, ᱜᱩᱞᱟᱹᱪ ᱟᱨ ᱨᱩᱯᱟᱹ, ᱦᱮᱸ ᱥᱮ? ᱛᱚ ᱱᱚᱰᱮ ᱦᱚᱸ ᱠᱤᱱᱛᱩ ᱢᱤᱫᱴᱟᱝ ᱞᱟᱹᱭ ᱜᱟᱱᱚᱜᱼᱟ ᱡᱮ ᱱᱚᱣᱟ ᱜᱟᱭᱟᱱ ᱯᱩᱛᱷᱤ ᱠᱷᱚᱱᱟᱜ ᱡᱟᱦᱟᱸ ᱠᱟᱱᱟ, ᱛᱚ ᱱᱚᱣᱟ ᱨᱮᱜᱮ ᱠᱤᱱᱛᱩ ᱪᱤᱠᱟᱹ ᱱᱩᱠᱩ ᱫᱚ ᱚᱱᱠᱟᱱ ᱪᱩᱨᱤᱛ ᱢᱮᱱᱫᱚ ᱮᱠᱮᱱ ᱛᱤᱨᱞᱟᱹ ᱟᱛᱮᱫ ᱜᱮ ᱱᱚᱣᱟ ᱜᱟᱭᱟᱱ ᱠᱚᱫᱚ ᱚᱱᱚᱞᱤᱭᱟᱹᱭ ᱜᱟᱵᱟᱱ ᱟᱠᱟᱫᱟ, ᱦᱮᱸ ᱥᱮ? ᱮᱵᱚᱝ ᱱᱚᱣᱟ ᱫᱚ ᱡᱟᱦᱟᱸ ᱫᱚ ᱡᱩᱫᱤ ᱵᱚᱱ ᱧᱮᱞᱟ ᱢᱮᱱ ᱡᱟᱦᱟᱸ ᱫᱚ ᱛᱤᱨᱞᱟᱹ ᱠᱚᱣᱟᱜ ᱡᱤᱭᱚᱱ ᱨᱮᱱᱟᱜ ᱚᱠᱟ ᱞᱮᱠᱟᱱᱟᱜ ᱜᱷᱚᱴᱚᱱ ᱠᱚ ᱱᱚᱰᱮ ᱢᱟᱱᱚᱛᱟᱱ ᱡᱟᱦᱟᱸ ᱫᱚ ᱵᱟᱫᱚᱞ ᱪᱚᱱᱫᱨᱚ ᱦᱮᱢᱵᱨᱚᱢ ᱜᱚᱢᱠᱮ ᱪᱤᱠᱟᱹ ᱡᱮ ᱢᱮᱱᱟᱜ ᱟᱠᱟᱫᱟ, ᱦᱮᱸ ᱥᱮ? ᱡᱮ ᱡᱟᱦᱟᱸ ᱜᱟᱭᱟᱱ ᱠᱚᱭ ᱜᱟᱵᱟᱱ ᱟᱠᱟᱫᱟ, ᱢᱮᱱᱫᱚ ᱛᱤᱨᱞᱟᱹ ᱠᱚᱣᱟᱜ ᱡᱤᱭᱚᱱ ᱨᱮ ᱚᱠᱟ ᱞᱮᱠᱟᱱᱟᱜ ᱜᱷᱚᱴᱚᱱᱟ ᱠᱚ ᱜᱷᱚᱴᱟᱜ ᱠᱟᱱᱟ ᱮᱵᱚᱝ ᱩᱱᱠᱩ ᱚᱠᱟ ᱞᱮᱠᱟ ᱠᱚ ᱥᱳᱥᱚᱱ ᱦᱚᱪᱚᱜ ᱠᱟᱱᱟ ᱥᱮ ᱩᱱᱠᱩ ᱚᱠᱟ ᱞᱮᱠᱟᱱ ᱰᱟᱦᱟᱨ ᱛᱮᱠᱚ ᱰᱟᱨᱦᱟᱜ ᱠᱟᱱᱟ, ᱵᱟᱹᱲᱤᱡ ᱰᱟᱦᱟᱨ ᱥᱮ ᱵᱩᱜᱤ ᱰᱟᱦᱟᱨ ᱛᱮ, ᱮᱵᱚᱝ ᱩᱱᱠᱩ ᱛᱤᱨᱞᱟᱹ ᱠᱚ ᱪᱤᱠᱟᱹ ᱠᱚ ᱦᱩᱭᱩᱜᱼᱟ, ᱥᱮᱪᱮᱫ ᱠᱚ ᱦᱩᱭᱩᱜᱼᱟ, ᱪᱮᱸᱜᱷᱟᱣ ᱠᱚ ᱦᱩᱭᱩᱜᱼᱟ, ᱮᱵᱚᱝ ᱚᱱᱟ ᱞᱮᱠᱟᱛᱮ ᱟᱵᱚᱣᱟᱜ ᱡᱟᱦᱟᱸ ᱥᱟᱶᱛᱟ ᱥᱮ ᱥᱚᱢᱟᱡᱽ ᱠᱤᱱᱛᱩ ᱢᱤᱫᱴᱟᱝ ᱥᱟᱸᱫᱮᱥ ᱥᱮ ᱵᱟᱨᱛᱟ ᱱᱚᱝᱠᱟ ᱵᱟᱫᱚᱞ ᱦᱮᱢᱵᱨᱚᱢ ᱜᱚᱢᱠᱮ ᱟᱭᱟᱜ ᱱᱚᱣᱟ ᱜᱟᱭᱟᱱ ᱠᱚ ᱛᱟᱞᱟᱛᱮ ᱪᱤᱠᱟᱹᱭᱮᱫ ᱠᱚᱣᱟᱭ ᱡᱮ ᱪᱮᱸᱜᱷᱟᱣ ᱨᱮᱱᱟᱜ ᱢᱤᱫᱴᱟᱝ ᱠᱩᱨᱩᱢᱩᱴᱩ ᱥᱮ ᱨᱤᱠᱟᱹ ᱟᱠᱟᱫᱟᱭ᱾ ᱟᱨ ᱡᱟᱦᱟᱸ ᱱᱚᱰᱮ ᱦᱮᱢᱟᱞ ᱩᱢᱩᱞᱮᱢ ᱞᱟᱹᱭᱮᱫᱟ, ᱱᱟᱢᱵᱟᱨ ᱫᱚ ᱦᱩᱭᱩᱜ ᱠᱟᱱᱟ, ᱱᱚᱰᱮᱧ ᱞᱟᱹᱭᱟᱢ ᱠᱟᱱᱟ, ᱱᱟᱢᱵᱟᱨ ᱫᱚ ᱦᱩᱭᱩᱜ ᱠᱟᱱᱟ ᱡᱟᱦᱟᱸ ᱫᱚ 86, 37, ᱦᱮᱸ, 89, 03, 68᱾ ᱱᱚᱣᱟ ᱱᱟᱢᱵᱟᱨ ᱨᱮᱜᱮ ᱡᱟᱦᱟᱸ ᱫᱚ ᱦᱳᱣᱟᱴᱥᱮᱯ ᱦᱚᱸ ᱢᱮᱱᱟᱜ ᱟᱠᱟᱫᱟ, ᱟᱨ ᱱᱚᱣᱟ ᱱᱟᱢᱵᱟᱨ ᱛᱮ ᱰᱟᱭᱨᱮᱠᱴ ᱯᱷᱳᱱ ᱦᱚᱸ ᱜᱟᱱᱚᱜᱼᱟ, ᱦᱮᱸ ᱥᱮ᱾ ᱡᱟᱦᱟᱸᱭ ᱠᱚ ᱵᱟᱯᱮ, ᱡᱟᱦᱟᱸᱭ ᱠᱚᱣᱟᱜ ᱞᱟᱹᱠᱛᱤ ᱢᱮᱱᱟᱜᱼᱟ ᱦᱩᱭᱩᱜ ᱠᱟᱱᱟ, ᱮᱠᱷᱚᱱ ᱱᱚᱣᱟ ᱱᱟᱢᱵᱟᱨ ᱯᱮ ᱯᱷᱳᱱ ᱫᱟᱲᱮᱭᱟᱜᱼᱟ, ᱟᱨ ᱯᱮ ᱯᱷᱳᱱ ᱠᱟᱛᱮ ᱟᱨ ᱵᱟᱠᱷᱟᱱ ᱦᱳᱣᱟᱴᱥᱮᱯ ᱛᱟᱞᱟ ᱛᱮᱦᱚᱸ ᱯᱮ ᱡᱳᱜᱟᱡᱳᱜᱽ ᱫᱟᱲᱮᱭᱟᱜᱼᱟ᱾ ᱟᱨ ᱡᱩᱫᱤ ᱯᱷᱳᱱ ᱨᱤᱥᱤᱵᱷ ᱵᱟᱝ ᱦᱩᱭᱩᱜ ᱨᱮᱦᱚᱸ, ᱠᱤᱱᱛᱩ ᱟᱯᱮ ᱦᱳᱣᱟᱴᱥᱮᱯ ᱛᱟᱵᱚᱱ ᱯᱮ, ᱦᱮᱸ, ᱦᱳᱣᱟᱴᱥᱮᱯ ᱠᱟᱛᱮ ᱞᱟᱹᱭ ᱛᱟᱵᱚᱱ ᱯᱮ, ᱚᱱᱟ ᱦᱚᱸ ᱜᱟᱱᱚᱜ ᱜᱮᱭᱟ, ᱚᱱᱟ ᱨᱮᱱᱟᱜ ᱨᱤᱯᱞᱟᱭ ᱫᱚᱯᱮ ᱧᱟᱢᱟ, ᱦᱮᱸ ᱥᱮ᱾ ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱠᱞᱟᱥ ᱱᱚᱰᱮ ᱜᱮ ᱢᱩᱪᱟᱹᱫ ᱮᱱᱟ, ᱮᱵᱚᱝ ᱛᱟᱭᱚᱢ ᱫᱟᱨᱟᱢ ᱟᱨᱚ ᱡᱟᱦᱟᱸ ᱜᱟᱭᱟᱱ ᱠᱚ ᱢᱮᱱᱟᱜ ᱟᱠᱟᱫᱟ ᱥᱮ ᱠᱟᱹᱦᱱᱤ ᱠᱚ ᱢᱮᱱᱟᱜ ᱟᱠᱟᱫᱟ ᱥᱮ ᱚᱱᱚᱬᱦᱮ ᱠᱚ ᱢᱮᱱᱟᱜ ᱟᱠᱟᱫᱟ, ᱚᱱᱟ ᱠᱚ ᱪᱤᱠᱟᱹ ᱜᱟᱞᱢᱟᱨᱟᱣ ᱦᱩᱭᱩᱜᱼᱟ ᱟᱨ ᱯᱟᱲᱦᱟᱜ ᱦᱩᱭᱩᱜᱼᱟ, ᱮᱵᱚᱝ ᱚᱱᱟ ᱞᱮᱠᱟᱛᱮ ᱚᱱᱠᱟᱱᱟᱜ MCQ ᱠᱩᱠᱞᱤ ᱛᱮᱞᱟ ᱡᱟᱦᱟᱸ ᱫᱚ ᱦᱚᱞᱟᱱᱚᱜ ᱡᱟᱦᱟᱸ ᱫᱚ ᱦᱩᱭ ᱞᱮᱱᱟ ᱚᱵᱷᱟᱜᱤ ᱚᱱᱚᱬᱦᱮ ᱡᱟᱦᱟᱸ ᱵᱚᱱ ᱯᱟᱲᱦᱟᱣ ᱠᱮᱫᱟ, ᱧᱮᱞ ᱫᱟᱯᱮ ᱡᱮ ᱚᱠᱟ ᱞᱮᱠᱟᱱᱟᱜ ᱡᱟᱦᱟᱸ ᱫᱚ ᱪᱮᱫ ᱤᱧ ᱞᱟᱹᱭᱟ ᱡᱮ MCQ ᱠᱩᱠᱞᱤ ᱛᱮᱞᱟ ᱡᱟᱦᱟᱸ ᱫᱚ ᱟᱞᱮ ᱠᱳᱨᱥ ᱨᱮᱱᱟᱜ ᱡᱟᱦᱟᱸ ᱥᱴᱟᱰᱤ ᱢᱮᱴᱮᱨᱤᱭᱟᱞ ᱞᱮᱠᱟ ᱛᱮᱞᱮ ᱮᱢᱚᱜ ᱠᱟᱱᱟ, ᱦᱮᱸ, ᱤᱭᱩᱴᱩᱵᱽ ᱯᱟᱦᱴᱟ ᱠᱷᱚᱱᱟᱜ᱾ ᱟᱨ ᱢᱤᱫᱴᱟᱝ ᱱᱮᱦᱚᱨ ᱥᱮ ᱟᱨᱫᱟᱥ ᱫᱚ ᱦᱩᱭᱩᱜ ᱠᱟᱱᱟ, ᱟᱯᱮ ᱠᱚᱣᱟᱜ ᱡᱟᱦᱟᱸ ᱜᱚᱲᱚ ᱥᱚᱯᱚᱦᱚᱫ ᱢᱮᱱᱫᱚ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱦᱮᱸ ᱥᱮ, ᱡᱟᱛᱮ ᱟᱨᱦᱚᱸ ᱟᱭᱢᱟ ᱦᱚᱲ ᱠᱚ ᱞᱟᱭᱤᱵᱷ ᱠᱞᱟᱥ ᱠᱚ ᱧᱮᱞ ᱫᱟᱲᱮᱭᱟᱜ ᱢᱟ, ᱥᱮ ᱱᱚᱝᱠᱟᱱᱟᱜ ᱤᱱᱯᱷᱚᱨᱢᱮᱥᱚᱱ ᱡᱟᱦᱟᱸ ᱵᱷᱤᱰᱤᱭᱳ ᱠᱚ ᱩᱱᱠᱩ ᱠᱚ ᱵᱟᱲᱟᱭ ᱫᱟᱲᱮᱭᱟᱜ ᱢᱟ, ᱡᱮ ᱵᱷᱤᱰᱤᱭᱳ ᱧᱮᱞ ᱫᱟᱲᱮᱭᱟᱜ ᱢᱟ ᱥᱮ, ᱦᱮᱸ ᱥᱮ᱾ ᱢᱟ ᱮᱱᱠᱷᱟᱱ ᱱᱤᱛᱚᱜ ᱞᱮᱠᱟ ᱫᱚ ᱱᱚᱰᱮ ᱜᱤᱧ ᱢᱩᱪᱟᱹᱫ ᱮᱫᱟ᱾ ᱟᱨᱚ ᱜᱟᱯᱟ ᱟᱨ ᱵᱟᱠᱷᱟᱱ ᱟᱹᱭᱩᱵ ᱥᱮᱫ ᱛᱮ ᱡᱩᱫᱤ ᱢᱤᱫᱴᱟᱝ ᱡᱟᱦᱟᱸ ᱫᱚ ᱚᱱᱟ ᱫᱚ ᱞᱟᱦᱟ ᱠᱷᱚᱱᱟᱜ ᱜᱮ ᱵᱟᱰᱟᱭ ᱦᱚᱪᱚ ᱯᱮ ᱦᱩᱭᱩᱜᱼᱟ, ᱦᱮᱸ, ᱡᱮ ᱞᱟᱭᱤᱵᱷ ᱠᱞᱟᱥ ᱦᱩᱭᱩᱜᱼᱟ ᱥᱮ ᱵᱟᱝ ᱦᱩᱭᱩᱜᱼᱟ᱾